ᱱᱮᱣᱛᱟ ᱯᱮᱲᱟ ᱞᱮᱠᱟ ᱪᱮ ᱡᱟᱦᱟᱸᱭ ᱰᱟᱠᱛᱟᱨ ᱨᱚᱢᱮᱥ ᱠᱤᱥᱠᱩ ᱛᱤᱠᱤᱱ, ᱱᱩᱠᱤᱱ ᱠᱤᱱ ᱡᱚᱭᱮᱱ ᱟᱠᱟᱜᱼᱟ᱾ ᱟᱫᱚ ᱱᱩᱠᱤᱱ ᱱᱟᱥᱮ ᱵᱚᱱ ᱱᱚᱰᱮ ᱵᱚᱱ ᱥᱟᱹᱜᱩᱱ ᱫᱟᱨᱟᱢ ᱧᱚᱜ ᱠᱤᱱᱟ᱾ ᱪᱤᱠᱟᱹᱛᱮ ᱱᱩᱠᱤᱱ ᱦᱚᱸ ᱥᱟᱶᱛᱟ ᱞᱟᱹᱜᱤᱫ ᱛᱮ ᱟᱹᱰᱤᱜᱟᱱ ᱩᱭᱦᱟᱹᱨ ᱵᱷᱟᱵᱽᱱᱟ ᱢᱮᱱᱟᱜᱼᱟ᱾ ᱟᱨ ᱟᱵᱚᱣᱟᱜ ᱱᱚᱣᱟ, ᱦᱳᱭ, ᱡᱟᱦᱟᱸ ᱡᱩᱣᱟᱹᱱ ᱢᱟᱦᱟᱞ ᱠᱚᱣᱟᱜ ᱢᱟᱦᱟᱞ ᱨᱮ ᱟᱹᱠᱤᱱ ᱦᱚᱸ ᱥᱮᱞᱮᱫᱚᱜ ᱠᱤᱱ ᱢᱚᱱᱮ ᱠᱮᱫ ᱛᱮ ᱛᱮᱦᱮᱧ ᱫᱚ ᱱᱚᱰᱮ ᱵᱚᱱ ᱥᱟᱹᱜᱩᱱ ᱫᱟᱨᱟᱢ ᱧᱚᱜ ᱠᱤᱱᱟ᱾ ᱟᱨ ᱟᱹᱠᱤᱱ ᱴᱷᱮᱡ ᱠᱷᱚᱡ ᱜᱮ ᱱᱟᱦᱟᱜ ᱢᱤᱫ ᱵᱟᱨ ᱯᱚᱫ ᱵᱚᱱ ᱟᱸᱡᱚᱢ ᱧᱚᱜᱟ, ᱡᱟᱦᱟᱸ ᱜᱮ ᱟᱵᱚᱨᱤᱱ ᱱᱩᱠᱩ ᱜᱤᱫᱽᱨᱟᱹ ᱠᱚ ᱵᱟᱠᱷᱨᱟ ᱡᱟᱦᱟᱸ ᱜᱮ ᱱᱟᱦᱟᱜ ᱫᱤᱥ ᱦᱩᱫᱤᱥ ᱠᱤᱱ ᱮᱢ ᱧᱚᱜᱟ᱾ ᱰᱷᱮᱨ ᱫᱚ ᱱᱟᱦᱟᱜ ᱵᱟᱵᱚ ᱵᱨᱮᱠᱟ, ᱢᱚᱴᱟᱢᱩᱴᱤ 5 ᱢᱤᱱᱤᱴ ᱜᱟᱱ ᱜᱮ, ᱴᱷᱤᱠᱟ? ᱴᱷᱤᱠ ᱜᱮᱭᱟ, ᱴᱷᱤᱠ ᱜᱮᱭᱟ᱾ ᱪᱚᱞᱚ, ᱟᱹᱵᱤᱱ ᱱᱟᱦᱟᱜ ᱥᱠᱨᱤᱱ ᱨᱮ ᱵᱤᱱ ᱛᱟᱦᱮᱸ ᱠᱷᱟᱡ, ᱛᱟᱦᱮᱸ ᱠᱚᱜ ᱵᱤᱱ᱾ ᱱᱤᱛᱚᱜ ᱱᱟᱦᱟᱜ ᱟᱹᱠᱤᱱ ᱞᱤᱧ ᱟᱹᱜᱩᱭᱮᱫ ᱠᱤᱱᱟ᱾ ᱛᱚᱵᱮ ᱰᱟᱠᱛᱟᱨ ᱨᱚᱢᱮᱥ ᱠᱤᱥᱠᱩ, ᱢᱟ ᱱᱚᱣᱟ ᱟᱠᱷᱲᱟ ᱨᱮ ᱟᱹᱵᱤᱱ ᱱᱟᱦᱟᱜ ᱛᱮᱦᱮᱧ ᱞᱮ ᱥᱟᱹᱜᱩᱱ ᱫᱟᱨᱟᱢ ᱠᱮᱫ ᱵᱤᱱᱟ᱾ ᱟᱨ ᱥᱟᱹᱜᱩᱱ ᱫᱟᱨᱟᱢ ᱫᱚ ᱱᱟᱦᱟᱜ ᱱᱚᱣᱟ ᱞᱟᱹᱜᱤᱫ ᱡᱮ ᱱᱚᱜᱼᱚᱭ ᱡᱮ ᱡᱩᱣᱟᱹᱱ ᱠᱚᱣᱟᱜ ᱡᱟᱦᱟᱸ ᱠᱟᱹᱢᱤ ᱦᱚᱨᱟ ᱱᱚᱰᱮ ᱱᱟᱦᱟᱜ ᱮᱦᱚᱵ ᱟᱠᱟᱱᱟ, ᱛᱚ ᱱᱚᱣᱟ ᱠᱟᱹᱢᱤ ᱦᱚᱨᱟ ᱨᱮ ᱟᱹᱵᱤᱱᱟᱜ ᱱᱟᱦᱟᱜ ᱥᱟᱶ ᱠᱷᱚᱡᱚᱜ ᱠᱟᱱᱟᱞᱮ᱾ ᱟᱨ ᱚᱱᱟ ᱦᱤᱥᱟᱹᱵ ᱠᱟᱛᱮᱫ ᱟᱹᱵᱤᱱᱟᱜ ᱱᱟᱥᱮᱱᱟᱜ ᱩᱯᱨᱩᱢ ᱮᱢ ᱧᱚᱜ ᱠᱟᱛᱮᱫ ᱡᱩᱣᱟᱹᱱ ᱠᱚ ᱞᱟᱹᱜᱤᱫ ᱪᱮᱫ ᱞᱮᱠᱟᱨᱮ ᱢᱳᱴᱤᱵᱷᱮᱴᱚᱜᱼᱟ ᱠᱚ, ᱚᱱᱠᱟᱱᱟᱜ ᱠᱤᱪᱷᱤ ᱜᱟᱱ ᱟᱹᱵᱤᱱ ᱥᱮᱫ ᱠᱷᱚᱡ ᱠᱟᱛᱷᱟ ᱵᱤᱱ ᱫᱚᱦᱚ ᱧᱚᱜᱟ᱾ ᱢᱟ ᱛᱚᱵᱮ, ᱨᱚᱢᱮᱥ ᱠᱤᱥᱠᱩ ᱜᱚᱢᱠᱮ᱾ ᱡᱚᱦᱟᱨ ᱥᱟᱱᱟᱢ ᱠᱚ, ᱢᱟᱪᱮᱫ ᱜᱚᱢᱠᱮ, ᱟᱨ ᱥᱟᱶᱛᱮ ᱦᱩᱭᱩᱜ ᱠᱟᱱᱟ ᱡᱟᱦᱟᱸᱭ ᱟᱵᱚᱨᱮᱱ ᱵᱟᱹᱵᱩ ᱜᱤᱫᱽᱨᱟᱹ ᱢᱟᱹᱭ ᱛᱟᱠᱚ ᱢᱮᱱᱟᱜ ᱠᱚ ᱡᱚᱛᱚ ᱜᱮ᱾ ᱤᱧᱟᱹᱜ ᱧᱩᱛᱩᱢ ᱦᱩᱭᱩᱜ ᱠᱟᱱᱟ ᱰᱚᱠᱴᱚᱨ ᱨᱚᱢᱮᱥ ᱠᱤᱥᱠᱩ᱾ ᱤᱧ ᱫᱚ ᱵᱟᱸᱠᱩᱲᱟ ᱡᱮᱞᱟ ᱠᱷᱚᱱᱤᱧ ᱵᱤᱞᱚᱝᱟ, ᱵᱟᱸᱠᱩᱲᱟ ᱡᱮᱞᱟ ᱨᱮ, ᱟᱨ ᱯᱚᱥᱪᱤᱢ ᱵᱟᱝᱞᱟ ᱵᱟᱸᱠᱩᱲᱟ ᱡᱮᱞᱟ᱾ ᱟᱨ ᱤᱧ ᱫᱚ ᱱᱤᱛᱚᱜ ᱫᱚ ᱢᱤᱱᱟᱹᱧᱟ ᱰᱮᱯᱩᱴᱤ CMO, chief medical deputy. ᱟᱯᱮ ᱩᱲᱤᱥᱥᱟ ᱨᱮᱫᱚ ᱠᱤ ᱡᱷᱟᱲᱠᱷᱚᱸᱰ ᱨᱮᱫᱚ ᱱᱩᱠᱩ ᱫᱚ ᱢᱟᱱᱮ ᱥᱤᱵᱤᱞ ᱥᱟᱨᱡᱚᱱ ᱠᱚ ᱢᱮᱛᱟ ᱠᱚᱣᱟ᱾ ᱛᱚ ᱤᱧ ᱫᱚ ᱰᱮᱯᱩᱴᱤ ᱥᱤᱵᱤᱞ ᱥᱟᱨᱡᱚᱱ ᱯᱳᱥᱴ ᱨᱮ ᱢᱤᱱᱟᱹᱧᱟ᱾ ᱦᱮᱸ, ᱛᱚ ᱱᱚᱣᱟ ᱦᱤᱥᱟᱹᱵᱮ ᱢᱚᱴᱟᱢᱩᱴᱤ ᱤᱧᱟᱹᱜ ᱫᱚ ᱟᱞᱮᱭᱟᱜ ᱡᱟᱦᱟᱸ ᱥᱟᱵᱡᱮᱠᱴ ᱠᱟᱱᱟ, ᱱᱚᱣᱟ ᱫᱚ ᱠᱚᱢᱚᱱ ᱡᱟᱦᱟᱸ ᱟᱵᱚ ᱦᱩᱭᱩᱜ ᱠᱟᱱᱟ ᱢᱮᱰᱤᱠᱮᱞ ᱱᱚᱞᱮᱡᱽ, ᱡᱟᱦᱟᱸ ᱵᱮᱥᱤᱠ, ᱱᱚᱣᱟ ᱫᱚ ᱥᱩᱫᱷᱩ ᱡᱮ ᱪᱟᱹᱠᱨᱤ ᱧᱟᱢ ᱞᱟᱹᱜᱤᱫ ᱜᱮ ᱫᱚᱨᱠᱟᱨ ᱠᱟᱱᱟ ᱱᱚᱝᱠᱟ ᱫᱚ ᱵᱟᱝ ᱠᱟᱱᱟ᱾ ᱢᱟᱱᱩଷᱟᱜ ᱡᱤᱵᱚᱱᱮ ᱰᱮ ᱴᱩ ᱰᱮ ᱯᱨᱚᱛᱤᱫᱤᱱ ᱱᱚᱣᱟ ᱠᱚᱫᱚ ᱟᱹᱰᱤ ᱡᱳᱨ ᱜᱮ ᱫᱚᱨᱠᱟᱨᱟ᱾ ᱵᱤᱥᱮᱥ ᱠᱚᱨᱮ ᱵᱷᱤᱴᱟᱢᱤᱱ ᱪᱮᱫ ᱠᱟᱱᱟ, ᱚᱠᱟ ᱵᱷᱤᱴᱟᱢᱤᱱ ᱠᱚᱨᱮᱱᱟᱜ ᱚᱵᱷᱟᱵ ᱞᱮᱠᱷᱟᱱ ᱫᱚ ᱪᱮᱫ ᱦᱩᱭᱩᱜᱼᱟ, ᱟᱵᱚᱨᱮᱱ ᱟᱛᱳ ᱫᱤᱥᱚᱢ ᱨᱮ ᱡᱷᱚᱛᱚ ᱠᱷᱚᱱ ᱵᱮᱥᱤ ᱡᱟᱦᱟᱸᱭ ᱠᱚ ᱢᱟᱱᱮ ᱜᱚᱜᱚ ᱛᱟᱠᱚ ᱠᱤ ᱟᱭᱳ ᱦᱚᱲ ᱠᱚ ᱜᱩᱡᱩᱜ ᱛᱟᱵᱚᱱᱟ ᱰᱮᱞᱤᱵᱷᱟᱨᱤ ᱯᱤᱨᱤᱭᱚᱰ ᱨᱮ, ᱱᱚᱣᱟ ᱫᱚ ᱡᱷᱚᱛᱚ ᱠᱷᱚᱱ ᱢᱮᱱ ᱠᱟᱨᱚᱱ ᱦᱩᱭᱩᱜ ᱠᱟᱱᱟ ᱢᱟᱭᱟᱝ ᱨᱮᱱᱟᱜ ᱚᱵᱷᱟᱵ ᱵᱟ ᱮᱱᱤᱢᱤᱭᱟ᱾ ᱛᱚ ᱱᱚᱜᱼᱚᱭ ᱡᱮ ᱮᱱᱤᱢᱤᱭᱟ ᱚᱠᱟᱴᱟᱜ ᱠᱚ ᱢᱮᱛᱟᱜᱼᱟ, ᱛᱤᱱᱟᱹᱜ ᱢᱟᱭᱟᱝ ᱛᱟᱦᱮᱸ ᱫᱚᱨᱠᱟᱨ ᱠᱟᱱᱟ, ᱛᱤᱱᱟᱹᱜ ᱫᱤᱱ ᱪᱷᱟᱲᱟ ᱪᱷᱟᱲᱟ ᱢᱟᱭᱟᱝ ᱪᱮᱠ ᱫᱚᱨᱠᱟᱨ ᱠᱟᱱᱟ, ᱰᱮᱞᱤᱵᱷᱟᱨᱤ ᱯᱤᱨᱤᱭᱚᱰ ᱨᱮ ᱪᱮᱫ ᱪᱮᱫ ᱡᱤᱱᱤᱥ ᱵᱚᱱ ᱡᱚᱢ ᱦᱚᱪᱚ ᱞᱮᱠᱚ ᱠᱷᱟᱱ ᱜᱤᱫᱽᱨᱟᱹ ᱠᱚᱣᱟᱜ ᱯᱩᱛᱷᱤ ᱦᱩᱭ ᱫᱟᱲᱮᱭᱟᱜᱼᱟ᱾ ᱡᱮᱢᱚᱱ ᱵᱮᱥᱤᱨ ᱵᱷᱟᱜᱽ ᱠᱷᱮᱛᱨᱮ ᱡᱮᱢᱚᱱ ᱦᱩᱭᱩᱜ ᱠᱟᱱᱟ ᱟᱭᱳᱰᱤᱱ ᱨᱮᱱᱟᱜ ᱡᱩᱫᱤ ᱚᱵᱷᱟᱵ ᱦᱩᱭᱩᱜᱼᱟ, ᱟᱵᱚ ᱡᱟᱦᱟᱸᱭ ᱥᱚᱢᱩᱫᱨᱚ ᱫᱷᱟᱨᱮ ᱠᱚ ᱛᱟᱦᱮᱱᱟ ᱩᱱᱠᱩᱣᱟᱜ ᱫᱚ ᱟᱭᱳᱰᱤᱱ ᱥᱟᱯᱷᱤᱥᱤᱭᱮᱱᱴ ᱛᱟᱦᱮᱱᱟ, ᱠᱤᱱᱛᱩ ᱥᱚᱢᱩᱫᱨᱚ ᱠᱷᱚᱱ ᱥᱟᱺᱜᱤᱧ ᱞᱮᱠᱷᱟᱱ ᱜᱮ ᱟᱭᱳᱰᱤᱱ ᱨᱮᱱᱟᱜ ᱚᱵᱷᱟᱵ ᱜᱷᱚᱴᱟᱜᱼᱟ᱾ ᱟᱭᱳᱰᱤᱱ ᱨᱮᱱᱟᱜ ᱚᱵᱷᱟᱵ ᱜᱷᱚᱴᱟᱣ ᱞᱮᱠᱷᱟᱱ ᱠᱤᱱᱛᱩ ᱵᱷᱤᱴᱟᱢᱤᱱ, ᱜᱤᱫᱽᱨᱟᱹ ᱠᱚᱣᱟᱜ ᱵᱚᱦᱚᱜ ᱠᱤᱱᱛᱩ ᱵᱨᱮᱱ ᱴᱷᱤᱠ ᱢᱚᱛᱚ ᱵᱟᱝ ᱛᱮᱭᱟᱨᱚᱜᱼᱟ᱾ ᱛᱚ ᱱᱚᱝᱠᱟᱱ ᱠᱚᱢᱚᱱ ᱡᱤᱱᱤᱥ ᱡᱟᱦᱟᱸ ᱯᱨᱚᱛᱤᱫᱤᱱ ᱦᱚᱲᱟᱜ, ᱢᱟᱱᱮ ᱯᱨᱚᱛᱤᱫᱤᱱ ᱫᱚᱨᱠᱟᱨ ᱛᱟᱵᱚᱱ, ᱠᱚᱢ ᱵᱮᱥᱤ ᱡᱚᱛᱚ ᱦᱚᱲᱟᱜ ᱜᱮ ᱵᱟᱲᱟᱭ ᱢᱮᱰᱤᱠᱮᱞ ᱥᱟᱭᱮᱱᱥ᱾ ᱟᱨ ᱡᱚᱛᱚ ᱦᱚᱲ ᱜᱮ ᱰᱟᱠᱛᱟᱨ ᱦᱩᱭᱩᱜᱼᱟ ᱱᱚᱣᱟ ᱫᱚ ᱵᱟᱝ ᱠᱟᱱᱟ, ᱡᱚᱛᱚ ᱦᱚᱲ ᱜᱮ ᱱᱟᱨᱥ ᱦᱩᱭᱩᱜᱼᱟ ᱱᱚᱣᱟ ᱦᱚᱸ ᱵᱟᱝ ᱠᱟᱱᱟ᱾ ᱢᱮᱱᱠᱷᱟᱱ ᱤᱧᱟᱹᱜ ᱡᱟᱦᱟᱸ ᱡᱳᱨ ᱠᱟᱛᱮᱧ ᱞᱟᱹᱭᱫᱟ, ᱟᱵᱚᱣᱟᱜ ᱥᱚᱢᱟᱡᱽ ᱨᱮ ᱡᱮ ᱯᱟᱨᱥᱮᱱᱴᱮᱡᱽ ᱛᱮ ᱰᱟᱠᱛᱟᱨ ᱠᱤ ᱱᱟᱨᱥ ᱱᱚᱣᱟ ᱢᱮᱰᱤᱠᱮᱞ ᱦᱚᱲ ᱢᱮᱱᱟᱜ ᱠᱚᱣᱟ, ᱤᱭᱩᱨᱳᱯ ᱨᱮ ᱟᱵᱚ ᱡᱩᱫᱤ ᱵᱚᱱ ᱧᱮᱞᱟ, ᱛᱟᱦᱞᱮ ᱨᱟᱥᱤᱭᱟ ᱨᱮᱫᱚ ᱯᱨᱟᱭ 250 ᱡᱚᱱ ᱨᱮ ᱢᱤᱫᱴᱟᱝ ᱰᱟᱠᱛᱟᱨ᱾ ᱡᱩᱫᱤ ᱟᱵᱚ ᱵᱚᱱ ᱧᱮᱞ ᱠᱚᱣᱟ ᱵᱨᱤᱴᱮᱱ ᱨᱮ 500 ᱡᱚᱱ ᱨᱮ ᱢᱤᱫᱴᱟᱝ ᱰᱟᱠᱛᱟᱨ, ᱟᱢᱮᱨᱤᱠᱟ ᱨᱮᱵᱚᱱ ᱧᱮᱞᱟ 1000 ᱡᱚᱱ ᱨᱮ ᱢᱤᱫᱴᱟᱝ ᱰᱟᱠᱛᱟᱨ᱾ ᱟᱨ ᱡᱩᱫᱤ ᱟᱵᱚ ᱵᱷᱟᱨᱚᱛ ᱵᱚᱨᱥᱚ ᱨᱮᱱᱟᱜ ᱡᱩᱫᱤ ᱤᱧ ᱩᱲᱤᱥᱥᱟ ᱨᱮᱱᱟᱜ ᱠᱳᱱᱳ ᱯᱨᱟᱱᱛᱚ ᱡᱩᱫᱤ ᱠᱳᱱᱳ ᱡᱮᱞᱟ ᱜᱤᱧ ᱥᱟᱵᱟ, ᱛᱟᱦᱞᱮ ᱟᱵᱚᱣᱟᱜ ᱰᱟᱠᱛᱟᱨ ᱨᱮᱱᱟᱜ ᱯᱚᱨᱤᱢᱟᱱ ᱢᱟᱱᱮ ᱢᱚᱱᱮ ᱦᱚᱭ 50,000 ᱨᱮ ᱢᱤᱫᱴᱟᱝ ᱰᱟᱠᱛᱟᱨ ᱦᱚᱸ ᱥᱚᱵ ᱥᱚᱢᱚᱭ ᱵᱟᱠᱚ ᱧᱟᱢᱚᱜᱼᱟ᱾ ᱛᱚ ᱢᱮᱰᱤᱠᱮᱞ ᱥᱟᱭᱮᱱᱥ ᱨᱮᱫᱚ ᱢᱚᱴᱟᱢᱩᱴᱤ ᱥᱩᱫᱷᱩ ᱰᱟᱠᱛᱟᱨ ᱜᱮ ᱦᱩᱭᱩᱜᱼᱟ ᱱᱚᱝᱠᱟ ᱫᱚ ᱵᱟᱝ ᱠᱟᱱᱟ᱾ ᱰᱟᱠᱛᱟᱨ ᱵᱟᱫ ᱫᱤᱭᱮ ᱯᱷᱟᱨᱢᱟᱥᱤᱥᱴ, ᱯᱮᱛᱷᱳᱞᱚᱡᱤ ᱥᱮᱱᱴᱟᱨ, ᱟᱵᱚᱣᱟᱜ ᱡᱟᱦᱟᱸ ᱱᱚᱣᱟ ᱤᱭᱟᱹ ᱠᱚ ᱢᱮᱱᱟᱜᱼᱟ, ᱯᱮᱛᱷᱳᱞᱚᱡᱤ, ᱢᱟᱭᱟᱝ ᱚᱨ ᱠᱤᱝᱵᱟ ᱯᱷᱟᱨᱢᱮᱥᱤ, ᱱᱚᱣᱟ ᱠᱚᱨᱮᱱᱟᱜ ᱫᱚ ᱟᱹᱰᱤ ᱡᱳᱨ ᱜᱮ ᱫᱚᱨᱠᱟᱨ ᱢᱮᱱᱟᱜᱼᱟ᱾ ᱵᱤᱥᱮᱥ ᱠᱚᱨᱮ ᱟᱵᱚ ᱡᱩᱫᱤ ᱡᱟᱦᱟᱸᱭ ᱚᱲᱟᱜ ᱨᱮ, ᱟᱛᱳ ᱨᱮ ᱡᱩᱫᱤ ᱢᱤᱫ ᱦᱚᱲ ᱡᱟᱦᱟᱸᱭ ᱨᱩᱣᱟᱹᱜ ᱠᱟᱱᱟᱭ, ᱩᱱᱤᱭᱟᱜ ᱡᱮ ᱢᱟᱭᱟᱝ ᱴᱮᱥᱴ ᱠᱚᱨᱟᱣ ᱠᱟᱛᱮ ᱢᱮᱞᱮᱨᱤᱭᱟ ᱥᱮ ᱰᱮᱝᱜᱩ ᱦᱩᱭ ᱠᱟᱱ ᱛᱟᱭᱟ, ᱱᱤᱭᱟᱹ ᱴᱩᱠᱩ ᱢᱟᱭᱟᱝ ᱚᱨ ᱞᱟᱹᱜᱤᱫ ᱦᱚᱸ ᱟᱵᱚᱨᱮᱱ ᱦᱚᱲ ᱫᱚ ᱵᱟᱹᱱᱩᱜ ᱠᱚᱣᱟ᱾ ᱱᱚᱣᱟ ᱞᱟᱹᱜᱤᱫ ᱛᱤᱱᱟᱹᱜ ᱜᱟᱱ ᱰᱤᱜᱽᱨᱤ ᱞᱟᱜᱟᱜᱼᱟ? ᱢᱟᱫᱽᱫᱷᱚᱢᱤᱠ ᱮ ᱯᱟᱥ ᱠᱟᱜ ᱥᱮ ᱯᱮᱨᱟᱢᱮᱰᱤᱠᱮᱞ ᱠᱳᱨᱥ ᱡᱮ ᱠᱳᱱᱳ ᱠᱚᱨᱟᱣ ᱫᱟᱲᱮᱭᱟᱜᱼᱟ᱾ ᱟᱨ ᱡᱩᱫᱤ ᱢᱤᱫ ᱫᱷᱟᱣ ᱱᱚᱣᱟ ᱰᱤᱜᱽᱨᱤ ᱠᱚᱨᱟᱣ ᱠᱮᱫᱟ, ᱛᱟᱦᱚᱞᱮ ᱱᱩᱭ ᱫᱚ ᱡᱟᱦᱟᱸ ᱠᱟᱛᱮ ᱜᱮ ᱢᱟᱱᱮ ᱢᱮᱰᱤᱠᱮᱞ ᱥᱟᱵᱡᱮᱠᱴ ᱮᱢᱚᱱᱟ ᱡᱮ ᱵᱤᱱ ᱡᱚᱢ ᱛᱮᱫᱚ ᱵᱟᱝ ᱛᱟᱦᱮᱸ ᱦᱩᱭᱩᱜᱼᱟ, ᱡᱟᱦᱟᱸ ᱨᱮ ᱵᱟᱝ ᱡᱟᱦᱟᱸ ᱵᱟᱨ ᱯᱚᱭᱥᱟ ᱫᱚ ᱧᱟᱢᱟᱭ᱾ ᱟᱨ ᱡᱩᱫᱤ ᱥᱟᱨᱴᱤᱯᱷᱤᱠᱮᱴ ᱠᱚᱭ ᱠᱚᱨᱟᱣᱟ, ᱛᱟᱦᱚᱞᱮ ᱢᱤᱫᱴᱟᱝ ᱥᱩᱱᱫᱚᱨ ᱵᱷᱚᱵᱤᱥᱥᱚᱛ ᱛᱮᱭᱟᱨᱚᱜ ᱛᱟᱭᱟ᱾ ᱛᱚ ᱤᱧ ᱫᱚᱧ ᱟᱥᱟᱭᱟ ᱡᱮ ᱟᱵᱚᱣᱟᱜ ᱥᱚᱢᱟᱡᱽ ᱠᱷᱚᱱ ᱚᱱᱛᱚᱛᱚ ᱢᱮᱰᱤᱠᱮᱞ ᱥᱟᱭᱮᱱᱥ ᱨᱮ ᱟᱹᱰᱤ ᱵᱮᱥᱤ ᱠᱚ ᱦᱤᱡᱩᱜ ᱢᱟ᱾ ᱠᱟᱨᱚᱱ ᱱᱚᱰᱮ ᱫᱚ ᱟᱢ ᱡᱤᱭᱳᱜᱨᱟᱯᱷᱤ ᱯᱟᱥ ᱠᱟᱛᱮ ᱫᱚ ᱛᱤᱥ ᱪᱟᱹᱠᱨᱤ ᱧᱟᱢᱟ ᱵᱷᱚᱨᱥᱟ ᱵᱟᱹᱱᱩᱜᱼᱟ, ᱨᱳᱡᱽᱜᱟᱨ ᱯᱨᱚᱛᱤᱫᱤᱱ ᱵᱟᱢ ᱧᱟᱢᱟ᱾ ᱤᱛᱤᱦᱟᱥ ᱚᱱᱟᱨᱥ ᱠᱟᱛᱮ ᱦᱚᱸ ᱨᱳᱡᱽᱜᱟᱨ ᱵᱟᱢ ᱧᱟᱢᱟ ᱠᱳᱱᱳ ᱛᱮᱜᱮ᱾ ᱠᱤᱱᱛᱩ ᱢᱮᱰᱤᱠᱮᱞ ᱥᱟᱵᱡᱮᱠᱴ ᱡᱩᱫᱤ ᱡᱟᱦᱟᱱ ᱛᱟᱦᱮᱱ ᱛᱟᱢᱟ, ᱡᱮᱴᱩᱠᱩ ᱜᱮ ᱴᱨᱮᱱᱤᱝ ᱦᱳᱠ, ᱯᱷᱟᱨᱢᱟᱥᱤ ᱦᱳᱠ ᱟᱨ ᱱᱚᱣᱟ ᱯᱮᱛᱷᱳᱞᱚᱡᱤ ᱦᱳᱠ, ᱰᱟᱠᱛᱟᱨ, ᱡᱷᱚᱛᱚ ᱦᱚᱲ ᱜᱮ ᱰᱟᱠᱛᱟᱨ ᱱᱚᱣᱟ ᱠᱟᱛᱷᱟ ᱵᱟᱹᱧ ᱞᱟᱹᱭᱫᱟ, ᱛᱟᱦᱚᱞᱮ ᱠᱤᱱᱛᱩ ᱱᱚᱰᱮ ᱫᱚ ᱟᱹᱰᱤ ᱩᱛᱟᱹᱨ ᱡᱟᱭᱜᱟ ᱢᱮᱱᱟᱜᱼᱟ᱾ ᱟᱨ ᱴᱟᱭᱤᱢ ᱴᱩ ᱴᱟᱭᱤᱢ ᱠᱟᱹᱴᱤᱡ ᱞᱟᱦᱟ ᱠᱷᱚᱱ ᱟᱞᱮ ᱫᱚ ᱵᱮᱝᱜᱚᱞ ᱨᱮᱫᱚ ᱢᱚᱴᱟᱢᱩᱴᱤ ᱰᱟᱠᱛᱟᱨ ᱥᱚᱝᱠᱷᱟ ᱫᱚ ᱡᱚᱛᱷᱮᱥᱴᱚ ᱵᱮᱥᱤ ᱜᱮᱭᱟ᱾ ᱛᱚ ᱢᱮᱱᱟ ᱢᱚᱴᱟᱢᱩᱴᱤ ᱟᱞᱮ 10-15 ᱡᱚᱱ ᱰᱟᱠᱛᱟᱨ ᱫᱚ ᱥᱚᱢᱚᱭ ᱞᱮ ᱮᱢ ᱫᱟᱲᱮᱭᱟᱜᱼᱟ᱾ ᱠᱳᱱᱳ ᱠᱳᱱᱳ ᱥᱚᱢᱚᱭ ᱵᱮᱥᱤᱠ ᱢᱮᱰᱤᱠᱮᱞ ᱥᱟᱭᱮᱱᱥ ᱡᱟᱦᱟᱸ, ᱱᱚᱣᱟ ᱫᱚ ᱢᱟᱱᱮ ᱥᱩᱫᱷᱩ ᱯᱟᱨᱴᱤᱠᱩᱞᱟᱨ ᱠᱳᱱᱳ ᱯᱚᱨᱤᱠᱠᱷᱟ ᱫᱚ ᱵᱟᱝ, ᱡᱷᱚᱛᱚ ᱯᱚᱨᱤᱠᱠᱷᱟ ᱨᱮᱜᱮ ᱱᱚᱣᱟ ᱠᱚᱫᱚ ᱠᱚᱢ ᱵᱮᱥᱤ ᱛᱟᱦᱮᱱ ᱜᱮᱭᱟ᱾ ᱡᱤᱵᱚᱱ ᱨᱮᱱᱟᱜ ᱡᱮ ᱠᱳᱱᱳ ᱡᱟᱭᱜᱟ ᱯᱚᱨᱤᱠᱠᱷᱟ ᱦᱳᱠ ᱟᱨ ᱱᱤᱡᱮᱨ ᱡᱤᱵᱚᱱ ᱪᱚᱞᱟᱣ ᱨᱮᱦᱚᱸ ᱞᱟᱜᱟᱜᱼᱟ᱾ ᱛᱚ ᱵᱤᱵᱷᱤᱱᱱᱚ ᱥᱟᱵᱡᱮᱠᱴ ᱟᱛᱮ ᱴᱟᱭᱤᱢ ᱴᱟᱭᱤᱢ ᱱᱚᱝᱠᱟ ᱥᱞᱚᱴ ᱠᱟᱛᱮ ᱵᱤᱵᱷᱤᱱᱱᱚ ᱥᱚᱢᱚᱭ ᱟᱞᱮ ᱦᱚᱸ ᱱᱚᱣᱟ ᱤᱫᱤ ᱠᱟᱛᱮ ᱢᱤᱫᱴᱟᱝ ᱤᱭᱟᱹ ᱞᱮ ᱠᱚᱨᱟᱣᱟ᱾ ᱛᱚ ᱡᱟᱭᱦᱳᱠ, ᱛᱮᱦᱮᱧ ᱫᱚ ᱯᱳᱭᱞᱳ ᱩᱯᱨᱩᱢ, ᱦᱮᱸ, ᱡᱩᱫᱤ ᱤᱱᱴᱟᱨᱮᱥᱴ ᱛᱟᱦᱮᱱᱟ ᱵᱟᱲᱟᱭ ᱨᱮᱱᱟᱜ, ᱛᱟᱦᱚᱞᱮ ᱤᱧ ᱮᱠᱞᱟ ᱫᱚ ᱵᱟᱝ, ᱟᱞᱮ ᱚᱸᱰᱮ ᱰᱟᱠᱛᱟᱨ ᱢᱮᱱᱟᱜ ᱠᱚᱣᱟ, ᱛᱟᱦᱚᱞᱮ ᱡᱷᱚᱛᱚ ᱠᱚᱛᱮ ᱟᱯᱮ ᱜᱚᱲᱚ ᱢᱤᱫᱴᱟᱝ ᱥᱚᱢᱵᱷᱚᱵ ᱠᱟᱱᱟ, ᱢᱟᱱᱮ ᱤᱪᱪᱷᱟᱹ ᱢᱮᱱᱟᱜ ᱛᱟᱞᱮᱭᱟ ᱟᱯᱮ ᱥᱟᱶ ᱡᱚᱲᱟᱣ ᱠᱟᱛᱮ᱾ ᱟᱨ ᱛᱟᱨ ᱢᱩᱪᱟᱹᱫ ᱨᱮ ᱱᱚᱣᱟ ᱜᱤᱧ ᱞᱟᱹᱭᱟ ᱡᱮ ᱢᱮᱰᱤᱠᱮᱞ ᱥᱟᱵᱡᱮᱠᱴ ᱪᱮᱛᱟᱱ ᱨᱮ ᱡᱳᱨ ᱮᱢ ᱯᱮ᱾ ᱱᱚᱰᱮ ᱫᱚ ᱰᱤᱜᱽᱨᱤ ᱛᱟᱦᱮᱸ ᱜᱮ ᱫᱚ ᱵᱟᱝ, ᱰᱤᱜᱽᱨᱤ ᱛᱟᱦᱮᱸ ᱞᱟᱦᱟ ᱨᱮᱜᱮ ᱟᱢ ᱫᱚ ᱨᱳᱡᱽᱜᱟᱨᱮᱢ ᱧᱟᱢᱟ, ᱫᱩᱲᱩᱵ ᱠᱟᱛᱮ ᱛᱟᱦᱮᱸ ᱵᱟᱝ ᱦᱩᱭᱩᱜᱼᱟ᱾ ᱡᱟᱦᱟᱸᱭᱟᱜ ᱢᱟᱭᱟᱢ ᱡᱩᱫᱤᱢ ᱚᱨ ᱠᱮᱫᱟ, ᱛᱟᱣ 100 ᱴᱟᱠᱟᱭ ᱮᱢᱟ, 200 ᱴᱟᱠᱟᱭ ᱮᱢᱟ, ᱡᱟᱦᱟᱸᱭ ᱵᱟᱨᱭᱟ ᱨᱟᱱᱮᱢ ᱮᱢᱟᱭ ᱨᱮᱦᱚᱸ ᱢᱚᱴᱟᱢᱩᱴᱤ ᱜᱟᱱᱚᱜ ᱜᱮᱭᱟ᱾ ᱡᱷᱚᱛᱚ ᱜᱮ MBBS ᱜᱮ ᱞᱟᱜᱟᱜᱼᱟ, ᱱᱚᱣᱟ ᱫᱚ ᱵᱟᱝ ᱠᱟᱱᱟ᱾ ᱦᱮᱸ, ᱱᱚᱰᱮ ᱚᱱᱮᱠ ᱰᱤᱯᱞᱳᱢᱟ ᱢᱮᱱᱟᱜᱼᱟ, ᱮᱠᱥᱨᱮ ᱴᱮᱠᱱᱤᱥᱤᱭᱟᱱ, ᱯᱮᱛᱷᱳᱞᱚᱡᱤ ᱴᱮᱠᱱᱤᱥᱤᱭᱟᱱ, ᱱᱚᱣᱟ ᱦᱩᱭᱩᱜ ᱠᱟᱱᱟ ᱵᱞᱟᱰ ᱨᱮᱱᱟᱜ ᱡᱟᱦᱟᱸ ᱡᱟᱦᱟᱸ ᱠᱚ ᱢᱮᱱᱟᱜᱼᱟ, ᱚᱰᱮᱞ ᱴᱮᱠᱱᱤᱥᱤᱭᱟᱱ ᱠᱟᱹᱢᱤ ᱢᱮᱱᱟᱜᱼᱟ᱾ ᱱᱚᱣᱟ ᱠᱚ ᱥᱮᱬᱟᱭ ᱛᱟᱵᱚᱱ ᱯᱮ, ᱟᱜᱮ ᱵᱟᱨ ᱯᱚᱭᱥᱟ ᱨᱳᱡᱽᱜᱟᱨ ᱯᱮ, ᱛᱟᱨᱯᱚᱨ ᱵᱚᱲᱚ ᱵᱚᱲᱚ ᱰᱤᱜᱽᱨᱤ ᱦᱟᱛᱟᱣ ᱠᱟᱛᱮ ᱪᱟᱹᱠᱨᱤ ᱛᱟᱵᱚᱱ ᱯᱮ, ᱠᱳᱱᱳ ᱥᱚᱢᱚᱥᱥᱟ ᱵᱟᱹᱱᱩᱜᱼᱟ᱾ ᱛᱚ ᱱᱚᱣᱟ ᱴᱩᱠᱩ ᱫᱚ ᱡᱚᱛᱚ ᱴᱷᱮᱱ ᱢᱤᱫᱴᱟᱝ ᱱᱮᱦᱚᱨᱤᱧ ᱫᱚᱦᱚᱭᱮᱫᱟ᱾ ᱛᱮᱦᱮᱧ ᱞᱮᱠᱟ ᱫᱚ ᱱᱚᱝᱠᱟ ᱜᱮ ᱠᱞᱟᱥ ᱥᱟᱨ ᱠᱚ ᱢᱟᱪᱮᱫ ᱠᱚᱠᱚ ᱦᱟᱛᱟᱣ ᱮᱫᱟ, ᱠᱚᱱᱴᱤᱱᱤᱭᱩ ᱦᱩᱭ ᱦᱚᱪᱚᱱ᱾ ᱟᱹᱰᱤ ᱟᱹᱰᱤ ᱥᱟᱨᱦᱟᱣ ᱜᱚᱢᱠᱮ, ᱱᱚᱰᱮ ᱵᱤᱱ ᱥᱮᱞᱮᱫ ᱮᱱᱟ ᱛᱮᱦᱮᱧ ᱱᱚᱣᱟ ᱟᱞᱮᱭᱟᱜ ᱱᱚᱣᱟ ᱜᱟᱫᱮᱞ ᱨᱮ᱾ ᱟᱫᱚ ᱱᱚᱣᱟ ᱫᱚ ᱛᱮᱦᱮᱧ ᱠᱷᱚᱡ ᱫᱚ ᱟᱵᱚᱣᱟᱜ ᱜᱟᱫᱮᱞ ᱦᱩᱭᱱᱟ᱾ ᱟᱫᱚ ᱮᱠᱪᱩᱭᱮᱞᱤ ᱫᱚ ᱱᱚᱣᱟ ᱫᱚ ᱱᱟᱦᱟᱜ ᱡᱚᱛᱚ ᱜᱮ ᱟᱵᱚᱣᱟᱜ ᱠᱟᱱ ᱜᱮᱭᱟ, ᱥᱟᱱᱛᱟᱲ ᱥᱟᱶᱛᱟ ᱨᱮᱱᱟᱜ ᱜᱟᱫᱮᱞ ᱠᱟᱱ ᱜᱮᱭᱟ, ᱟᱞᱮᱭᱟᱜ ᱢᱮᱱᱛᱮ ᱫᱚ ᱵᱟᱝᱟ, ᱠᱟᱛᱷᱟ ᱠᱟᱛᱷᱟ ᱛᱮᱜᱮ ᱨᱟᱠᱟᱵ ᱮᱱᱟ᱾ ᱟᱫᱚ ᱟᱹᱵᱤᱱ ᱱᱟᱦᱟᱜ ᱛᱟᱞᱟ ᱛᱟᱞᱟ ᱨᱮ ᱪᱮ ᱟᱯᱮ ᱨᱮᱱ ᱡᱟᱦᱟᱸ ᱜᱨᱩᱯ ᱠᱚ ᱠᱤᱪᱷᱤ ᱜᱟᱱ ᱱᱚᱰᱮ ᱠᱚᱢᱯᱤᱴᱤᱴᱤᱵᱷ ᱨᱮᱦᱚᱸ ᱡᱮᱱᱟᱨᱮᱞ ᱥᱟᱭᱮᱱᱥ ᱢᱮᱱᱟᱜᱼᱟ᱾ ᱟᱫᱚ ᱚᱱᱟ ᱠᱚᱦᱚᱸ ᱠᱤᱪᱷᱤ ᱜᱟᱱ ᱫᱚ ᱱᱚᱣᱟ ᱟᱵᱚᱣᱟᱜ ᱦᱮᱞᱛᱷ ᱨᱤᱞᱮᱴᱮᱰ, ᱵᱷᱤᱴᱟᱢᱤᱱ ᱨᱤᱞᱮᱴᱮᱰ, ᱥᱮ ᱰᱤᱡᱤᱡᱽ ᱨᱤᱞᱮᱴᱮᱰ ᱠᱚ ᱠᱤᱪᱷᱤ ᱜᱟᱱ ᱛᱟᱦᱮᱱᱟ᱾ ᱟᱫᱚ ᱛᱟᱞᱟ ᱛᱟᱞᱟ ᱨᱮ ᱱᱚᱝᱠᱟ ᱜᱮ ᱱᱟᱦᱟᱜ ᱟᱯᱮ ᱚᱠᱟ ᱡᱚᱦᱚᱜ ᱯᱮ ᱥᱚᱢᱚᱭᱚᱜᱼᱟ ᱟᱨ ᱱᱚᱝᱠᱟ ᱟᱯᱮᱭᱟᱜ ᱥᱟᱯᱲᱟᱣ ᱛᱟᱦᱮᱸ ᱞᱮᱱ ᱠᱷᱟᱱ ᱫᱚ 5-10 ᱢᱤᱱᱤᱴ ᱜᱟᱱ ᱱᱚᱣᱟ ᱡᱮᱱᱟᱨᱮᱞ ᱥᱟᱭᱮᱱᱥ, ᱡᱟᱦᱟᱱᱟᱜ ᱢᱮᱰᱤᱠᱮᱞ ᱥᱟᱭᱮᱱᱥ, ᱚᱱᱟ ᱠᱚ ᱱᱟᱥᱮ ᱱᱚᱝᱠᱟ ᱯᱮ ᱞᱟᱹᱭ ᱧᱚᱜ ᱟᱠᱚᱣᱟ ᱜᱤᱫᱽᱨᱟᱹ ᱠᱚ᱾ ᱮᱱᱠᱷᱟᱡ ᱫᱚ ᱱᱚᱰᱮ ᱡᱟᱦᱟᱸ ᱰᱤᱥᱠᱟᱥᱚᱱᱚᱜ ᱠᱷᱟᱡ ᱫᱚ ᱚᱱᱟ ᱟᱠᱚ ᱠᱷᱟᱛᱟ ᱨᱮᱠᱚ ᱱᱳᱴ ᱫᱚᱦᱚᱭᱟ᱾ ᱟᱨ ᱡᱟᱦᱟᱸ ᱟᱠᱚᱣᱟᱜ ᱱᱤᱛᱚᱜ ᱡᱟᱦᱟᱸ ᱦᱤᱥᱟᱹᱵ ᱛᱮ ᱠᱮᱨᱤᱭᱟᱨ ᱴᱨᱟᱱᱥᱯᱷᱚᱨᱢᱮᱥᱚᱱ ᱨᱮᱱᱟᱜ ᱡᱟᱦᱟᱸ ᱠᱩᱨᱩᱢᱩᱴᱩ, ᱱᱚᱣᱟ ᱨᱮᱠᱚ ᱠᱟᱹᱢᱤ ᱨᱮ ᱞᱟᱜᱟᱜᱼᱟ᱾ ᱟᱨ ᱚᱵᱚᱥᱥᱚ ᱡᱟᱦᱟᱸᱭ ᱜᱮ ᱱᱤᱛᱚᱜ ᱠᱚ ᱯᱟᱲᱦᱟᱜ ᱠᱟᱱᱟ ᱠᱚᱱᱴᱤᱱᱤᱭᱩ, ᱟᱹᱰᱤ ᱜᱟᱱ ᱜᱮ ᱢᱮᱱᱟᱜ ᱠᱚᱣᱟ, ᱥᱟᱶᱛᱮ ᱪᱟᱹᱠᱨᱤ ᱦᱚᱸᱠᱚ ᱧᱮᱞᱮᱜᱼᱟ᱾ ᱟᱫᱚ ᱱᱩᱠᱩ ᱠᱚᱦᱚᱸ ᱢᱮᱰᱤᱠᱮᱞ ᱨᱮ ᱡᱮᱢᱚᱱ ᱚᱱᱛᱮ ᱤᱱᱴᱟᱨᱮᱥᱴ ᱠᱚ ᱦᱟᱛᱟᱣ ᱢᱟ, ᱱᱚᱣᱟ ᱞᱟᱹᱜᱤᱫ ᱠᱚᱦᱚᱸ ᱟᱵᱚ ᱯᱨᱚᱭᱟᱥ ᱛᱟᱦᱮᱱᱟ ᱛᱟᱵᱚ᱾ ᱟᱨ ᱦᱟᱯᱮᱱ ᱫᱤᱱ ᱨᱮ ᱦᱩᱭ ᱫᱟᱲᱮᱭᱟᱜᱼᱟ ᱱᱚᱝᱠᱟᱱ ᱯᱞᱟᱴᱯᱷᱚᱨᱢ ᱨᱮ ᱱᱚᱝᱠᱟᱱᱟᱜ ᱜᱟᱭᱤᱰᱞᱟᱭᱤᱱ ᱚᱠᱟ ᱞᱮᱠᱟᱛᱮ ᱟᱵᱚᱨᱮᱱ ᱜᱤᱫᱽᱨᱟᱹ ᱰᱟᱠᱛᱚᱨ ᱠᱚ ᱪᱮ ᱢᱮᱰᱤᱠᱮᱞ ᱞᱟᱭᱤᱱ ᱠᱚ ᱪᱟᱞᱟᱣ ᱫᱟᱲᱮᱭᱟᱜᱼᱟ, ᱚᱱᱠᱟᱜᱮ ᱟᱯᱮ ᱠᱚ ᱛᱩᱞᱩᱡ ᱛᱮ ᱢᱤᱫᱴᱤᱡ ᱢᱳᱴᱤᱵᱷᱮᱥᱚᱱᱟᱞ ᱫᱩᱯᱲᱩᱵ ᱠᱚᱦᱚᱸ ᱪᱮ ᱜᱟᱯᱟᱞᱢᱟᱨᱟᱣ ᱠᱚᱦᱚᱸ ᱵᱚᱱ ᱫᱚᱦᱚᱭᱟ᱾ ᱢᱟ ᱛᱚᱵᱮ ᱟᱹᱰᱤ ᱟᱹᱰᱤ ᱥᱟᱨᱦᱟᱣ᱾ ᱟᱪᱪᱷᱟ, ᱟᱹᱰᱤ ᱟᱹᱰᱤ ᱥᱟᱨᱦᱟᱣ᱾ ᱦᱮᱸ, ᱢᱟ ᱛᱚᱵᱮ ᱨᱟᱢᱫᱟᱥ ᱜᱚᱢᱠᱮ, ᱢᱟ ᱟᱹᱵᱤᱱᱟᱜ ᱠᱚᱱᱴᱤᱱᱤᱭᱩ ᱵᱤᱱ ᱱᱤᱛᱚᱜ ᱫᱚ᱾ ᱴᱷᱤᱠ ᱜᱮᱭᱟ, ᱟᱹᱵᱤᱱ ᱮᱱᱠᱷᱟᱱ ᱱᱤᱛᱚᱜ ᱵᱤᱱ ᱛᱟᱦᱮᱸ ᱫᱟᱲᱮᱭᱟᱜᱼᱟ, ᱛᱟᱦᱮᱸ ᱠᱷᱟᱡ ᱵᱤᱱ ᱛᱟᱦᱮᱱᱟ, ᱟᱨ ᱵᱟᱠᱷᱟᱡ ᱵᱤᱱ ᱞᱮᱯᱷᱴ ᱫᱟᱲᱮᱭᱟᱜ ᱜᱮᱭᱟ, ᱦᱮᱸ ᱪᱮ? ᱟᱪᱪᱷᱟ, ᱴᱷᱤᱠ, ᱴᱷᱤᱠ, ᱢᱟ ᱛᱚᱵᱮ ᱢᱟ᱾ ᱴᱷᱤᱠ ᱜᱮᱭᱟ᱾ ᱡᱚᱛᱚ ᱜᱮ ᱥᱟᱹᱜᱩᱱ ᱥᱤᱸᱜᱟᱹᱲ᱾ ᱟᱨ Welcome ᱤᱧᱟᱹᱜ ᱠᱞᱟᱥ ᱨᱮ᱾ ᱡᱟᱦᱟᱸ ᱚᱸᱰᱮ ᱴᱟᱭᱤᱢ ᱴᱮᱵᱩᱞ ᱵᱚᱱ ᱧᱮᱞ ᱟᱠᱟᱫᱼᱟ, ᱚᱸᱰᱮ ᱢᱟᱲᱟᱝ ᱦᱟᱯᱛᱟ ᱦᱚᱸ ᱛᱟᱵᱚ ᱛᱟᱦᱮᱸ ᱠᱟᱱᱟ ᱟᱵᱷᱨᱮᱡᱽ ᱱᱟᱦᱟᱜ, ᱚᱱᱟ ᱵᱟᱵᱚ ᱠᱚᱨᱟᱣ ᱫᱟᱲᱮᱭᱟᱫᱟ᱾ ᱟᱫᱚ ᱚᱱᱟ ᱟᱵᱷᱨᱮᱡᱽ ᱥᱟᱶᱛᱮ ᱟᱫᱚ ᱛᱮᱦᱮᱧ ᱫᱚ ᱢᱟᱲᱟᱝ ᱤᱧ ᱢᱮᱱᱟ ᱚᱱᱟ ᱤᱭᱩᱱᱤᱴᱟᱨᱤ ᱢᱮᱛᱷᱚᱰ ᱠᱟᱹᱴᱤᱡ ᱵᱚ ᱤᱭᱟᱹ ᱧᱚᱜᱟ, ᱞᱟᱹᱭ ᱧᱚᱜ ᱟᱵᱚᱱᱟᱹᱧ᱾ ᱟᱪᱪᱷᱟ, ᱱᱚᱰᱮ ᱢᱤᱫᱴᱮᱱ ᱠᱚᱥᱪᱮᱱ ᱤᱧ ᱚᱞ ᱟᱠᱟᱫᱼᱟ᱾ ᱱᱚᱰᱮ ᱱᱟᱦᱟᱜ ᱢᱟᱥᱮ ᱱᱚᱣᱟ ᱪᱮᱫ ᱛᱤᱱᱟᱹᱜ ᱦᱩᱭᱩᱜᱼᱟ? ᱱᱚᱣᱟ ᱟᱵᱚ ᱜᱨᱩᱯ ᱨᱮ ᱟᱹᱰᱤ ᱤᱭᱟᱹ ᱠᱚᱲᱟ ᱠᱚᱦᱚᱸ ᱢᱮᱱᱟᱜ ᱠᱚᱣᱟ, ᱵᱟᱝᱠᱷᱟᱱ ᱢᱟᱹᱭ ᱜᱤᱫᱽᱨᱟᱹ ᱠᱚ ᱢᱮᱱᱟᱜ ᱠᱚᱣᱟ, ᱚᱱᱟ ᱠᱚᱥᱪᱮᱱ ᱠᱚ ᱧᱮᱞᱮᱜᱼᱟ, ᱟᱹᱰᱤ ᱞᱚᱜᱚᱱ ᱞᱚᱜᱚᱱ ᱠᱚᱨᱟᱣᱮᱫᱼᱟ᱾ ᱚᱠᱚᱭ ᱠᱚᱪᱚ ᱱᱟᱦᱟᱜ ᱱᱚᱣᱟ ᱠᱚ ᱠᱚᱨᱟᱣ ᱫᱟᱲᱮᱭᱟᱜ ᱠᱟᱱᱟ᱾ ᱚᱞ ᱟᱠᱟᱫ ᱧᱮᱞᱚᱜ ᱠᱟᱱᱟ ᱥᱠᱨᱤᱱ ᱨᱮ, three cat eat three mouse in 3 days, one cat eat one mouse in their days. ᱢᱟᱱᱮ ᱯᱮᱭᱟ ᱯᱩᱥᱤ, ᱯᱮᱭᱟ ᱥᱟᱨᱜᱟ 3 ᱢᱟᱦᱟ ᱨᱮ ᱠᱚ ᱡᱚᱢ ᱠᱚᱣᱟ, ᱢᱤᱫᱴᱟᱹᱜ ᱯᱩᱥᱤ ᱢᱤᱫᱴᱟᱹᱜ ᱥᱟᱨᱜᱟ ᱛᱤᱱᱟᱹᱜ ᱫᱤᱱ ᱨᱮ ᱡᱚᱢ ᱠᱚᱣᱟ? 1 ᱰᱮ, ᱥᱟᱨ᱾ ᱢᱤᱫ ᱦᱚᱲ 1 ᱰᱮ᱾ ᱟᱨ ᱚᱠᱚᱭᱟᱜ ᱠᱚ ᱟᱱᱥᱟᱨ? 1 ᱰᱮ, ᱥᱟᱨ᱾ ᱟᱢ ᱦᱚᱸ 1 ᱰᱮ᱾ 1 ᱰᱮ, ᱥᱟᱨ᱾ 1 ᱰᱮ, ᱥᱟᱨ᱾ 1 ᱰᱮ᱾ 1 ᱰᱮ᱾ 1 ᱰᱮ᱾ ᱦᱚᱸ, 1 ᱰᱮ, ᱥᱟᱨ᱾ ᱡᱚᱛᱚ ᱜᱮ 1 ᱰᱮ᱾ 9 ᱰᱮ᱾ 9 ᱰᱮ᱾ 9 ᱫᱚ ᱢᱮᱱ ᱠᱮᱭᱟ᱾ 9 ᱰᱮ ᱪᱮᱫ ᱢᱮᱱ ᱠᱮᱭᱟ? ᱦᱚᱸ, ᱥᱟᱨ᱾ ᱟᱪᱪᱷᱟ, ᱟᱨ ᱢᱤᱫᱴᱮᱱ ᱟᱱᱥᱟᱨ ᱦᱮᱡ ᱮᱱᱟ᱾ 1 ᱰᱮ ᱟᱨ 9 ᱰᱮᱡ᱾ ᱟᱨ ᱤᱱᱟᱹ ᱜᱮ᱾ ᱱᱚᱣᱟ ᱦᱚᱸ ᱵᱷᱩᱞ ᱜᱮᱭᱟ, ᱱᱚᱣᱟ ᱦᱚᱸ ᱵᱷᱩᱞ ᱜᱮᱭᱟ᱾ Sir, 3 days. Exactly. 3 days. Right answer is 3 days. ᱚᱠᱟ ᱢᱮᱛᱷᱚᱰ ᱮᱢ ᱤᱭᱩᱡᱽ ᱠᱮᱭᱟ? ᱥᱟᱨ, ᱤᱭᱟᱹ, ᱪᱮᱫ ᱠᱚ ᱢᱮᱱᱟ? ᱤᱭᱩᱱᱤᱴᱟᱨᱤ MDH, M into D into H. ᱟᱪᱪᱷᱟ, ᱴᱷᱤᱠ ᱜᱮᱭᱟ, ᱴᱷᱤᱠ ᱜᱮᱭᱟ᱾ ᱛᱚ ᱱᱚᱰᱮ ᱠᱷᱚᱱᱟᱜ ᱱᱟᱦᱟᱜ ᱤᱭᱩᱱᱤᱴᱟᱨᱤ ᱢᱮᱛᱷᱚᱰ ᱵᱚ ᱮᱦᱚᱵᱮᱜᱼᱟ, ᱦᱮᱸ ᱪᱮ? ᱤᱭᱩᱱᱤᱴᱟᱨᱤ ᱢᱮᱛᱷᱚᱰ ᱫᱚ ᱪᱮᱫ ᱠᱟᱱᱟ? ᱩᱲᱤᱭᱟᱹ ᱠᱚᱛᱮ ᱦᱚᱸ ᱵᱚ ᱯᱟᱲᱦᱟᱣ ᱟᱠᱟᱫᱼᱟ ᱚᱭᱠᱤᱠ ᱫᱷᱟᱨᱟ, ᱦᱤᱱᱫᱤ ᱠᱚᱛᱮ ᱦᱚᱸ ᱯᱟᱞᱮ ᱵᱚ ᱢᱮᱱᱮᱜᱼᱟ ᱚᱭᱠᱤᱠ ᱫᱷᱟᱨᱟ᱾ ᱡᱳᱭᱵᱤᱠ ᱫᱷᱟᱨᱟ ᱫᱚ ᱪᱮᱫ ᱠᱟᱱᱟ? ᱱᱚᱣᱟ ᱨᱮᱭᱟᱜ ᱟᱯᱞᱤᱠᱮᱵᱤᱞᱤᱴᱤ ᱠᱚᱫᱚ ᱟᱹᱰᱤ ᱜᱟᱱ ᱢᱮᱱᱟᱜᱼᱟ᱾ ᱡᱟᱦᱟᱸ ᱜᱮ ᱱᱟᱦᱟᱜ ᱠᱚᱥᱪᱮᱱ ᱦᱤᱡᱩᱜᱼᱟ, ᱢᱮᱛᱟ ᱯᱮ ᱠᱟᱹᱱᱟᱹᱧ ᱚᱸᱰᱮ ᱵᱟᱨᱭᱟ ᱯᱮᱭᱟ ᱜᱚᱱᱤᱛ ᱫᱚ ᱱᱟᱦᱟᱜ ᱚᱱᱟ ᱡᱳᱭᱵᱤᱠ ᱫᱷᱟᱨᱟ ᱯᱨᱚᱭᱳᱜ ᱠᱟᱛᱮ ᱵᱚ ᱤᱭᱩᱡᱽ ᱫᱟᱲᱮᱭᱟᱜᱼᱟ᱾ ᱚᱞ ᱫᱚ ᱱᱮᱛᱟᱨ ᱠᱚ ᱠᱚᱲᱟ ᱠᱚᱫᱚ, ᱭᱟ ᱱᱮᱛᱟᱨ ᱠᱚ ᱞᱮᱴᱠᱟ ᱠᱚᱫᱚ ᱡᱟᱫᱟᱛᱚᱨ ᱪᱮᱫ ᱠᱚ ᱪᱮᱠᱟᱭᱮᱫᱼᱟ? ᱤᱠᱩᱭᱮᱥᱚᱱ ᱵᱮᱱᱟᱣ ᱠᱟᱛᱮ ᱵᱚ ᱤᱭᱟᱹᱭᱟ, ᱟᱞᱡᱮᱵᱨᱟ ᱵᱚ ᱤᱭᱟᱹᱭᱟ, ᱦᱮᱸ ᱪᱮ? ᱵᱤᱱᱟᱹ ᱟᱞᱡᱮᱵᱨᱟ ᱠᱚᱛᱮ ᱦᱚᱸ ᱟᱵᱚ ᱱᱚᱝᱠᱟ ᱤᱭᱩᱱᱤᱴᱟᱨᱤ ᱢᱮᱛᱷᱚᱰ ᱤᱭᱟᱹ ᱟᱹᱰᱤ ᱜᱟᱱ ᱡᱟᱭᱜᱟ ᱨᱮᱵᱚ ᱟᱯᱞᱟᱭ ᱫᱟᱲᱮᱭᱟᱜᱼᱟ, ᱦᱮᱸ ᱪᱮ? ᱛᱚ ᱱᱚᱜᱼᱚ ᱱᱚᱣᱟ ᱦᱚᱸ, ᱱᱚᱣᱟ ᱨᱮᱭᱟᱜ ᱟᱱᱥᱟᱨ ᱟᱵᱚ ᱤᱭᱩᱱᱤᱴᱟᱨᱤ ᱢᱮᱛᱷᱚᱰ ᱛᱮᱵᱚ ᱠᱚᱨᱟᱣ ᱫᱟᱲᱮᱭᱟᱜᱼᱟ᱾ ᱟᱨ ᱱᱚᱣᱟ ᱨᱮᱭᱟᱜ ᱟᱯᱞᱤᱠᱮᱵᱚᱞ ᱫᱚ ᱟᱹᱰᱤ ᱜᱚᱴᱟᱝ, ᱟᱹᱰᱤ ᱜᱚᱴᱟᱝ ᱜᱮ ᱦᱩᱭ ᱫᱟᱲᱮᱭᱟᱜᱼᱟ᱾ ᱟᱵᱚ ᱡᱮᱢᱛᱤ ᱚᱱᱟ ᱪᱮᱫ ᱵᱚ ᱢᱮᱱᱟ, ᱱᱟᱦᱟᱜ ᱪᱮᱫ ᱵᱚ ᱢᱮᱱᱟ, ᱣᱟᱨᱠ ᱟᱨ ᱤᱭᱟᱹ ᱠᱚ ᱱᱟᱦᱟᱜ ᱪᱮᱫ ᱵᱚ ᱢᱮᱱᱟ, ᱱᱚᱢᱵᱟᱨ ᱚᱯᱷ ᱰᱮᱡ ᱟᱨ ᱣᱟᱨᱠ ᱤᱭᱟᱹ, ᱚᱱᱟ ᱪᱮᱫ ᱵᱚ ᱢᱮᱛᱟᱜ ᱠᱟᱱᱟ? Time and work. Time and work. Time and work. ᱪᱮᱫ? Time and work, exactly. Time and work, ᱚᱸᱰᱮ ᱦᱚᱸᱵᱚ ᱤᱭᱩᱡᱽ ᱫᱟᱲᱮᱭᱟᱜᱼᱟ, ᱥᱤᱢᱯᱚᱞ ᱤᱱᱴᱟᱨᱮᱥᱴ ᱨᱮᱦᱚᱸ ᱵᱚ ᱤᱭᱩᱡᱽ ᱫᱟᱲᱮᱭᱟᱜᱼᱟ, ᱦᱮᱸ ᱪᱮ? ᱟᱨ ᱤᱭᱩᱱᱤᱴᱟᱨᱤ ᱢᱮᱛᱷᱚᱰ ᱫᱚ ᱟᱹᱰᱤ ᱠᱚᱢᱚᱱ ᱡᱤᱱᱤᱥ ᱠᱟᱱᱟ, ᱟᱨ ᱱᱚᱣᱟ ᱠᱚᱫᱚ ᱟᱵᱚ ᱠᱞᱟᱥ 2, 3, 4 ᱠᱷᱚᱱᱟᱜ ᱵᱚ ᱤᱭᱟᱹᱭᱮᱫᱼᱟ᱾ ᱵᱟᱴ ᱱᱚᱣᱟ ᱨᱮᱭᱟᱜ ᱟᱯᱞᱤᱠᱮᱵᱤᱞᱤᱴᱤ ᱫᱚ ᱟᱹᱰᱤ ᱢᱟᱨᱟᱝ, ᱦᱮᱸ ᱪᱮ? ᱟᱵᱚ ᱡᱟᱦᱟᱸ ᱱᱚᱣᱟ ᱯᱚᱨᱤᱠᱠᱷᱟ ᱠᱚᱨᱮ ᱵᱚ ᱧᱟᱢᱮᱜᱼᱟ, ᱚᱱᱟ ᱠᱚᱨᱮ ᱦᱚᱸ ᱱᱚᱣᱟ ᱤᱭᱩᱱᱤᱴᱟᱨᱤ ᱢᱮᱛᱷᱚᱰ ᱵᱚ ᱤᱭᱩᱡᱽ ᱫᱟᱲᱮᱭᱟᱜᱼᱟ, ᱢᱟᱱᱮ ᱣᱤᱫᱟᱣᱩᱴ ᱤᱭᱩᱡᱤᱝ ᱤᱠᱩᱭᱮᱥᱚᱱ, ᱵᱟᱝᱠᱷᱟᱱ ᱣᱤᱫᱟᱣᱩᱴ ᱤᱭᱩᱡᱤᱝ ᱟᱞᱡᱮᱵᱨᱟ, ᱚᱱᱠᱟ ᱦᱚᱸ ᱱᱚᱣᱟ ᱠᱚᱨᱮ ᱵᱚ ᱤᱭᱟᱹ ᱟᱯᱞᱟᱭ ᱫᱟᱲᱮᱭᱟᱜᱼᱟ, ᱴᱷᱤᱠ ᱜᱮᱭᱟ? ᱟᱨ ᱦᱩᱰᱤᱧ ᱦᱩᱰᱤᱧ ᱡᱤᱱᱤᱥ ᱠᱟᱱᱟ, ᱮᱱᱠᱷᱟᱱ ᱱᱚᱣᱟ ᱨᱮᱭᱟᱜ ᱟᱯᱞᱤᱠᱮᱵᱤᱞᱤᱴᱤ ᱫᱚ ᱟᱹᱰᱤ ᱤᱢᱯᱚᱨᱴᱮᱱᱴ ᱜᱮᱭᱟ᱾ ᱟᱨ ᱟᱹᱰᱤ ᱫᱷᱟᱣ ᱚᱱᱟ ᱟᱵᱚ ᱤᱭᱟᱹ ᱡᱚᱠᱷᱚᱱ ᱠᱚᱧ ᱢᱮᱱ ᱵᱟᱲᱟᱭ ᱛᱟᱦᱮᱱ, ᱱᱚᱣᱟ ᱤᱭᱩᱱᱤᱴᱟᱨᱤ ᱢᱮᱛᱷᱚᱰ ᱡᱮᱛᱮ ᱵᱮᱲᱮ ᱟᱵᱚ ᱥᱤᱢᱯᱚᱞ ᱤᱱᱴᱟᱨᱮᱥᱴ ᱵᱚ ᱠᱚᱨᱟᱣᱮᱜᱼᱟ, ᱩᱱ ᱡᱚᱠᱷᱚᱱ ᱦᱚᱸ ᱱᱚᱣᱟᱧ ᱢᱮᱱ ᱵᱟᱲᱟᱭᱮᱫ ᱛᱟᱦᱮᱸᱫ, ᱟᱨ ᱴᱟᱭᱤᱢ ᱰᱤᱥᱴᱟᱱᱥ ᱩᱱ ᱡᱚᱠᱷᱚᱱ ᱦᱚᱸᱧ ᱢᱮᱱᱮᱫ ᱛᱟᱦᱮᱸᱫ, ᱦᱮᱸ ᱪᱮ? ᱛᱚ ᱚᱱᱟ ᱠᱚᱨᱮ ᱤᱭᱩᱱᱤᱴᱟᱨᱤ ᱢᱮᱛᱷᱚᱰ ᱤᱭᱟᱹ ᱞᱟᱹᱜᱩ ᱫᱟᱲᱮᱭᱟᱜᱼᱟ, ᱦᱮᱸ ᱪᱮ? ᱟᱪᱪᱷᱟ, ᱱᱚᱣᱟ ᱠᱚᱥᱪᱮᱱ ᱢᱟᱲᱟᱝ ᱵᱚᱱ ᱧᱮᱞᱟ ᱪᱮᱫ ᱞᱮᱠᱟ ᱵᱚᱱ ᱠᱚᱨᱟᱣ ᱫᱟᱲᱮᱭᱟᱜᱼᱟ, ᱦᱮᱸ ᱪᱮ? ᱱᱚᱣᱟ ᱫᱚ 3 ᱰᱮᱡ ᱨᱮᱱᱟᱜ ᱟᱱᱥᱟᱨ, ᱦᱮᱸ ᱪᱮ? ᱴᱷᱤᱠ ᱜᱮᱭᱟ? ᱢᱟᱲᱟᱝ ᱫᱚ ᱥᱴᱮᱯ ᱵᱟᱭ ᱥᱴᱮᱯ ᱵᱚᱱ ᱧᱮᱞᱟ, ᱦᱮᱸ ᱪᱮ? ᱢᱟᱲᱟᱝ ᱫᱚ ᱥᱴᱮᱯ ᱵᱟᱭ ᱥᱴᱮᱯ ᱵᱚᱱ ᱧᱮᱞᱟ ᱪᱮᱫ ᱞᱮᱠᱟ ᱱᱚᱣᱟ ᱤᱭᱩᱱᱤᱴᱟᱨᱤ ᱢᱮᱛᱷᱚᱰ ᱫᱚᱭ ᱠᱟᱹᱢᱤᱭᱟ, ᱦᱮᱸ ᱪᱮ? ᱱᱚᱣᱟ ᱫᱚ ᱦᱟᱸᱜ ᱪᱮᱛᱟᱱ ᱨᱮᱭᱟᱜ ᱫᱚ ᱤᱱᱯᱷᱚᱨᱢᱮᱥᱚᱱ ᱠᱟᱱᱟ, ᱞᱟᱛᱟᱨ ᱨᱮᱭᱟᱜ ᱫᱚ ᱠᱚᱥᱪᱮᱱ ᱠᱟᱱᱟ, ᱦᱮᱸ ᱪᱮ? ᱱᱚᱰᱮ ᱪᱮᱫ ᱮ ᱠᱩᱞᱤ ᱠᱟᱱᱟ? ᱰᱮᱡ ᱮ ᱠᱩᱞᱤ ᱠᱟᱱᱟ, ᱦᱮᱸ ᱪᱮ? ᱱᱚᱣᱟ ᱨᱮ ᱟᱹᱰᱤ ᱤᱢᱯᱚᱨᱴᱮᱱᱴ, ᱚᱠᱟᱭ ᱠᱩᱞᱤ ᱠᱟᱱᱟ? ᱰᱮᱡ ᱮ ᱠᱩᱞᱤ ᱠᱟᱱᱟ ᱡᱮ ᱱᱚᱣᱟ ᱨᱮᱦᱚᱸ ᱠᱚᱥᱪᱮᱱ ᱱᱚᱣᱟ ᱯᱮᱭᱟᱨ ᱨᱮ ᱤᱫᱤ ᱫᱟᱲᱮᱭᱟᱜᱼᱟ, ᱱᱚᱣᱟ ᱪᱮᱛᱟᱱ ᱨᱮᱦᱚᱸ ᱠᱚᱥᱪᱮᱱ ᱦᱩᱭ ᱫᱟᱲᱮᱭᱟᱜᱼᱟ, ᱱᱚᱣᱟ ᱪᱮᱛᱟᱱ ᱨᱮᱦᱚᱸ ᱠᱚᱥᱪᱮᱱ ᱦᱩᱭ ᱫᱟᱲᱮᱭᱟᱜᱼᱟ, ᱱᱚᱣᱟ ᱪᱮᱛᱟᱱ ᱨᱮᱦᱚᱸ ᱠᱚᱥᱪᱮᱱ ᱦᱩᱭ ᱫᱟᱲᱮᱭᱟᱜᱼᱟ, ᱦᱮᱸ ᱪᱮ? ᱛᱤᱱᱟᱹᱜ ᱴᱤ ᱯᱩᱥᱤ ᱦᱚᱸ, ᱵᱟᱝᱠᱷᱟᱱ ᱛᱤᱱᱟᱹᱜ ᱴᱤ ᱥᱟᱸᱜᱟ ᱦᱚᱸ, ᱛᱤᱱᱟᱹᱜ ᱫᱤᱱ, ᱦᱮᱸ ᱪᱮ? ᱱᱚᱰᱮ ᱫᱚ ᱛᱤᱱᱟᱹᱜ ᱫᱤᱱ ᱚᱞ ᱟᱠᱟᱱᱟ, ᱛᱤᱱᱟᱹᱜ ᱫᱤᱱ, ᱱᱚᱣᱟ ᱨᱮᱭᱟᱜ ᱡᱚᱵᱟᱵ ᱵᱚ ᱮᱢᱟ, ᱦᱮᱸ ᱪᱮ? ᱱᱚᱣᱟ ᱨᱮ ᱱᱚᱝᱠᱟ ᱦᱚᱸᱵᱚ ᱠᱚᱥᱪᱮᱱ ᱫᱟᱲᱮᱭᱟᱜᱼᱟ, ᱦᱮᱸ ᱪᱮ? ᱛᱚ ᱱᱚᱣᱟ ᱨᱮᱭᱟᱜ ᱪᱮᱫ ᱞᱮᱠᱟ ᱨᱮᱵᱚ ᱮᱢ ᱫᱟᱲᱮᱭᱟᱜᱼᱟ? ᱥᱴᱮᱯ ᱵᱟᱭ ᱥᱴᱮᱯ ᱡᱩᱫᱤ ᱵᱚ ᱠᱚᱨᱟᱣᱟ, ᱪᱮᱫ ᱞᱮᱠᱟ ᱢᱟᱥᱮ? ᱱᱚᱣᱟ ᱡᱟᱦᱟᱸ ᱤᱱᱯᱷᱚᱨᱢᱮᱥᱚᱱ ᱮᱢ ᱟᱠᱟᱫ ᱚᱸᱰᱮ ᱠᱷᱚᱱ ᱜᱮᱵᱚ, ᱦᱮᱸ ᱪᱮ? ᱛᱤᱱᱴᱤ ᱠᱮᱴ, ᱦᱟᱱᱟ ᱯᱮᱭᱟ, 3 ᱠᱮᱴ, 3 ᱢᱟᱣᱩᱥ, 3 ᱰᱮᱡ, 3 ᱢᱟᱦᱟ ᱨᱮᱠᱚ ᱡᱚᱢ ᱠᱚᱣᱟ, ᱦᱮᱸ ᱪᱮ? ᱱᱚᱣᱟ ᱫᱚ ᱢᱤᱢᱤᱫ, ᱱᱤᱛᱚᱜ ᱫᱚ ᱢᱤᱫ ᱡᱟᱹᱥᱛᱤ ᱱᱟᱜ ᱭᱩᱱᱤᱴᱟᱨᱤ ᱢᱮᱛᱷᱚᱰ, ᱢᱟᱱᱮ ᱢᱤᱫᱴᱟᱝ ᱨᱮᱭᱟᱜ ᱵᱷᱮᱞᱩ ᱢᱟᱲᱟᱝ ᱵᱚ ᱚᱰᱚᱠᱟ, ᱦᱮᱸ ᱪᱮ? ᱢᱤᱫᱴᱟᱝ ᱨᱮᱭᱟᱜ ᱵᱷᱮᱞᱩ, ᱚᱱᱟ ᱛᱮᱜᱮ ᱱᱟᱜ ᱭᱩᱱᱤᱴᱟᱨᱤ ᱢᱮᱛᱷᱚᱰ, ᱦᱮᱸ ᱪᱮ? ᱱᱚᱰᱮ ᱫᱚ ᱛᱤᱱᱴᱤ ᱠᱮᱴ ᱢᱮᱱᱟᱜᱼᱟ, 3 ᱢᱟᱦᱟ ᱨᱮᱠᱚ ᱡᱚᱢᱟ᱾ ᱱᱚᱣᱟ ᱢᱤᱫᱴᱟᱝ ᱵᱷᱮᱞᱩ ᱫᱚ ᱵᱟᱵᱚ ᱪᱮᱧᱡᱽ ᱦᱟᱛᱟᱲ᱾ 3 ᱠᱮᱴ, 3 ᱢᱟᱣᱩᱥ, 3 ᱰᱮ᱾ ᱱᱤᱛᱚᱝ ᱫᱚ 3 ᱠᱮᱴ ᱵᱚᱫᱚᱞ ᱛᱮ ᱤᱧ ᱫᱚ ᱢᱤᱫᱴᱟᱝ 1 ᱠᱮᱴ ᱤᱧ, ᱱᱚᱰᱮ ᱠᱷᱚᱱ ᱜᱮ ᱱᱟᱜ ᱦᱟᱱᱛᱮᱧ ᱤᱫᱤᱭᱟ, ᱦᱮᱸ ᱪᱮ? 1 ᱠᱮᱴ, ᱦᱮᱸ ᱪᱮ? 1 ᱠᱮᱴ, 3 ᱢᱟᱣᱩᱥ, ᱦᱮᱸ ᱪᱮ? ᱤᱱ ᱛᱤᱱᱟᱹᱜ ᱫᱤᱱ ᱨᱮ ᱢᱟᱥᱮ? ᱮᱱᱟᱝ ᱫᱚ ᱱᱚᱰᱮ ᱯᱮᱭᱟ ᱫᱚ 3 ᱢᱟᱦᱟ ᱨᱮ, ᱱᱤᱛᱚᱜ ᱫᱚ ᱪᱮᱫ ᱪᱤᱠᱟᱹ ᱠᱮᱭᱟ ᱱᱟᱜ? ᱱᱚᱣᱟ ᱫᱚ ᱢᱟᱲᱟᱝ ᱠᱷᱚᱱ ᱜᱤᱵᱷᱮᱱ ᱵᱷᱮᱞᱩ ᱠᱟᱱᱟ, 3 ᱰᱮᱡ ᱚᱞ ᱞᱮᱱᱟ, ᱦᱮᱸ ᱪᱮ? ᱱᱚᱰᱮ 3 ᱰᱮᱡ ᱚᱞ ᱞᱮᱱᱟ ᱢᱟᱲᱟᱝ ᱠᱷᱚᱱ, ᱱᱚᱣᱟ ᱫᱚ ᱮᱱᱟᱝᱟᱜ ᱵᱷᱮᱞᱩ ᱜᱤᱧ ᱚᱞ ᱟᱠᱟᱫᱟ᱾ ᱱᱤᱛᱚᱝ ᱫᱚ ᱱᱚᱰᱮ ᱪᱮᱫ ᱞᱮᱠᱟ ᱯᱮᱭᱟ 3 ᱠᱮᱴ ᱛᱟᱦᱮᱸ ᱠᱟᱱᱟ, ᱩᱱ ᱡᱚᱦᱚᱜ ᱫᱚ 3 ᱰᱮᱡ ᱛᱟᱦᱮᱸ ᱠᱟᱱᱟ᱾ ᱱᱚᱣᱟ ᱫᱚ ᱱᱟᱜ ᱟᱞᱚ ᱩᱭᱦᱟᱹᱨ ᱦᱟᱱᱛᱟᱲ ᱢᱟ, ᱱᱚᱣᱟ ᱫᱚ ᱤᱱᱴᱮᱠᱴ ᱜᱮ ᱢᱮᱱᱟᱜᱼᱟ, ᱱᱚᱣᱟ ᱫᱚ ᱚᱱᱠᱟ ᱜᱮ ᱢᱮᱱᱟᱜᱼᱟ, ᱱᱚᱣᱟ ᱫᱚ ᱟᱹᱣᱨᱤ ᱵᱚᱫᱚᱞ᱾ ᱯᱮᱭᱟ 3 ᱠᱮᱴ 3 ᱰᱮᱡ ᱠᱚ ᱞᱟᱜᱟᱣ ᱮᱫᱟ᱾ ᱮᱱᱠᱷᱟᱱ ᱢᱤᱫᱴᱟᱝ ᱠᱮᱴ ᱫᱚ, ᱢᱤᱫᱴᱟᱝ ᱫᱚ ᱛᱤᱱᱟᱹᱜ ᱵᱮᱥᱤ ᱫᱤᱱ ᱨᱮ ᱡᱚᱢ ᱫᱟᱲᱮᱭᱟᱠᱚᱣᱟᱭ ᱪᱮ ᱠᱚᱢ ᱫᱤᱱ ᱨᱮ ᱡᱚᱢ ᱠᱚᱣᱟᱭ? ᱵᱤᱥᱛᱤ ᱫᱤᱱ ᱨᱮ᱾ ᱵᱤᱥᱛᱤ ᱫᱤᱱ ᱨᱮ ᱡᱚᱢ ᱠᱚᱣᱟ᱾ ᱦᱮᱸ ᱪᱮ? ᱪᱮ ᱵᱟᱝ? ᱯᱮᱭᱟ ᱯᱩᱥᱤ 3 ᱢᱟᱦᱟ ᱠᱚ ᱡᱚᱢᱮᱫ ᱠᱚᱣᱟ, ᱡᱚᱢ ᱫᱟᱲᱮᱭᱟᱠᱚ ᱠᱟᱱᱟ᱾ ᱮᱱᱠᱷᱟᱱ ᱢᱤᱫᱴᱟᱝ ᱯᱩᱥᱤ ᱫᱚ ᱚᱱᱟ ᱨᱮᱭᱟᱜ ᱛᱤᱱ ᱜᱩᱬᱟ, ᱪᱮ ᱵᱟᱝ ᱥᱮ? ᱮᱱᱠᱷᱟᱱ ᱪᱤᱠᱟᱹᱜᱼᱟ ᱱᱚᱰᱮ? ᱱᱚᱰᱮ ᱫᱚ ᱪᱤᱠᱟᱹᱭᱟᱵᱚ? ᱪᱤᱠᱟᱹᱭᱟᱵᱚ? 3 ᱰᱮᱡ ᱵᱚ ᱢᱟᱞᱴᱤᱯᱞᱟᱭᱟ, 9 ᱰᱮᱡ ᱦᱩᱭᱩᱜᱼᱟ᱾ ᱚᱠᱚᱭ ᱪᱚ 9 ᱰᱮᱡ ᱢᱮᱱᱮᱫ ᱛᱟᱦᱮᱸᱱᱟ, ᱦᱮᱸ ᱪᱮ? 9 ᱰᱮᱡ ᱮ ᱢᱮᱱ ᱛᱟᱦᱮᱸᱫ, ᱮᱱᱛᱮ ᱚᱱᱟ 9 ᱰᱮᱡ ᱫᱚ ᱱᱚᱜᱼᱚ ᱱᱚᱣᱟ ᱱᱟᱦᱟᱜ ᱵᱷᱮᱞᱩ ᱫᱚ ᱟᱹᱣᱨᱤᱧ ᱪᱮᱧᱡᱟ᱾ ᱚᱸᱰᱮ ᱫᱚ ᱠᱚᱥᱪᱮᱱ ᱛᱟᱦᱮᱸ ᱠᱟᱱᱟ 1 ᱠᱮᱴ 1 ᱢᱟᱣᱩᱥ ᱤᱧ ᱢᱮᱱ ᱞᱮᱜᱼᱟ, ᱦᱮᱸ ᱪᱮ? ᱩᱱᱤ ᱫᱚ ᱯᱟᱞᱮᱱ ᱚᱱᱟ 3 3 ᱢᱟᱞᱴᱤᱯᱞᱟᱭ ᱠᱟᱛᱮ 9 ᱰᱮᱡ ᱞᱮ ᱢᱮᱱ ᱞᱮᱜᱼᱟ, ᱵᱩᱡᱷᱟᱹᱣ ᱪᱮ ᱵᱟᱝᱟ? ᱱᱤᱛᱚᱝ ᱫᱚ ᱪᱮᱫ, ᱱᱚᱣᱟ ᱫᱚ ᱪᱮᱫ ᱠᱟᱱᱟ? 8 ᱠᱮᱴ 3 ᱢᱟᱣᱩᱥ ᱛᱤᱱᱟᱹᱜ ᱫᱤᱱ ᱨᱮ? 9 ᱰᱮᱡ, ᱦᱮᱸ ᱪᱮ? ᱱᱚᱣᱟ ᱵᱷᱮᱞᱩ ᱫᱚ ᱵᱟᱹᱧ ᱢᱟᱞᱴᱤᱯᱞᱟᱭ ᱦᱟᱛᱟᱲᱟ, ᱪᱤᱠᱟᱹᱛᱮ ᱱᱟᱛᱮ ᱱᱟᱜ ᱟᱨᱦᱚᱸ ᱚᱯᱟᱨᱮᱥᱚᱱ ᱵᱟᱹᱠᱤ ᱢᱮᱱᱟᱜᱼᱟ, ᱦᱮᱸ ᱪᱮ? ᱠᱚᱥᱪᱮᱱ ᱫᱚ ᱪᱮᱫ ᱠᱟᱱᱟ? 1 ᱠᱮᱴ 1 ᱢᱟᱣᱩᱥ᱾ ᱮᱱᱠᱷᱟᱱ ᱱᱤᱛᱚᱝ 1 ᱠᱮᱴ ᱫᱚ ᱦᱩᱭ ᱤᱭᱟᱹ ᱠᱟᱹᱧ, ᱟᱨ 1 ᱢᱟᱣᱩᱥ, 1 ᱢᱟᱣᱩᱥ ᱫᱚ ᱪᱮᱫ ᱤᱧ ᱪᱤᱠᱟᱹᱭᱟ? ᱱᱤᱛᱚᱝ 3 ᱢᱟᱣᱩᱥ ᱫᱚ ᱪᱮᱫ ᱤᱧ ᱪᱤᱠᱟᱹᱭᱟ? 1 ᱢᱟᱣᱩᱥ ᱤᱧ ᱞᱟᱜᱟᱣᱟ, ᱢᱤᱫᱴᱟᱝ ᱥᱟᱨᱜᱟ᱾ ᱱᱤᱛᱚᱝ ᱫᱚ ᱱᱚᱝᱠᱟ ᱩᱭᱦᱟᱹᱨ, ᱯᱮᱭᱟ ᱥᱟᱨᱜᱟ ᱡᱚᱢ ᱞᱟᱹᱜᱤᱫ ᱫᱚ ᱱᱤᱱᱟᱹᱜ ᱫᱤᱱ ᱦᱩᱭᱩᱜ ᱠᱟᱱ ᱛᱟᱦᱮᱸᱫ, ᱛᱤᱱᱟᱹᱜ ᱫᱤᱱ ᱞᱟᱹᱠᱛᱤᱜ ᱠᱟᱱᱟ? ᱢᱤᱫᱴᱤᱡ ᱥᱟᱸᱜᱟ ᱡᱚᱢ ᱞᱟᱹᱜᱤᱫ ᱫᱚ ᱠᱚᱢ ᱫᱤᱱ ᱞᱟᱹᱠᱛᱤᱜᱼᱟ ᱪᱮ ᱵᱮᱥᱤ ᱫᱤᱱ ᱞᱟᱹᱠᱛᱤᱜᱼᱟ? ᱠᱚᱢ᱾ ᱠᱚᱢ ᱫᱤᱱ᱾ ᱮᱠ ᱠᱷᱟᱱ ᱪᱤᱠᱟᱹᱭᱟ ᱵᱚ? ᱰᱤᱯᱷᱟᱭᱤᱱ᱾ ᱱᱚᱜᱼᱚ ᱱᱚᱣᱟ 3 ᱵᱚᱫᱚᱞ ᱛᱮ ᱱᱚᱰᱮ 1 ᱠᱮᱜᱼᱟ ᱵᱚ, ᱦᱮᱸ ᱪᱮ? ᱱᱚᱣᱟ ᱛᱩᱞᱚᱱᱟ ᱨᱮ ᱱᱚᱣᱟ ᱵᱷᱮᱞᱩ ᱠᱚ ᱤᱭᱟᱹᱭᱟ, ᱯᱮᱭᱟ ᱥᱟᱨᱱᱟ ᱡᱚᱢ ᱞᱟᱹᱜᱤᱫ ᱫᱚ ᱱᱤᱱᱟᱹᱜ ᱫᱤᱱ, ᱢᱤᱫᱴᱟᱝ ᱥᱟᱨᱱᱟ ᱞᱟᱹᱜᱤᱫ ᱡᱚᱢ ᱞᱟᱹᱜᱤᱫ ᱫᱚ ᱚᱱᱟ ᱫᱚ ᱠᱚᱢᱚᱜᱼᱟ ᱪᱮ? ᱚᱱᱟᱛᱮ ᱱᱚᱰᱮ ᱫᱚᱵᱚ ᱰᱤᱵᱷᱟᱭᱤᱰ᱾ ᱚᱱᱟᱛᱮ ᱟᱱᱥᱟᱨ ᱫᱚ ᱛᱤᱱᱟᱹᱜ ᱦᱩᱭ ᱞᱮᱱᱟ ᱮᱱᱟᱝ? ᱚᱠᱚᱭ ᱵᱟᱭ ᱜᱤᱫᱽᱨᱟᱹ ᱮᱢ ᱞᱮᱜᱼᱟ ᱟᱱᱥᱟᱨ? 3 ᱰᱮ᱾ ᱚᱱᱟᱛᱮ ᱱᱚᱣᱟ ᱟᱱᱥᱟᱨ ᱫᱚ ᱦᱩᱭᱱᱟ 3 ᱰᱮ᱾ ᱵᱩᱡᱷᱟᱹᱣ ᱮᱱᱟ? ᱦᱮᱸ? ᱱᱚᱰᱮ ᱫᱚ ᱪᱮᱫ ᱠᱚ ᱪᱤᱠᱟᱹ ᱠᱮᱫᱟ? ᱢᱤᱢᱤᱫᱴᱟᱝ ᱵᱷᱮᱞᱩ ᱠᱚ ᱤᱭᱟᱹ ᱠᱮᱫᱟ᱾ ᱱᱚᱰᱮ ᱡᱩᱫᱤ ᱟᱨᱦᱚᱸ ᱱᱚᱰᱮ ᱠᱷᱚᱱ ᱠᱚᱥᱪᱮᱱ ᱨᱟᱠᱟᱵᱼᱟ, ᱱᱚᱰᱮ ᱡᱩᱫᱤ ᱱᱚᱴᱤ ᱢᱟᱣᱩᱥ, ᱡᱩᱫᱤ ᱱᱚᱰᱮᱧ ᱢᱮᱱᱟ, ᱱᱚᱰᱮ ᱩᱱᱤ ᱱᱚᱝᱠᱟᱧ ᱢᱮᱱ ᱠᱮᱭᱟ, ᱱᱚᱴᱤ ᱢᱟᱣᱩᱥ, ᱱᱚᱰᱮ ᱡᱩᱫᱤ ᱱᱚᱝᱠᱟᱧ ᱢᱮᱱᱟ, ᱱᱚᱴᱤ ᱢᱟᱣᱩᱥ ᱱᱤᱱᱟᱹᱜ ᱡᱚᱢ ᱞᱟᱹᱜᱤᱫ ᱫᱚ ᱛᱤᱱᱟᱹᱜ ᱫᱤᱱ ᱞᱟᱹᱠᱛᱤᱜᱼᱟ? ᱩᱱ ᱡᱚᱦᱚᱜ ᱫᱚ ᱟᱱᱥᱟᱨ ᱫᱚ ᱪᱮᱫ ᱞᱮᱠᱟ ᱢᱟᱥᱮ? Answer 1 day, sir. 1 day. 1 ᱰᱮ, ᱦᱮᱸ? ᱟᱨ ᱱᱚᱰᱮ ᱫᱚ ᱤᱭᱟᱹ ᱞᱮᱜᱼᱟ, 1 4, ᱟᱨ ᱱᱚᱰᱮ ᱫᱚ ᱱᱚᱣᱟ ᱫᱚ 9 ᱛᱟᱦᱮᱸ ᱠᱟᱱᱟ, ᱱᱚᱣᱟ ᱫᱚ 9 ᱛᱟᱦᱮᱸ ᱠᱟᱱᱟ, ᱦᱮᱸ ᱥᱮ? ᱮᱱᱠᱷᱟᱱ ᱱᱚᱰᱮ ᱫᱚ ᱤᱱᱟᱹᱜ ᱫᱚ ᱦᱩᱭᱩᱜᱼᱟ, ᱵᱷᱮᱞᱩ ᱫᱚ ᱵᱟᱝ? ᱦᱮᱸ? ᱢᱤᱫᱴᱟᱝ ᱪᱮᱫ ᱠᱚ ᱪᱮᱠᱟ ᱠᱮᱫᱟ? ᱱᱚᱣᱟ ᱥᱟᱶ ᱠᱚ ᱠᱚᱢᱯᱮᱭᱟᱨ ᱠᱮᱫᱟ, ᱦᱮᱸ ᱥᱮ? ᱢᱤᱫᱴᱟᱝ ᱯᱩᱥᱤ ᱫᱚ 3 ᱢᱟᱦᱟ ᱨᱮ ᱡᱚᱢᱮᱫ ᱠᱚᱣᱟ, ᱵᱟᱝᱟ, ᱯᱮᱭᱟ ᱯᱩᱥᱤ 3 ᱢᱟᱦᱟ ᱠᱚ ᱡᱚᱢᱮᱫ ᱠᱚᱣᱟ, ᱮᱱᱠᱷᱟᱱ ᱢᱤᱫᱴᱟᱝ ᱯᱩᱥᱤ ᱫᱚ ᱵᱮᱥᱤ ᱫᱤᱱ, ᱚᱱᱟᱛᱮ ᱱᱚᱰᱮ 3 ᱛᱮᱵᱚ ᱢᱟᱞᱴᱤᱯᱞᱟᱭ ᱠᱮᱫᱟ᱾ ᱱᱚᱣᱟ ᱵᱷᱮᱞᱩ ᱦᱟᱸᱰᱮ ᱵᱚ ᱢᱟᱞᱴᱤᱯᱞᱟᱭ ᱠᱮᱫᱟ᱾ ᱱᱤᱛᱚᱜ ᱫᱚ ᱱᱚᱣᱟ ᱵᱷᱮᱞᱩ ᱵᱚ ᱪᱮᱫ, ᱱᱚᱣᱟ ᱵᱷᱮᱞᱩ ᱵᱚ ᱤᱭᱟᱹᱭᱟ, ᱟᱨ ᱱᱚᱰᱮ ᱫᱚ ᱢᱤᱫ ᱫᱤᱱ ᱨᱮ ᱢᱟᱲᱟᱝ ᱵᱚ ᱚᱰᱚᱠ ᱠᱮᱫᱟ, ᱢᱤᱫ ᱫᱤᱱ ᱨᱮᱫᱚ ᱪᱮᱫ ᱠᱚ ᱪᱤᱠᱟᱹ ᱠᱮᱫᱟ? ᱢᱤᱫ ᱫᱤᱱ ᱨᱮ ᱚᱰᱚᱠ ᱞᱟᱹᱜᱤᱫ ᱫᱚ ᱪᱮᱫ ᱠᱚ ᱪᱤᱠᱟᱹᱭᱟ? ᱵᱟᱝᱟ, ᱥᱚᱨᱤ, ᱣᱟᱱ ᱢᱟᱣᱩᱥ ᱞᱟᱹᱜᱤᱫ ᱫᱚ, ᱣᱟᱱ ᱢᱟᱣᱩᱥ ᱞᱟᱹᱜᱤᱫ ᱫᱚ ᱪᱮᱫ ᱠᱚ ᱪᱤᱠᱟᱹᱭᱟ? ᱰᱤᱵᱷᱟᱭᱤᱰ᱾ ᱛᱤᱱᱟᱹᱜ ᱛᱮᱠᱚ ᱰᱤᱵᱷᱟᱭᱤᱰᱟ? ᱦᱮᱸ? ᱢᱟᱱᱮ ᱱᱚᱴᱤ ᱫᱚ, ᱱᱚᱴᱤ ᱥᱟᱨᱱᱟ ᱡᱚᱢ ᱞᱟᱹᱜᱤᱫ ᱫᱚ ᱱᱤᱱᱟᱹᱜ ᱫᱤᱱ ᱞᱟᱹᱠᱛᱤᱜ ᱠᱟᱱᱟ᱾ ᱢᱤᱫᱴᱟᱝ ᱥᱟᱨᱱᱟ ᱡᱚᱢ ᱞᱟᱹᱜᱤᱫ ᱫᱚ ᱵᱮᱥᱤ ᱫᱤᱱ ᱪᱮ ᱠᱚᱢ ᱫᱤᱱ ᱞᱟᱹᱠᱛᱤᱜᱼᱟ? ᱠᱚᱢ ᱫᱤᱱ, ᱥᱟᱨ᱾ ᱠᱚᱢ ᱫᱤᱱ ᱞᱟᱹᱠᱛᱤᱜᱼᱟ, ᱚᱱᱟᱛᱮ ᱪᱤᱠᱟ ᱟᱵᱚ? ᱰᱤᱵᱷᱟᱭᱤᱰ ᱟᱵᱚ᱾ ᱦᱮᱸ? ᱱᱚᱣᱟ ᱨᱮ ᱟᱱᱥᱟᱨ ᱫᱚ ᱛᱤᱱᱟᱹᱜ ᱦᱩᱭᱱᱟ? 1 ᱰᱮ᱾ 1 ᱰᱮ ᱦᱩᱭᱱᱟ᱾ ᱱᱚᱣᱟ ᱨᱮ ᱟᱱᱥᱟᱨ ᱫᱚ 1 ᱰᱮ ᱦᱩᱭᱮᱱᱟ᱾ ᱦᱮᱸ ᱪᱮ? ᱛᱚ ᱱᱚᱝᱠᱟ ᱜᱮ ᱟᱵᱚ ᱟᱹᱰᱤ ᱜᱚᱴᱟᱝ ᱤᱭᱟᱹ ᱵᱚ ᱤᱭᱩᱡᱽ ᱫᱟᱲᱮᱭᱟᱜᱼᱟ᱾ ᱱᱚᱰᱮ ᱫᱚ ᱯᱮᱭᱟ ᱵᱷᱮᱨᱤᱭᱮᱵᱚᱞ ᱱᱟᱜ ᱤᱭᱩᱡᱽ ᱟᱠᱟᱫᱼᱟ, ᱦᱮᱸ ᱪᱮ? ᱱᱚᱰᱮ ᱫᱚ ᱱᱚᱣᱟ ᱢᱤᱫᱴᱟᱝ ᱵᱷᱮᱨᱤᱭᱮᱵᱚᱞ, ᱱᱚᱣᱟ ᱢᱤᱫᱴᱟᱝ ᱵᱷᱮᱨᱤᱭᱮᱵᱚᱞ, ᱱᱚᱣᱟ ᱢᱤᱫᱴᱟᱝ ᱵᱷᱮᱨᱤᱭᱮᱵᱚᱞ᱾ ᱦᱮᱸ ᱪᱮ? ᱟᱵᱚ ᱡᱟᱫᱟᱛᱚᱨ ᱠᱚᱥᱪᱮᱱ ᱟᱵᱚ ᱵᱟᱨᱭᱟ ᱵᱷᱮᱨᱤᱭᱮᱵᱚᱞ ᱤᱫᱤ ᱠᱟᱛᱮ ᱵᱚ ᱤᱭᱟᱹ ᱫᱟᱲᱮᱭᱟᱜᱼᱟ᱾ ᱦᱮᱸ ᱪᱮ? ᱵᱟᱨᱭᱟ ᱵᱷᱮᱨᱤᱭᱮᱵᱚᱞ ᱤᱫᱤ ᱠᱟᱛᱮ ᱦᱩᱭ ᱫᱟᱲᱮᱭᱟᱜᱼᱟ, ᱵᱟᱝᱠᱷᱟᱱ ᱵᱤᱥᱛᱤ ᱦᱩᱭ ᱫᱟᱲᱮᱭᱟᱜᱼᱟ, ᱯᱮᱭᱟ ᱠᱷᱚᱱᱟᱜ ᱵᱤᱥᱛᱤ ᱦᱩᱭ ᱫᱟᱲᱮᱭᱟᱜᱼᱟ ᱵᱷᱮᱨᱤᱭᱮᱵᱚᱞ᱾ ᱧᱮᱞᱟᱵᱚᱱ ᱦᱟᱸᱜ ᱚᱠᱟ ᱠᱚᱨᱮ ᱤᱭᱟᱹ ᱚᱱᱠᱟ ᱵᱚ ᱟᱯᱞᱟᱭ ᱫᱟᱲᱮᱭᱟᱜᱼᱟ᱾ ᱦᱮᱸ ᱪᱮ? ᱱᱤᱛᱚᱝ ᱫᱚ ᱥᱤᱢᱯᱚᱞ ᱠᱚᱥᱪᱮᱱ ᱠᱟᱹᱴᱤᱡ ᱵᱚ ᱤᱫᱤᱭᱟ, ᱱᱚᱣᱟ ᱠᱷᱚᱱᱟᱜ ᱵᱷᱮᱜᱟᱨᱟ, ᱦᱮᱸ ᱪᱮ? ᱥᱤᱢᱯᱚᱞ, ᱱᱚᱣᱟ ᱫᱚ ᱯᱮᱭᱟ ᱵᱷᱮᱨᱤᱭᱮᱵᱚᱞ ᱤᱫᱤ ᱠᱮᱭᱟ, ᱱᱤᱛᱚᱝ ᱫᱚ ᱵᱟᱨᱭᱟ ᱵᱷᱮᱨᱤᱭᱮᱵᱚᱞ ᱤᱫᱤ ᱠᱟᱛᱮ ᱜᱮᱵᱚ ᱠᱚᱨᱟᱣᱟ᱾ ᱚᱱᱟ ᱪᱚᱛᱩᱨᱛᱷᱚ ᱯᱚᱧᱪᱚᱢ ᱨᱮᱭᱟᱜ ᱡᱟᱦᱟᱸ ᱢᱮᱛᱷᱢᱮᱴᱤᱠᱥ, ᱚᱸᱰᱮ ᱠᱷᱚᱱ ᱟᱫᱚ ᱦᱟᱱᱛᱮ ᱟᱨ ᱵᱚ ᱧᱮᱞᱟ ᱮᱴᱟᱜ ᱠᱚᱨᱮ ᱪᱮᱫ ᱞᱮᱠᱟ ᱵᱚ ᱟᱯᱞᱟᱭ ᱫᱟᱲᱮᱭᱟᱜᱼᱟ, ᱦᱮᱸ ᱪᱮ? ᱟᱪᱪᱷᱟ, ᱱᱚᱰᱮ ᱟᱨ ᱢᱤᱫᱴᱮᱱ ᱠᱟᱛᱷᱟ ᱱᱚᱰᱮᱧ ᱞᱟᱹᱭ ᱧᱚᱜᱼᱟ ᱡᱮ ᱵᱷᱮᱨᱤᱭᱮᱥᱚᱱ ᱵᱟᱨ ᱯᱨᱚᱠᱟᱨ ᱢᱮᱱᱟᱜᱼᱟ᱾ ᱢᱟᱱᱮ ᱵᱷᱮᱞᱩ ᱵᱷᱮᱨᱤᱭᱮᱥᱚᱱ ᱢᱟᱱᱮ ᱪᱮᱫ ᱠᱟᱱᱟ? ᱡᱩᱫᱤ ᱢᱤᱫᱴᱮᱱ ᱵᱷᱮᱞᱩ ᱵᱚᱫᱚᱞᱚᱜ, ᱠᱚᱢᱚᱜᱼᱟ, ᱦᱟᱱᱟ ᱵᱷᱮᱞᱩ ᱦᱚᱸ ᱠᱚᱢᱚᱜᱼᱟ᱾ ᱚᱱᱟ ᱫᱚᱠᱚ ᱢᱮᱛᱟᱜᱼᱟ ᱰᱟᱭᱨᱮᱠᱴ ᱵᱷᱮᱨᱤᱭᱮᱥᱚᱱ, ᱦᱮᱸ ᱥᱮ? ᱰᱟᱭᱨᱮᱠᱴ, ᱱᱚᱰᱮ ᱠᱟᱹᱴᱤᱡ ᱦᱟᱸᱜ ᱟᱨ ᱢᱤᱫᱴᱟᱝ ᱰᱟᱭᱨᱮᱠᱴ ᱵᱷᱮᱨᱤᱭᱮᱥᱚᱱ᱾ ᱰᱟᱭᱨᱮᱠᱴ ᱵᱷᱮᱨᱤᱭᱮᱥᱚᱱ ᱫᱚ ᱪᱮᱫ ᱞᱮᱠᱟ? ᱢᱤᱫᱴᱟᱝ ᱵᱷᱮᱞᱩ ᱵᱟᱲᱦᱟᱜ ᱠᱟᱱᱟ, ᱮᱱᱠᱷᱟᱱ ᱦᱟᱱᱟ ᱮᱴᱟᱜ ᱟᱨ ᱢᱤᱫᱴᱟᱝ ᱵᱷᱮᱞᱩ ᱦᱚᱸ ᱵᱟᱲᱦᱟᱜᱼᱟ, ᱦᱮᱸ ᱪᱮ? ᱡᱮᱢᱚᱱ ᱡᱮᱢᱛᱤ ᱰᱟᱭᱨᱮᱠᱴ ᱵᱷᱮᱨᱤᱭᱮᱥᱚᱱ ᱨᱮᱭᱟᱜ ᱮᱠᱡᱟᱢᱯᱚᱞ ᱡᱩᱫᱤᱧ ᱢᱮᱱᱟ ᱡᱮ 3 ᱢᱟᱦᱟ ᱨᱮ 1500 ᱴᱟᱠᱟᱭ ᱠᱟᱢᱟᱣᱟ, ᱦᱮᱸ ᱪᱮ? 3 ᱢᱟᱦᱟ ᱨᱮ 1500 ᱴᱟᱠᱟᱭ ᱠᱟᱢᱟᱣᱟ, ᱦᱮᱸ ᱪᱮ? ᱮᱱᱠᱷᱟᱱ 5 ᱢᱟᱦᱟ ᱨᱮᱫᱚ ᱛᱤᱱᱟᱹᱜ ᱮ ᱠᱟᱢᱟᱣᱟ? ᱦᱮᱸ? ᱮᱱᱠᱷᱟᱱ ᱪᱮᱫ ᱪᱤᱠᱟᱹᱜᱼᱟ? ᱱᱚᱣᱟ ᱵᱷᱮᱞᱩ ᱵᱟᱲᱦᱟᱜ ᱠᱟᱱᱟ, ᱮᱱᱠᱷᱟᱱ ᱱᱚᱣᱟ ᱵᱷᱮᱞᱩ ᱦᱚᱸ ᱵᱟᱲᱦᱟᱜᱼᱟ ᱪᱮ ᱠᱚᱢᱚᱜᱼᱟ? ᱵᱟᱲᱦᱟᱜᱼᱟ᱾ 3 ᱢᱟᱦᱟ ᱨᱮ 1500 ᱴᱟᱠᱟᱭ ᱠᱟᱢᱟᱣᱮᱫᱼᱟ, ᱱᱚᱣᱟ ᱵᱷᱮᱞᱩ ᱱᱤᱛᱚᱜ ᱵᱟᱲᱦᱟᱣ ᱮᱱᱟ, ᱮᱱᱠᱷᱟᱱ ᱫᱚ ᱱᱚᱣᱟ ᱵᱷᱮᱞᱩ ᱦᱚᱸ ᱵᱟᱲᱦᱟᱜᱼᱟ᱾ ᱢᱟᱱᱮ ᱵᱟᱱᱟᱨ ᱵᱟᱲᱦᱟᱜᱼᱟ᱾ ᱱᱚᱛᱮᱱᱟᱜ ᱵᱷᱮᱞᱩ ᱵᱟᱲᱦᱟᱜ ᱠᱟᱱᱟ, ᱦᱟᱱᱛᱮᱱᱟᱜ ᱦᱚᱸ ᱵᱷᱮᱞᱩ ᱵᱟᱲᱦᱟᱜᱼᱟ᱾ ᱵᱟᱝ ᱱᱚᱛᱮᱱᱟᱜ ᱠᱚᱢᱚᱜᱼᱟ, ᱡᱩᱫᱤ ᱱᱚᱣᱟᱧ ᱠᱚᱢᱟ, ᱱᱚᱣᱟᱧ ᱠᱚᱢᱟ, ᱢᱤᱫ ᱫᱤᱱ ᱫᱚ ᱛᱤᱱᱟᱹᱜ ᱮ ᱤᱭᱟᱹᱭᱟ, ᱮᱱᱠᱷᱟᱱ ᱱᱚᱣᱟ ᱦᱚᱸ ᱠᱚᱢᱚᱜᱼᱟ᱾ ᱢᱟᱱᱮ ᱵᱟᱱᱟᱨ ᱵᱷᱮᱞᱩ, ᱢᱤᱫᱴᱟᱝ ᱵᱷᱮᱞᱩ ᱵᱟᱲᱦᱟᱜ ᱠᱟᱱᱟ ᱟᱨ ᱢᱤᱫᱴᱟᱝ ᱵᱷᱮᱞᱩ ᱦᱚᱸ ᱵᱟᱲᱦᱟᱜ ᱠᱟᱱᱟ, ᱢᱤᱫᱴᱟᱝ ᱵᱷᱮᱞᱩ ᱠᱚᱢᱚᱜ ᱠᱟᱱᱟ ᱟᱨ ᱦᱟᱱᱟ ᱵᱷᱮᱞᱩ ᱦᱚᱸ ᱠᱚᱢᱚᱜ ᱠᱟᱱᱟ᱾ ᱢᱟᱱᱮ ᱢᱤᱫ ᱯᱨᱚᱠᱟᱨ ᱜᱮ ᱢᱩᱵᱷᱢᱮᱱᱴ ᱦᱤᱡᱩᱜᱼᱟ, ᱦᱮᱸ ᱪᱮ? ᱚᱱᱟ ᱫᱚ ᱢᱮᱛᱟᱜ ᱠᱟᱱᱟ ᱰᱟᱭᱨᱮᱠᱴ ᱵᱷᱮᱨᱤᱭᱮᱥᱚᱱ᱾ ᱵᱩᱡᱷᱟᱹᱣ ᱮᱱᱟ ᱥᱮ ᱵᱟᱝ? ᱰᱟᱭᱨᱮᱠᱴ ᱵᱷᱮᱨᱤᱭᱮᱥᱚᱱ ᱫᱚ ᱪᱮᱫ ᱱᱟᱦᱟᱜ ᱢᱟᱥᱮ? ᱱᱚᱣᱟ ᱪᱮᱫ ᱢᱤᱫᱴᱟᱝ ᱵᱷᱮᱞᱩ ᱪᱮᱫ ᱞᱮᱠᱟ ᱵᱟᱲᱦᱟᱜ ᱠᱟᱱᱟ, ᱦᱟᱱᱟ ᱵᱷᱮᱞᱩ ᱦᱚᱸ ᱚᱱᱠᱟ ᱜᱮ ᱯᱚᱨᱤᱵᱚᱨᱛᱚᱱᱚᱜ ᱠᱟᱱᱟ᱾ ᱢᱟᱱᱮ ᱱᱚᱛᱮ ᱵᱟᱲᱦᱟᱜ ᱠᱷᱟᱱ ᱱᱟᱛᱮ ᱦᱚᱸ ᱵᱟᱲᱦᱟᱜᱼᱟ, ᱱᱚᱛᱮ ᱠᱚᱢᱚᱜ ᱠᱷᱟᱱ ᱱᱟᱛᱮ ᱦᱚᱸ ᱠᱚᱢᱚᱜᱼᱟ, ᱚᱱᱟ ᱫᱚ ᱰᱟᱭᱨᱮᱠᱴ ᱵᱷᱮᱨᱤᱭᱮᱥᱚᱱ᱾ ᱵᱟᱝᱟ, ᱚᱱᱟ ᱫᱚ ᱰᱟᱭᱨᱮᱠᱴ ᱵᱷᱮᱨᱤᱭᱮᱥᱚᱱ᱾ ᱤᱱᱰᱟᱭᱨᱮᱠᱴ ᱵᱷᱮᱨᱤᱭᱮᱥᱚᱱ ᱫᱚ ᱚᱱᱟ ᱨᱮᱭᱟᱜ ᱩᱞᱴᱟᱹ᱾ ᱢᱤᱫᱴᱟᱝ ᱱᱚᱛᱮᱱᱟᱜ ᱵᱷᱮᱞᱩ ᱵᱮᱥᱤᱜ ᱠᱟᱱ ᱠᱷᱟᱱ ᱦᱟᱱᱛᱮᱱᱟᱜ ᱵᱷᱮᱞᱩ ᱠᱚᱢᱚᱜᱼᱟ᱾ ᱚᱠᱟ ᱠᱚᱨᱮ ᱢᱟᱥᱮ ᱚᱱᱠᱟᱱᱟᱜ ᱩᱫᱟᱦᱚᱨᱚᱱ ᱪᱮᱫ ᱠᱚ ᱢᱟᱥᱮ? ᱥᱟᱨ, ᱥᱟᱨ, ᱮᱠ ᱰᱟᱣᱩᱴ ᱢᱮᱱᱟᱜᱼᱟ᱾ ᱟᱹᱵᱤᱱ ᱤᱥᱮ ᱯᱮᱦᱞᱮ ᱢᱮᱱ ᱠᱮᱜᱼᱟ ᱵᱤᱱ ᱮᱠ ᱢᱟᱣᱩᱥ ᱨᱮ 3 ᱰᱮᱡ ᱞᱟᱜᱟᱜ ᱠᱟᱱ ᱛᱟᱦᱮᱸᱫᱟ ᱥᱮ? ᱛᱚ ᱱᱚ ᱪᱩᱦᱟ ᱨᱮ 27 ᱰᱮᱡ ᱞᱟᱜᱟᱜᱼᱟ ᱥᱮ? ᱦᱟᱯᱮ, ᱦᱟᱯᱮ, ᱠᱚᱥᱪᱮᱱ ᱟᱨ ᱫᱷᱟᱣ ᱤᱧ ᱨᱚᱲᱮᱫᱼᱟ, ᱦᱮᱸ? 3 ᱠᱮᱴ, 3 ᱢᱟᱣᱩᱥ, 3 ᱰᱮ᱾ ᱤᱧ ᱪᱮᱫ ᱠᱚᱥᱪᱮᱱ ᱨᱮᱧ ᱢᱮᱱ ᱞᱮᱫ ᱛᱟᱦᱮᱸᱫ? 1 ᱠᱮᱴ, 9 ᱢᱟᱣᱩᱥ᱾ 9 ᱢᱟᱣᱩᱥ, ᱴᱷᱤᱠ ᱜᱮᱭᱟ? ᱴᱷᱤᱠ, ᱴᱷᱤᱠ᱾ ᱟᱨ ᱱᱤᱭᱟᱹ ᱫᱚ ᱦᱳ ᱥᱟᱠᱛᱟ ᱦᱟᱭ ᱟᱵᱚ ᱵᱚ ᱵᱷᱩᱞ ᱟᱠᱟᱫᱼᱟ, ᱦᱮᱸ ᱥᱮ? ᱛᱚ ᱱᱚᱰᱮ ᱫᱚ ᱦᱟᱸᱜ ᱯᱮᱭᱟ ᱵᱷᱮᱞᱩ ᱢᱮᱱᱟᱜᱼᱟ, ᱦᱮᱸ, ᱚᱠᱟ ᱞᱮᱠᱟ ᱯᱚᱨᱤᱵᱚᱨᱛᱚᱱᱚᱜᱼᱟ? ᱟᱪᱪᱷᱟ, ᱯᱮᱭᱟ ᱠᱮᱴ ᱟᱨ ᱰᱮᱡ, ᱱᱚᱣᱟ ᱥᱟᱞᱟᱜ ᱨᱤᱞᱮᱥᱚᱱ ᱫᱚ ᱪᱮᱫ ᱢᱟᱥᱮ? ᱡᱩᱫᱤ ᱵᱮᱥᱤᱜᱼᱟ ᱠᱚ ᱯᱩᱥᱤ, ᱮᱱᱠᱷᱟᱱ ᱵᱮᱥᱤ ᱫᱤᱱ ᱠᱚ ᱡᱚᱢ ᱠᱚᱣᱟ ᱥᱮ ᱠᱚᱢ ᱫᱤᱱ ᱠᱚ ᱡᱚᱢ ᱠᱚᱣᱟ? ᱠᱚᱢ ᱫᱤᱱ᱾ ᱠᱚᱢ ᱫᱤᱱ᱾ ᱚᱱᱟ ᱫᱚ ᱰᱟᱭᱨᱮᱠᱴ ᱵᱷᱮᱨᱤᱭᱮᱥᱚᱱ ᱫᱚ ᱵᱟᱝᱟ, ᱚᱱᱟ ᱫᱚ ᱤᱱᱰᱟᱭᱨᱮᱠᱴ ᱵᱷᱮᱨᱤᱭᱮᱥᱚᱱ᱾ ᱚᱱᱟ ᱫᱚ ᱱᱚᱰᱮ ᱜᱮ ᱚᱱᱟᱧ ᱵᱩᱡᱷᱟᱹᱣ ᱟᱵᱚᱱ ᱠᱟᱱᱟ, ᱰᱟᱭᱨᱮᱠᱴ ᱤᱱᱰᱟᱭᱨᱮᱠᱴ ᱵᱷᱮᱨᱤᱭᱮᱥᱚᱱ, ᱦᱮᱸ ᱥᱮ? ᱚᱸᱰᱮ ᱜᱮ ᱚᱱᱟ ᱰᱟᱭᱨᱮᱠᱴ ᱟᱨ ᱤᱱᱰᱟᱭᱨᱮᱠᱴ ᱵᱷᱮᱨᱤᱭᱮᱥᱚᱱ, ᱦᱮᱸ ᱥᱮ? ᱯᱮᱭᱟ ᱯᱩᱥᱤ ᱯᱮ ᱢᱟᱦᱟ ᱠᱚ ᱡᱚᱢ ᱫᱟᱲᱮᱭᱟᱜ ᱠᱟᱱᱟ, ᱢᱤᱫᱴᱟᱹᱜ ᱯᱩᱥᱤ ᱫᱚ ᱵᱤᱥᱛᱤ ᱫᱤᱱ, ᱢᱟᱱᱮ ᱩᱞᱴᱟᱹᱜ ᱠᱟᱱᱟ᱾ ᱯᱩᱥᱤ ᱠᱚ ᱠᱚᱢᱚᱜ ᱠᱟᱱᱟ, ᱱᱚᱢᱵᱚᱨ ᱚᱯᱷ ᱰᱮ ᱫᱚ ᱵᱤᱥᱛᱤᱜ ᱠᱟᱱᱟ᱾ ᱱᱚᱣᱟ ᱫᱚ ᱪᱮᱫ ᱵᱷᱮᱨᱤᱭᱮᱥᱚᱱ ᱠᱟᱱᱟ? ᱤᱱᱰᱟᱭᱨᱮᱠᱴ ᱵᱷᱮᱨᱤᱭᱮᱥᱚᱱ᱾ ᱚᱱᱟ ᱫᱚ ᱤᱱᱰᱟᱭᱨᱮᱠᱴ ᱵᱷᱮᱨᱤᱭᱮᱥᱚᱱ ᱠᱟᱱᱟ᱾ ᱱᱤᱛᱚᱜ ᱡᱩᱫᱤ ᱱᱚᱣᱟ ᱥᱟᱞᱟᱜ ᱵᱚ ᱠᱚᱢᱯᱮᱭᱟᱨᱟ, ᱯᱮᱭᱟ ᱥᱟᱨᱜᱟ ᱡᱚᱢ ᱞᱟᱹᱜᱤᱫ ᱫᱚ ᱯᱮ ᱢᱟᱦᱟ ᱞᱟᱹᱠᱛᱤᱜ ᱠᱟᱱᱟ, ᱟᱨ ᱱᱚᱴᱤ ᱥᱟᱨᱜᱟ ᱡᱚᱢ ᱞᱟᱹᱜᱤᱫ ᱫᱚ ᱵᱤᱥᱛᱤᱜᱼᱟ ᱪᱮ ᱠᱚᱢᱚᱜᱼᱟ? ᱵᱤᱥᱛᱤᱜᱼᱟ᱾ ᱵᱤᱥᱛᱤᱜᱼᱟ᱾ ᱮᱱᱠᱷᱟᱱ ᱚᱸᱰᱮ ᱵᱚ ᱵᱷᱩᱞ ᱞᱮᱜᱼᱟ, ᱮᱱᱠᱷᱟᱱ ᱚᱸᱰᱮ ᱵᱚ ᱵᱷᱩᱞ ᱞᱮᱜᱼᱟ, ᱦᱮᱸ ᱪᱮ? ᱱᱚᱰᱮ ᱫᱚ ᱵᱤᱥᱛᱤᱜᱼᱟ᱾ ᱚᱱᱟ ᱫᱚ ᱪᱮᱫ ᱠᱟᱱᱟ? ᱰᱟᱭᱨᱮᱠᱴ ᱤᱱᱰᱟᱭᱨᱮᱠᱴ ᱵᱷᱮᱨᱤᱭᱮᱥᱚᱱ ᱠᱟᱱᱟ ᱚᱱᱟ? ᱤᱱᱰᱟᱭᱨᱮᱠᱴ᱾ ᱵᱟᱝ᱾ ᱦᱮᱸ? ᱰᱟᱭᱨᱮᱠᱴ ᱵᱷᱮᱨᱤᱭᱮᱥᱚᱱ᱾ ᱰᱟᱭᱨᱮᱠᱴ᱾ ᱴᱷᱤᱠ ᱟᱪᱷᱮ? ᱰᱟᱭᱨᱮᱠᱴ᱾ ᱯᱮᱭᱟ ᱡᱚᱢ ᱞᱟᱹᱜᱤᱫ ᱫᱚ ᱱᱤᱱᱟᱹᱜ ᱫᱤᱱ ᱦᱩᱭᱩᱜ ᱠᱟᱱᱟ, ᱱᱚᱴᱤ ᱡᱚᱢ ᱞᱟᱹᱜᱤᱫ ᱫᱚ ᱵᱤᱥᱛᱤ ᱫᱤᱱ ᱞᱟᱹᱠᱛᱤᱜᱼᱟ ᱪᱮ ᱵᱟᱝᱟ? ᱚᱱᱟ ᱫᱚ ᱵᱤᱥᱛᱤ ᱫᱤᱱ ᱞᱟᱹᱠᱛᱤᱜᱼᱟ᱾ ᱟᱨ ᱱᱚᱣᱟ ᱵᱟᱲᱦᱟᱜ ᱠᱟᱱᱟ, ᱦᱟᱱᱟ ᱵᱷᱮᱞᱩ ᱦᱚᱸ ᱵᱟᱲᱦᱟᱜ ᱠᱟᱱᱟ, ᱮᱱᱠᱷᱟᱱ ᱚᱱᱟ ᱫᱚ ᱰᱟᱭᱨᱮᱠᱴ ᱵᱷᱮᱨᱤᱭᱮᱥᱚᱱ᱾ ᱮᱱᱠᱷᱟᱱ ᱚᱸᱰᱮ ᱯᱟᱞᱮ ᱱᱟᱜ ᱮᱱᱟ ᱵᱚ ᱵᱷᱩᱞ ᱞᱮᱜᱼᱟ, ᱦᱮᱸ ᱪᱮ? ᱮᱱᱟ ᱯᱟᱞᱮ ᱵᱷᱩᱞ ᱞᱮᱜᱼᱟ, ᱦᱮᱸ ᱪᱮ? 3 ᱠᱮᱴ, 3 ᱢᱟᱣᱩᱥ, 3 ᱰᱮ᱾ ᱱᱚᱣᱟ ᱱᱟᱦᱟᱜ ᱟᱵᱚ ᱤᱱᱯᱷᱚᱨᱢᱮᱥᱚᱱ ᱛᱟᱦᱮᱸ ᱠᱟᱱᱟ᱾ ᱮᱱᱠᱷᱟᱱ 1 ᱠᱮᱴ ᱢᱟᱲᱟᱝ ᱨᱮᱵᱚ ᱚᱰᱚᱠᱟ, 1 ᱠᱮᱴ, ᱟᱨ ᱛᱷᱨᱤ ᱢᱟᱣᱩᱥ, ᱱᱚᱣᱟ ᱛᱷᱨᱤ ᱢᱟᱣᱩᱥ, ᱱᱚᱣᱟ ᱫᱚ 1 ᱰᱮ ᱟᱨ ᱛᱷᱨᱤ ᱢᱟᱣᱩᱥ, ᱱᱚᱣᱟ ᱛᱤᱱᱟᱹᱜ, ᱱᱚᱰᱮ ᱫᱚ ᱪᱮᱠᱟ, ᱱᱚᱰᱮ ᱠᱷᱚᱱ ᱵᱚ ᱠᱚᱢᱯᱮᱭᱟᱨ ᱱᱤᱛᱚᱜ᱾ ᱯᱮᱭᱟ ᱯᱩᱥᱤ 3 ᱢᱟᱦᱟ ᱠᱚ ᱞᱟᱹᱠᱛᱤ, 3 ᱢᱟᱦᱟ ᱠᱚ ᱡᱚᱢ ᱫᱟᱲᱮᱭᱟᱠᱚ ᱠᱟᱱᱟ᱾ ᱢᱤᱫᱴᱮᱡ ᱯᱩᱥᱤ ᱫᱚ ᱵᱤᱥᱤ ᱫᱤᱱᱮ ᱡᱚᱢ ᱫᱟᱲᱮᱭᱟᱠᱚ, ᱚᱱᱟᱛᱮ ᱱᱚᱰᱮ ᱫᱚᱵᱚ ᱢᱟᱞᱴᱤᱯᱞᱟᱭ ᱠᱮᱜᱼᱟ᱾ ᱦᱮᱸ ᱥᱮ? ᱱᱤᱛᱚᱝ ᱫᱚ one cat, one mouse, one cat, one mouse. ᱱᱤᱛᱚᱜ ᱫᱚ ᱪᱮᱫᱟᱜ ᱠᱟᱱᱟ? ᱥᱟᱨᱜᱟ ᱠᱚ ᱠᱚᱢᱚᱜ ᱠᱟᱱᱟ᱾ ᱥᱟᱨᱜᱟ ᱠᱚᱢ ᱠᱷᱟᱱ ᱫᱚ ᱵᱤᱥᱤ ᱫᱤᱱ, ᱱᱚᱣᱟ ᱫᱚ ᱰᱮᱡ ᱠᱟᱱᱟ, ᱰᱮᱡ ᱥᱟᱞᱟᱜ ᱵᱚ ᱠᱚᱢᱯᱮᱭᱟᱨ ᱮᱜᱼᱟ᱾ ᱦᱮᱸ, ᱫᱤᱱ ᱠᱟᱱᱟ᱾ ᱢᱤᱫᱴᱮᱡ ᱥᱟᱨᱜᱟ ᱡᱚᱢ ᱞᱟᱹᱜᱤᱫ ᱫᱚ ᱵᱤᱥᱤ ᱫᱤᱱ ᱞᱟᱹᱠᱛᱤᱜᱼᱟ ᱥᱮ ᱠᱚᱢ ᱫᱤᱱ ᱞᱟᱹᱠᱛᱤᱜᱼᱟ? ᱠᱚᱢᱚᱜᱼᱟ᱾ ᱠᱚᱢ, ᱮᱱᱠᱷᱟᱱ ᱱᱚᱰᱮ ᱪᱤᱠᱟᱹᱭᱟᱵᱚ? ᱵᱷᱚᱜᱽᱱᱟ᱾ ᱦᱮᱸ ᱥᱮ? ᱟᱨ ᱱᱤᱪᱮ ᱱᱟᱢ ᱨᱮ ᱚᱣᱟᱱ ᱠᱮᱴ ᱱᱟᱭᱤᱱ ᱢᱟᱣᱩᱥ ᱛᱟᱦᱮᱸ ᱠᱟᱱᱟ᱾ ᱮᱱᱛᱮ ᱢᱤᱫᱴᱮᱱ ᱡᱚᱢ ᱞᱟᱹᱜᱤᱫ ᱫᱚ ᱱᱤᱱᱟᱹᱜ ᱫᱤᱱ ᱞᱟᱹᱠᱛᱤᱜ ᱠᱟᱱᱟ᱾ ᱱᱚᱣᱟ ᱨᱮᱱᱟᱜ ᱡᱟᱦᱟᱸ ᱜᱮᱵᱚ ᱧᱮᱞ ᱠᱟᱱᱟ, ᱡᱟᱦᱟᱸ ᱫᱚ ᱚᱰᱚᱠᱚᱜᱼᱟ ᱜᱮ, ᱱᱚᱣᱟ ᱫᱚ ᱵᱟᱵᱚ ᱜᱚᱴᱟ ᱪᱷᱚᱴᱟ ᱫᱟᱲᱮᱭᱟᱜᱼᱟ᱾ ᱮᱱᱛᱮ ᱟᱪᱪᱷᱟ, ᱢᱤᱫᱴᱮᱱ ᱯᱩᱥᱤ ᱡᱚᱢ, ᱥᱚᱨᱤ, ᱢᱤᱫᱴᱮᱱ ᱥᱟᱨᱜᱟ ᱡᱚᱢ ᱞᱟᱹᱜᱤᱫ ᱫᱚ ᱱᱤᱱᱟᱹᱜ ᱫᱤᱱ ᱞᱟᱹᱠᱛᱤ᱾ ᱱᱤᱛᱚᱜ ᱫᱚ ᱥᱟᱨᱜᱟ ᱠᱚ ᱵᱤᱥᱛᱤᱜ ᱠᱟᱱᱟ, ᱵᱤᱥᱛᱤ ᱫᱤᱱ ᱥᱮ ᱠᱚᱢ ᱫᱤᱱ ᱞᱟᱹᱠᱛᱤᱜᱼᱟ? ᱡᱟᱹᱥᱛᱤᱜᱼᱟ, ᱡᱟᱹᱥᱛᱤᱜᱼᱟ᱾ ᱵᱤᱥᱛᱤ᱾ ᱚᱱᱟᱛᱮ ᱱᱚᱰᱮ 9 ᱵᱚ ᱢᱟᱞᱴᱤᱯᱞᱟᱭᱟ᱾ ᱚᱱᱟᱛᱮ ᱟᱱᱥᱟᱨ ᱫᱚ ᱵᱷᱩᱞ ᱜᱮᱭᱟ, ᱩᱱᱠᱤᱱ ᱪᱤᱠᱤᱱ ᱮᱜᱼᱟ, ᱛᱤᱱᱟᱹᱜ ᱛᱟᱵᱚ? ᱟᱱᱥᱟᱨ ᱛᱟᱵᱚ ᱫᱚ 27 ᱰᱮᱡ ᱠᱟᱱᱟ᱾ ᱚᱸᱰᱮ ᱫᱚ ᱟᱱᱥᱟᱨ ᱫᱚ 27 ᱰᱮᱡ ᱠᱟᱱᱟ᱾ ᱵᱩᱡᱷᱟᱹᱣ ᱱᱟ? ᱱᱚᱰᱮ ᱠᱷᱚᱱ ᱜᱮ ᱚᱱᱟ ᱵᱷᱮᱨᱤᱭᱮᱥᱚᱱ ᱵᱩᱡᱷᱟᱹᱣ ᱠᱮᱜᱼᱟ ᱪᱮ ᱵᱟᱝ? ᱰᱟᱭᱨᱮᱠᱴ ᱟᱨ ᱤᱱᱰᱟᱭᱨᱮᱠᱴ ᱵᱷᱮᱨᱤᱭᱮᱥᱚᱱ? ᱴᱟᱭᱤᱢ ᱟᱨ ᱣᱟᱨᱠ ᱨᱮ, ᱴᱟᱭᱤᱢ ᱟᱨ ᱣᱟᱨᱠ ᱨᱮᱫᱚ ᱚᱸᱰᱮ ᱡᱟᱫᱟᱛᱚᱨ ᱚᱱᱟ ᱫᱚ ᱤᱱᱰᱟᱭᱨᱮᱠᱴ ᱵᱷᱮᱨᱤᱭᱮᱥᱚᱱ ᱠᱟᱱᱟ᱾ ᱦᱚᱲ ᱠᱚ ᱵᱤᱥᱛᱤ ᱠᱷᱟᱱ ᱫᱚ ᱠᱚᱢ ᱫᱤᱱ ᱨᱮᱠᱚ ᱠᱟᱹᱢᱤ ᱫᱟᱲᱮᱭᱟᱜᱼᱟ, ᱦᱮᱸ ᱵᱟᱝ? ᱦᱚᱲ ᱠᱚ ᱠᱚᱢᱚᱜ ᱠᱷᱟᱱ ᱫᱚ ᱵᱤᱥᱛᱤ ᱫᱤᱱ ᱨᱮᱠᱚ ᱠᱟᱹᱢᱤ ᱫᱟᱲᱮᱭᱟᱜᱼᱟ᱾ ᱚᱱᱟ ᱫᱚ ᱪᱮᱫ ᱵᱷᱮᱨᱤᱭᱮᱥᱚᱱ ᱠᱟᱱᱟ? ᱤᱱᱰᱟᱭᱨᱮᱠᱴ᱾ ᱤᱱᱰᱟᱭᱨᱮᱠᱴ᱾ ᱤᱱᱰᱟᱭᱨᱮᱠᱴ ᱵᱷᱮᱨᱤᱭᱮᱥᱚᱱ, ᱦᱮᱸ ᱥᱮ? ᱴᱷᱤᱠ ᱦᱮ᱾ ᱟᱨ ᱰᱟᱭᱨᱮᱠᱴ ᱵᱷᱮᱨᱤᱭᱮᱥᱚᱱ ᱫᱚ ᱤᱭᱩᱱᱤᱴᱟᱨᱤ ᱵᱷᱮᱞᱩ ᱚᱰᱚᱠ ᱠᱷᱟᱱ ᱫᱚ ᱢᱟᱞᱴᱤᱯᱞᱟᱭ ᱟᱵᱚ, ᱦᱮᱸ ᱥᱮ? ᱰᱟᱭᱨᱮᱠᱴ, ᱥᱚᱨᱤ, ᱰᱤᱵᱷᱟᱭᱤᱰ ᱟᱵᱚ, ᱦᱮᱸ ᱥᱮ? ᱢᱤᱫᱴᱮᱱ ᱨᱮᱭᱟᱜ ᱵᱷᱮᱞᱩ, ᱰᱟᱭᱨᱮᱠᱴ ᱵᱷᱮᱨᱤᱭᱮᱥᱚᱱ ᱛᱟᱦᱮᱱ ᱡᱚᱦᱚᱜ ᱫᱚ ᱮᱡᱽ ᱨᱮᱭᱟᱜ ᱵᱷᱮᱞᱩ ᱵᱚ ᱚᱰᱚᱠ ᱠᱷᱟᱱ ᱫᱚᱵᱚ ᱦᱚᱨᱚᱱᱟ, ᱟᱨ ᱤᱱᱰᱟᱭᱨᱮᱠᱴ ᱵᱷᱮᱨᱤᱭᱮᱥᱚᱱ ᱡᱚᱦᱚᱜ ᱫᱚ ᱢᱟᱞᱴᱤᱯᱞᱟᱭ᱾ ᱦᱮᱸ, ᱪᱮᱫ ᱞᱮᱠᱟ? ᱧᱮᱞ ᱢᱮ, ᱱᱚᱰᱮ ᱱᱟᱜ ᱡᱮᱢᱛᱤ ᱢᱮᱱ ᱠᱮᱜᱼᱟ, ᱢᱟᱱᱮ ᱯᱮᱭᱟ, ᱛᱷᱨᱤ ᱵᱩᱠᱥ, ᱛᱷᱨᱤ ᱵᱩᱠᱥ ᱨᱮᱭᱟᱜ ᱠᱚᱥᱴ ᱦᱩᱭᱩᱜ ᱠᱟᱱᱟ ᱢᱚᱱᱮ ᱠᱚᱨᱚ 30 ᱨᱩᱯᱤᱥ, ᱢᱚᱱᱮ ᱠᱚᱨᱚ 30 ᱨᱩᱯᱤᱥ ᱦᱩᱭᱩᱜ ᱠᱟᱱᱟ᱾ ᱮᱱᱠᱷᱟᱱ ᱢᱤᱫᱴᱮᱱ ᱵᱚᱦᱤ ᱨᱮᱭᱟᱜ ᱫᱟᱢ ᱫᱚ, ᱢᱤᱫᱴᱮᱱ ᱵᱚᱦᱤ ᱨᱮᱭᱟᱜ ᱫᱟᱢ ᱫᱚ ᱪᱮᱫᱟᱜ ᱠᱚᱢᱚᱜᱼᱟ ᱥᱮ ᱰᱷᱮᱨᱚᱜᱼᱟ? ᱠᱚᱢᱚᱜᱼᱟ᱾ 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 ᱮᱱᱠᱷᱟᱱ ᱱᱚᱰᱮ ᱫᱚ ᱪᱮᱫᱟᱜ ᱰᱤᱵᱷᱟᱭᱤᱰ? ᱱᱚᱣᱟ ᱵᱚᱫᱚᱞ ᱛᱮ ᱮᱠ ᱵᱚ ᱤᱫᱤ ᱠᱮᱜᱼᱟ, ᱤᱱ ᱡᱚᱦᱚᱜ ᱫᱚ ᱱᱚᱣᱟ ᱵᱷᱮᱞᱩ ᱠᱚᱢᱚᱜᱼᱟ ᱪᱮ ᱰᱷᱮᱨᱚᱜᱼᱟ, ᱚᱱᱟ ᱵᱚ ᱩᱭᱦᱟᱹᱨ᱾ ᱵᱟᱝᱟ? ᱱᱚᱣᱟ ᱵᱷᱮᱞᱩ ᱠᱚᱢᱚᱜᱼᱟ ᱥᱮ ᱰᱷᱮᱨᱚᱜᱼᱟ, ᱚᱱᱟ ᱵᱚ ᱵᱩᱡᱽ ᱫᱟᱲᱮᱭᱟᱜᱼᱟ᱾ ᱴᱷᱤᱠ ᱜᱮᱭᱟ? ᱟᱨ ᱱᱚᱣᱟ ᱫᱚ ᱰᱟᱭᱨᱮᱠᱴ ᱵᱷᱮᱨᱤᱭᱮᱥᱚᱱ ᱠᱟᱱᱟ, ᱚᱱᱟᱛᱮ ᱱᱚᱰᱮ ᱫᱚᱵᱚ ᱯᱷᱚᱨᱣᱟᱨᱰ ᱠᱮᱜᱼᱟ᱾ ᱴᱷᱤᱠ ᱜᱮᱭᱟ? ᱟᱨ ᱡᱩᱫᱤ ᱱᱚᱰᱮ ᱵᱚ ᱢᱮᱱ ᱠᱮᱭᱟ, ᱫᱷᱚᱨᱟ ᱡᱟᱠ ᱟᱴᱴᱤ ᱵᱳᱭ ᱨᱮᱭᱟᱜ ᱫᱟᱢ ᱛᱤᱱᱟᱹᱜ ᱦᱩᱭᱩᱜᱼᱟ? ᱱᱤᱛᱚᱜ ᱫᱚ ᱱᱚᱣᱟ ᱵᱷᱮᱞᱩ ᱥᱟᱞᱟᱜ ᱵᱚ ᱠᱚᱢᱯᱮᱭᱟᱨᱟ, ᱱᱚᱣᱟ ᱫᱚ ᱪᱮᱫ ᱠᱟᱱᱟ ᱛᱟᱵᱚ? ᱢᱤᱫᱴᱟᱝ ᱵᱩᱦᱤ ᱨᱮᱭᱟᱜ ᱫᱟᱢ ᱠᱟᱱᱟ᱾ ᱱᱤᱛᱚᱜ ᱟᱴᱴᱤ ᱨᱮᱭᱟᱜ, ᱱᱚᱣᱟ ᱫᱚ ᱢᱤᱫᱴᱟᱝ ᱵᱩᱦᱤ ᱨᱮᱭᱟᱜ ᱫᱟᱢ ᱠᱟᱱᱟ, ᱟᱴᱴᱤ ᱵᱩᱦᱤ ᱨᱮᱭᱟᱜ ᱫᱟᱢ ᱫᱚ ᱵᱮᱥᱤᱜᱼᱟ ᱥᱮ ᱠᱚᱢᱚᱜᱼᱟ? ᱱᱚᱣᱟ ᱥᱟᱞᱟᱜ, ᱢᱤᱫᱴᱟᱝ ᱵᱩᱦᱤ ᱨᱮᱭᱟᱜ ᱫᱟᱢ ᱥᱟᱞᱟᱜ ᱠᱚᱢᱯᱮᱭᱟᱨᱟ᱾ ᱦᱮᱸ? ᱵᱮᱥᱤᱜᱼᱟ᱾ ᱵᱮᱥᱤ᱾ ᱵᱮᱥᱤᱜᱼᱟ, ᱩᱱ ᱫᱚ ᱢᱟᱞᱴᱤᱯᱞᱟᱭ᱾ ᱴᱷᱤᱠ ᱜᱮᱭᱟ? ᱱᱚᱣᱟ ᱦᱩᱭᱱᱟ, ᱱᱚᱣᱟ ᱫᱚ ᱦᱩᱭᱩᱜ ᱠᱟᱱᱟ ᱰᱟᱭᱨᱮᱠᱴ ᱵᱷᱮᱨᱤᱭᱮᱥᱚᱱ᱾ ᱤᱱᱰᱟᱭᱨᱮᱠᱴ ᱵᱷᱮᱨᱤᱭᱮᱥᱚᱱ ᱫᱚ ᱧᱮᱞ ᱛᱤᱱᱟᱹᱜ work and time, work and time. ᱡᱮᱢᱛᱤ eight men can do a work in 12 days, ᱦᱮ ᱱᱟ? In 12 days, 12 ᱫᱤᱱ ᱨᱮᱠᱚ ᱠᱚᱨᱟᱣ ᱫᱟᱲᱮᱭᱟᱜᱼᱟ᱾ ᱦᱮᱸ ᱥᱮ? 12 ᱫᱤᱱ ᱨᱮᱠᱚ ᱠᱚᱨᱟᱣ ᱫᱟᱲᱮᱭᱟᱜᱼᱟ᱾ ᱮᱱᱠᱷᱟᱱ ᱪᱷᱚ ᱡᱚᱱ ᱫᱚ ᱛᱤᱱᱟᱹᱜ ᱫᱤᱱ ᱠᱚ ᱠᱚᱨᱟᱣ ᱫᱟᱲᱮᱭᱟᱜᱼᱟ? ᱪᱷᱚ ᱡᱚᱱ ᱫᱚ ᱛᱤᱱᱟᱹᱜ ᱫᱤᱱ ᱠᱚ ᱠᱚᱨᱟᱣ ᱫᱟᱲᱮᱭᱟᱜᱼᱟ? ᱱᱚᱣᱟ ᱤᱭᱩᱱᱤᱴᱟᱨᱤ ᱢᱮᱛᱷᱚᱰ ᱛᱮᱵᱚ ᱠᱚᱨᱟᱣ ᱫᱟᱲᱮᱭᱟᱜᱼᱟ᱾ ᱦᱮᱸ ᱥᱮ? ᱴᱷᱤᱠ ᱜᱮᱭᱟ᱾ ᱟᱪᱪᱷᱟ, ᱱᱚᱰᱮ ᱛᱟᱵᱚ ᱟᱴ ᱡᱚᱱ ᱫᱚ 12 ᱫᱤᱱ ᱨᱮᱠᱚ ᱠᱚᱨᱟᱣ ᱫᱟᱲᱮᱭᱟᱜ ᱠᱟᱱᱟ᱾ ᱢᱟᱲᱟᱝ ᱫᱚ ᱢᱤᱫ ᱫᱤᱱᱟᱜ ᱵᱚ ᱚᱰᱚᱠᱟ, ᱦᱮᱸ ᱪᱮ? ᱟᱴ ᱡᱚᱱ 12 ᱫᱤᱱ ᱨᱮᱠᱚ ᱠᱚᱨᱟᱣ ᱫᱟᱲᱮᱭᱟᱜᱼᱟ᱾ ᱢᱤᱫ, ᱱᱚᱣᱟ ᱦᱚᱲ ᱠᱚ ᱠᱚᱢᱚᱜ ᱠᱷᱟᱱ ᱫᱤᱱ ᱫᱚ ᱵᱮᱥᱤᱜᱼᱟ ᱪᱮ ᱠᱚᱢᱚᱜᱼᱟ? ᱦᱮᱸ ᱥᱟᱨ, 16 ᱰᱮᱡ᱾ ᱵᱟᱝ, ᱟᱪᱪᱷᱟ, ᱢᱮᱱᱮᱫ ᱦᱚᱲ ᱠᱚ ᱠᱚᱢᱚᱜ ᱠᱷᱟᱱ ᱫᱤᱱ ᱫᱚ ᱵᱮᱥᱤᱜᱼᱟ ᱪᱮ ᱠᱚᱢᱚᱜᱼᱟ? 16᱾ ᱵᱮᱥᱤᱜᱼᱟ᱾ ᱩᱱ ᱡᱚᱠᱷᱚᱱ ᱪᱤᱠᱟᱹᱭᱟ? ᱢᱟᱞᱴᱤᱯᱞᱟᱭ᱾ ᱱᱤᱛᱚᱜ ᱫᱚ ᱵᱟᱵᱚ ᱦᱚᱨᱚᱱᱮᱫᱼᱟ᱾ ᱪᱤᱠᱟᱹᱛᱮ? ᱱᱚᱣᱟ ᱫᱚ ᱪᱮᱫ ᱠᱟᱱᱟ? ᱤᱱᱰᱟᱭᱨᱮᱠᱴ ᱵᱷᱮᱨᱤᱭᱮᱥᱚᱱ᱾ Indirect variation. ᱱᱚᱣᱟ ᱫᱚ ᱤᱱᱰᱟᱭᱨᱮᱠᱴ ᱵᱷᱮᱨᱤᱭᱮᱥᱚᱱ ᱠᱟᱱᱟ᱾ ᱚᱱᱟᱛᱮ ᱤᱭᱩᱱᱤᱴ ᱵᱷᱮᱞᱩ ᱵᱚ ᱚᱰᱚᱠ ᱡᱚᱦᱚᱜ, ᱢᱤᱫᱴᱟᱝ ᱨᱮᱭᱟᱜ ᱵᱷᱮᱞᱩ ᱵᱚ ᱚᱰᱚᱠ ᱡᱚᱦᱚᱜ ᱫᱚᱵᱚ ᱢᱟᱞᱴᱤᱯᱞᱟᱭ᱾ ᱴᱷᱤᱠ ᱜᱮᱭᱟ? ᱮᱱᱠᱷᱟᱱ ᱪᱮᱫ ᱞᱮᱠᱟ ᱵᱚ ᱠᱚᱨᱟᱣ ᱛᱟᱵᱚᱱᱟ ᱱᱚᱣᱟ ᱠᱚᱥᱪᱮᱱ ᱫᱚ? ᱢᱟᱲᱟᱝ ᱫᱚ ᱤᱱᱯᱷᱚᱨᱢᱮᱥᱚᱱ ᱛᱟᱵᱚᱱ ᱟᱴ ᱡᱚᱱ 12 ᱫᱤᱱ ᱨᱮ, ᱮᱱᱠᱷᱟᱱ ᱢᱤᱫ ᱦᱚᱲ ᱫᱚ ᱛᱤᱱᱟᱹᱜ ᱫᱤᱱ ᱨᱮ ᱞᱟᱹᱠᱛᱤᱜᱼᱟ? ᱱᱚᱣᱟ ᱥᱟᱞᱟᱜ ᱵᱚ ᱠᱚᱢᱯᱮᱭᱟᱨᱟ, 8 ᱟᱨ 12᱾ ᱦᱮᱸ ᱥᱮ? 8 ᱨᱮᱭᱟᱜ ᱵᱷᱮᱞᱩ ᱦᱩᱭᱩᱜ ᱠᱟᱱᱟ 12, ᱱᱚᱝᱠᱟ ᱩᱭᱦᱟᱹᱨ᱾ 8 ᱨᱮᱭᱟᱜ ᱵᱷᱮᱞᱩ ᱦᱩᱭᱩᱜ ᱠᱟᱱᱟ 12᱾ 1 ᱨᱮᱭᱟᱜ ᱵᱷᱮᱞᱩ ᱫᱚ ᱵᱮᱥᱤᱜᱼᱟ ᱪᱮ ᱠᱚᱢᱚᱜᱼᱟ? ᱠᱚᱢᱚᱜᱼᱟ᱾ ᱟᱨ ᱵᱟᱝᱟ, ᱢᱤᱫᱴᱮᱱ ᱨᱮᱭᱟᱜ ᱵᱷᱮᱞᱩ ᱫᱚ, ᱢᱤᱫᱴᱮᱱ ᱨᱮᱭᱟᱜ ᱵᱷᱮᱞᱩ ᱢᱟᱱᱮ ᱢᱤᱫ ᱦᱚᱲ ᱛᱤᱱᱟᱹᱜ ᱫᱤᱱᱮ ᱠᱟᱹᱢᱤᱭᱟ, ᱱᱚᱣᱟ ᱫᱚ ᱰᱮᱡ ᱥᱟᱞᱟᱜ ᱵᱚ ᱠᱚᱢᱯᱮᱭᱟᱨᱮᱜᱼᱟ, ᱰᱮᱡ᱾ ᱰᱷᱮᱨ ᱥᱟᱨ, ᱰᱷᱮᱨ᱾ ᱰᱷᱮᱨᱚᱜᱼᱟ, ᱰᱷᱮᱨᱚᱜ ᱠᱷᱟᱱ ᱫᱚ ᱪᱤᱠᱟᱹᱭᱟ ᱵᱚ? ᱢᱟᱞᱴᱤᱯᱞᱟᱭ᱾ ᱰᱷᱮᱨᱚᱜ ᱠᱷᱟᱱ ᱫᱚ ᱪᱤᱠᱟᱹᱭᱟ? ᱢᱟᱞᱴᱤᱯᱞᱟᱭ ᱵᱚ᱾ ᱱᱚᱣᱟ ᱱᱚᱣᱟ ᱥᱟᱞᱟᱜ ᱵᱚ ᱢᱟᱞᱴᱤᱯᱞᱟᱭ᱾ ᱦᱮᱸ ᱪᱮ? ᱱᱤᱛᱚᱜ ᱫᱚ ᱪᱷᱚ ᱡᱚᱱ ᱨᱮᱭᱟᱜ ᱵᱚ ᱚᱰᱚᱠ ᱠᱮᱜᱼᱟ᱾ ᱪᱷᱚ ᱡᱚᱱ ᱛᱤᱱᱟᱹᱜ ᱨᱮᱠᱚ ᱠᱚᱨᱟᱣᱟ? ᱱᱤᱛᱚᱜ ᱫᱚ ᱱᱚᱣᱟ ᱥᱟᱞᱟᱜ ᱵᱚ ᱠᱚᱢᱯᱮᱭᱟᱨᱟ, ᱦᱟᱸᱰᱮ ᱥᱟᱞᱟᱜ ᱵᱟᱵᱚ ᱠᱚᱢᱯᱮᱭᱟᱨᱟ, ᱱᱚᱣᱟ ᱥᱟᱞᱟᱜ᱾ ᱢᱤᱫ ᱦᱚᱲ ᱫᱚ ᱱᱤᱱᱟᱹᱜ ᱫᱤᱱᱮ ᱤᱫᱤᱭᱮᱫᱟ, ᱡᱟᱦᱟᱸ ᱛᱤᱱᱟᱹᱜ ᱜᱮ ᱱᱚᱰᱮ ᱚᱰᱚᱠ ᱞᱮᱱᱟ, ᱚᱰᱚᱠᱚᱜᱼᱟ, 12 8 ᱡᱟ 96 ᱦᱩᱭᱩᱜᱼᱟ, ᱚᱱᱟ ᱫᱚ ᱚᱱᱠᱟ ᱜᱮ ᱛᱟᱦᱮᱸ ᱦᱟᱛᱟᱲᱚᱜ᱾ ᱱᱚᱣᱟ ᱨᱮᱱᱟᱜ ᱡᱟᱦᱟᱸ ᱜᱮ ᱚᱰᱚᱠ ᱠᱟᱱᱟ, ᱱᱚᱣᱟ ᱫᱚ ᱢᱤᱫ ᱦᱚᱲᱟᱜ, ᱢᱤᱫ ᱦᱚᱲᱟᱜ᱾ ᱪᱷᱚ ᱡᱚᱱ ᱠᱚ ᱠᱟᱹᱢᱤ ᱠᱷᱟᱱ ᱫᱚ ᱱᱤᱛᱚᱝ ᱫᱚ ᱰᱮᱡᱽ ᱫᱚ ᱠᱚᱢᱚᱜᱼᱟ ᱪᱮ ᱵᱮᱥᱤᱜᱼᱟ? ᱱᱚᱣᱟ ᱢᱤᱫ ᱦᱚᱲ ᱛᱩᱞᱚᱱᱟ ᱨᱮ, ᱢᱤᱫ ᱦᱚᱲ ᱛᱩᱞᱚᱱᱟ ᱨᱮ ᱪᱷᱚ ᱡᱚᱱ ᱠᱚ ᱠᱟᱹᱢᱤ ᱠᱷᱟᱱ ᱫᱚ ᱠᱚᱢ ᱫᱤᱱ ᱨᱮᱠᱚ ᱠᱚᱨᱟᱣᱟ ᱪᱮ ᱵᱮᱥᱤ ᱫᱤᱱ ᱠᱚ ᱠᱚᱨᱟᱣᱟ? ᱠᱚᱢ ᱫᱤᱱ᱾ ᱠᱚᱢ ᱫᱤᱱ ᱨᱮ᱾ ᱠᱚᱢ ᱫᱤᱱ᱾ ᱠᱚᱢ ᱫᱤᱱ ᱨᱮ᱾ ᱠᱚᱢ ᱫᱤᱱ ᱠᱷᱟᱱ ᱪᱤᱠᱟᱹᱭᱟᱵᱚ? ᱦᱚᱨᱚᱱᱟ ᱪᱮ ᱵᱚ ᱜᱩᱬᱚᱱᱟ ᱵᱚ? ᱰᱤᱵᱷᱟᱭᱤᱰ ᱥᱟᱨ᱾ ᱩᱱ ᱫᱚ ᱦᱚᱨᱚᱱ᱾ ᱮᱱᱠᱷᱟᱱ ᱱᱚᱰᱮ ᱫᱚ ᱛᱤᱱᱟᱹᱜ ᱛᱟᱵᱚᱱ ᱦᱤᱥᱟᱵ ᱦᱩᱭᱩᱜᱼᱟ? ᱦᱮᱸ ᱥᱮ? ᱱᱩᱱᱟᱹᱜ 16 ᱩᱭᱤᱠ᱾ ᱛᱚ ᱱᱚᱜᱼᱚ ᱱᱚᱝᱠᱟ ᱭᱩᱱᱤᱴᱟᱨᱤ ᱥᱤᱥᱴᱮᱢ ᱫᱚ ᱠᱟᱹᱢᱤ ᱠᱟᱱᱟ᱾ ᱟᱨ ᱱᱚᱣᱟ ᱫᱚ ᱟᱹᱰᱤ ᱜᱚᱴᱟᱝ ᱡᱟᱭᱜᱟ ᱨᱮᱵᱚ ᱤᱭᱩᱡᱽ ᱫᱟᱲᱮᱭᱟᱜᱼᱟ᱾ ᱱᱚᱣᱟ ᱥᱤᱢᱯᱚᱞ ᱤᱱᱴᱟᱨᱮᱥᱴ ᱨᱮᱦᱚᱸ ᱵᱚ ᱤᱭᱟᱹ ᱫᱟᱲᱮᱭᱟᱜᱼᱟ, ᱦᱮᱸ ᱵᱟᱝ? ᱟᱨ ᱡᱩᱫᱤ ᱮᱠᱡᱟᱢᱯᱚᱞ ᱠᱚ ᱤᱫᱤᱭᱟ, ᱦᱮᱸ ᱪᱮ? ᱦᱟᱯᱮ, ᱯᱮᱭᱟ ᱵᱷᱮᱨᱤᱭᱮᱵᱚᱞ ᱤᱫᱤ ᱠᱟᱛᱮ ᱦᱟᱸᱜ ᱢᱤᱫᱴᱮᱱ ᱠᱚᱥᱪᱮᱱ ᱤᱧ ᱚᱞ ᱛᱟᱵᱚᱱᱟ, ᱦᱮᱸ? ᱟᱨ ᱦᱟᱭᱯᱳᱛᱷᱮᱴᱤᱠᱟᱞᱤ ᱢᱤᱫᱴᱮᱱ ᱠᱚᱥᱪᱮᱱ ᱵᱚᱱ ᱤᱫᱤᱭᱟ, ᱱᱚᱣᱟ ᱣᱟᱨᱠ ᱟᱨ ᱴᱟᱭᱤᱢ ᱮᱡᱽ ᱤᱫᱤ ᱠᱟᱛᱮ, ᱦᱮᱸ ᱪᱮ? ᱫᱷᱚᱨᱟ ᱡᱟᱣ 12 ᱡᱚᱱ ᱠᱚ ᱠᱟᱹᱢᱤ ᱠᱟᱱᱟ, ᱴᱷᱤᱠ ᱜᱮᱭᱟ? 12 ᱡᱚᱱ ᱠᱚ ᱠᱟᱹᱢᱤ ᱠᱟᱱᱟ, ᱰᱮᱞᱤ 8 ᱜᱷᱚᱱᱴᱟ ᱠᱚ ᱠᱟᱹᱢᱤ ᱠᱟᱱᱟ, ᱰᱮᱞᱤ 8 ᱜᱷᱚᱱᱴᱟ ᱠᱚ ᱠᱟᱹᱢᱤ ᱠᱟᱱᱟ᱾ ᱮᱱᱠᱷᱟᱱ ᱠᱟᱹᱢᱤ ᱫᱚᱠᱚ ᱪᱟᱵᱟᱭᱮᱫᱼᱟ 18 ᱫᱤᱱ, ᱠᱟᱹᱢᱤ ᱫᱚᱠᱚ ᱪᱟᱵᱟᱭᱮᱫᱼᱟ 18 ᱫᱤᱱ᱾ ᱦᱮᱸ ᱪᱮ? ᱱᱚᱰᱮ ᱫᱚ ᱯᱮᱭᱟ ᱵᱷᱮᱨᱤᱭᱮᱵᱚᱞ ᱤᱧ ᱮᱢ ᱟᱠᱟᱫᱼᱟ, 12 ᱡᱚᱱ 8 ᱜᱷᱚᱱᱴᱟ ᱫᱤᱱ ᱦᱤᱞᱳᱜ ᱠᱚ ᱠᱟᱹᱢᱤᱭᱟ, ᱮᱱᱠᱷᱟᱱ ᱫᱚ 18 ᱫᱤᱱ ᱨᱮᱠᱚ ᱪᱟᱵᱟᱭᱟ᱾ ᱠᱚᱥᱪᱮᱱ ᱫᱚ ᱡᱮ ᱪᱷᱚ ᱡᱚᱱ, ᱫᱷᱚᱨᱟ ᱡᱟᱠ ᱪᱷᱚ ᱡᱚᱱ, ᱪᱷᱚ ᱡᱚᱱ ᱫᱤᱱ ᱦᱤᱞᱳᱜ 4 ᱜᱷᱚᱱᱴᱟ ᱠᱚ ᱠᱟᱹᱢᱤᱭᱟ᱾ ᱪᱷᱚ ᱡᱚᱱ 4 ᱜᱷᱚᱱᱴᱟ ᱵᱟᱝ ᱠᱟᱛᱮ 9 ᱜᱷᱚᱱᱴᱟ ᱨᱮᱱᱟᱜ ᱪᱚᱞᱮ, 9 ᱜᱷᱚᱱᱴᱟ ᱠᱚ ᱠᱟᱹᱢᱤᱭᱟ, 9 ᱜᱷᱚᱱᱴᱟ ᱠᱚ ᱠᱟᱹᱢᱤᱭᱟ᱾ ᱮᱱᱠᱷᱟᱱ ᱛᱤᱱᱟᱹᱜ ᱫᱤᱱ ᱨᱮ ᱚᱱᱟ ᱠᱟᱹᱢᱤ ᱫᱚᱠᱚ ᱪᱟᱵᱟᱭᱟ? ᱦᱮᱸ ᱪᱮ? ᱠᱚᱥᱪᱮᱱ ᱵᱩᱡᱷᱟᱹᱣ ᱱᱟ ᱥᱮ ᱵᱟᱝ ᱢᱟᱥᱮ? ᱦᱮᱸ? 12 ᱡᱚᱱ, 32᱾ ᱦᱮᱸ, ᱦᱳᱭ, 12 ᱡᱚᱱ 8 ᱜᱷᱚᱱᱴᱟ ᱠᱟᱹᱢᱤ, 8 ᱜᱷᱚᱱᱴᱟ ᱰᱮᱞᱤ ᱠᱚ ᱠᱟᱹᱢᱤᱭᱟ ᱟᱨ 18 ᱫᱤᱱ ᱨᱮᱠᱚ ᱪᱟᱵᱟᱭᱟ᱾ ᱦᱮᱸ ᱪᱮ? ᱟᱫᱚ 6 ᱡᱚᱱ 8 ᱜᱷᱚᱱᱴᱟ ᱫᱚ ᱵᱟᱠᱚ ᱢᱮᱦᱱᱚᱛᱟ, 9 ᱜᱷᱚᱱᱴᱟ ᱛᱮᱠᱚ ᱢᱮᱱᱟ, ᱮᱱᱠᱷᱟᱱ ᱛᱤᱱᱟᱹᱜ ᱫᱤᱱ ᱠᱚ ᱪᱟᱵᱟᱭᱟ? ᱦᱮᱸ ᱪᱮ? ᱱᱤᱛᱚᱜ ᱫᱚ ᱚᱱᱟ ᱮᱞᱤᱢᱮᱱᱴᱟᱨᱤ ᱢᱮᱛᱷᱚᱰ ᱛᱮ ᱴᱷᱤᱠ ᱱᱚᱰᱮ ᱫᱚ ᱦᱟᱸᱜ ᱠᱟᱨᱚᱱ ᱪᱮᱫ ᱠᱚ ᱠᱷᱚᱡᱽ ᱠᱟᱱᱟ? ᱰᱮᱡ ᱠᱚ ᱠᱷᱚᱡᱽ ᱠᱟᱱᱟ᱾ ᱱᱚᱰᱮ ᱠᱚᱥᱪᱮᱱ ᱤᱭᱟᱹ ᱫᱟᱲᱮᱭᱟᱜᱼᱟ ᱵᱚᱱ, ᱛᱤᱱᱟᱹᱜ ᱜᱷᱚᱱᱴᱟ ᱠᱚ ᱠᱟᱹᱢᱤ ᱠᱷᱟᱱ ᱛᱤᱱᱟᱹᱜ ᱦᱚᱲ ᱠᱚ ᱞᱟᱹᱠᱛᱤᱜᱼᱟ, ᱩᱞᱴᱟᱹ ᱛᱮ ᱠᱚᱥᱪᱮᱱ ᱦᱚᱸᱵᱚ ᱤᱭᱟᱹ ᱫᱟᱲᱮᱭᱟᱜᱼᱟ᱾ ᱚᱱᱟ ᱮᱞᱤᱢᱮᱱᱴᱟᱨᱤ ᱢᱮᱛᱷᱚᱰ ᱫᱚ ᱠᱚᱨᱟᱣ ᱫᱟᱲᱮᱭᱟᱜᱼᱟ᱾ ᱡᱟᱦᱟᱸ ᱜᱮ ᱠᱚᱥᱪᱮᱱ ᱫᱟᱲᱮᱭᱟᱜᱼᱟ, ᱱᱚᱣᱟ ᱪᱮᱛᱟᱱ ᱨᱮ ᱦᱩᱭ ᱫᱟᱲᱮᱭᱟᱜᱼᱟ᱾ ᱦᱮᱸ ᱪᱮ? ᱱᱤᱛᱚᱜ ᱫᱚ ᱰᱮᱡ ᱠᱟᱱᱟ ᱱᱟᱦᱟᱜ ᱯᱨᱚᱥᱱᱚ ᱫᱚ, ᱛᱤᱱᱟᱹᱜ ᱰᱮᱡ ᱦᱮᱱᱟᱜ, ᱛᱚ ᱰᱮᱡ ᱥᱟᱞᱟᱜ ᱠᱚ ᱠᱚᱢᱯᱮᱭᱟᱨᱟ᱾ ᱱᱚᱣᱟ ᱵᱷᱮᱞᱩ ᱱᱚᱰᱮ ᱢᱟᱲᱟᱝ 18 ᱤᱧ ᱚᱞ ᱞᱮᱫᱟ᱾ ᱦᱮᱸ ᱪᱮ? ᱱᱚᱣᱟ ᱵᱷᱮᱞᱩ ᱫᱚ 18 ᱨᱮ ᱠᱟᱱᱟ, ᱱᱚᱣᱟ ᱨᱮᱱᱟᱜ ᱵᱟᱱᱟᱨ ᱜᱮ ᱵᱷᱮᱞᱩ ᱠᱟᱱᱟ᱾ 12 ᱫᱤᱱ ᱨᱮ 12 ᱡᱚᱱ 18 ᱫᱤᱱ ᱠᱚ ᱞᱟᱹᱠᱛᱤᱜ ᱠᱟᱱᱟ᱾ ᱢᱤᱫ ᱦᱚᱲ ᱫᱚ ᱛᱤᱱᱟᱹᱜ ᱫᱤᱱ ᱨᱮ, ᱵᱤᱥᱛᱤ ᱫᱤᱱ ᱪᱮ ᱠᱚᱢ ᱫᱤᱱ ᱨᱮ ᱞᱟᱹᱠᱛᱤᱜᱼᱟ? ᱵᱤᱥᱛᱤ ᱫᱤᱱ, ᱥᱟᱨ᱾ ᱪᱮᱠᱟᱭᱟᱵᱚᱱ ᱮᱱᱠᱷᱟᱱ? ᱢᱟᱞᱴᱤᱯᱞᱟᱭ, ᱥᱟᱨ᱾ ᱢᱟᱞᱴᱤᱯᱞᱟᱭ ᱟᱵᱚᱱ᱾ ᱦᱮᱸ ᱪᱮ? ᱱᱚᱣᱟ 12 ᱵᱚᱫᱚᱞ ᱛᱮ ᱪᱮᱫ ᱤᱧ ᱪᱮᱠᱟ ᱠᱮᱫᱟ? 1 ᱵᱷᱮᱞᱩ ᱛᱮ ᱦᱮᱡ ᱮᱱᱟ᱾ ᱱᱚᱣᱟ ᱫᱚ ᱚᱠᱟ ᱵᱷᱮᱞᱩ ᱠᱟᱱᱟ? 1 ᱨᱮᱭᱟᱜ ᱵᱷᱮᱞᱩ ᱠᱟᱱᱟ, ᱢᱤᱫ ᱦᱚᱲᱟᱜ ᱵᱷᱮᱞᱩ ᱠᱟᱱᱟ᱾ ᱤᱭᱩᱱᱤᱴᱟᱨᱤ ᱢᱮᱛᱷᱚᱰ ᱠᱟᱱᱟ, ᱦᱮᱸ ᱪᱮ? ᱤᱭᱩᱱᱤᱴ ᱵᱷᱮᱞᱩ ᱠᱚ ᱚᱰᱚᱠ ᱠᱮᱭᱟ, ᱦᱮᱸ ᱪᱮ? ᱢᱤᱫ ᱦᱚᱲ ᱛᱤᱱᱟᱹᱜ ᱫᱤᱱ ᱨᱮ ᱪᱟᱵᱟᱭᱟ? ᱱᱚᱣᱟ ᱫᱚ ᱰᱮᱡ ᱠᱟᱱᱟ, ᱱᱚᱰᱮ ᱫᱚ ᱵᱷᱮᱞᱩ ᱫᱚ ᱰᱮᱡ ᱠᱟᱱᱟ, ᱱᱚᱣᱟ ᱡᱟᱦᱟᱸ ᱜᱮ ᱚᱰᱚᱠ ᱠᱟᱱᱟ, ᱚᱱᱟ ᱫᱚ ᱰᱮᱡ ᱠᱟᱱᱟ᱾ ᱱᱚᱣᱟ ᱫᱚ ᱢᱤᱫ ᱦᱚᱲᱟᱜ, ᱟᱨ ᱱᱚᱣᱟ 8 ᱜᱷᱚᱱᱴᱟ, ᱱᱚᱣᱟ ᱫᱚ ᱟᱹᱣᱨᱤ ᱯᱚᱨᱤᱵᱚᱨᱛᱚᱱ, ᱱᱚᱣᱟ ᱫᱚ ᱟᱹᱣᱨᱤ ᱯᱚᱨᱤᱵᱚᱨᱛᱚᱱ, ᱚᱱᱠᱟ ᱜᱮ ᱢᱮᱱᱟᱜᱼᱟ᱾ ᱱᱤᱛᱚᱜ ᱫᱚ ᱪᱮᱫ ᱤᱧ ᱪᱮᱠᱟᱭᱟ? ᱱᱚᱣᱟ 8 ᱜᱷᱚᱱᱴᱟ ᱠᱟᱹᱢᱤ ᱠᱟᱛᱮ ᱱᱤᱱᱟᱹᱜ ᱫᱤᱱ, ᱟᱪᱪᱷᱟ, 8 ᱜᱷᱚᱱᱴᱟ ᱠᱚ ᱠᱟᱹᱢᱤ ᱠᱷᱟᱱ ᱱᱤᱱᱟᱹᱜ ᱫᱤᱱ, 1 ᱜᱷᱚᱱᱴᱟ ᱠᱚ ᱠᱟᱹᱢᱤ ᱠᱷᱟᱱ ᱵᱤᱥᱛᱤ ᱫᱤᱱ ᱪᱮ ᱠᱚᱢ ᱫᱤᱱ ᱨᱮᱠᱚ ᱪᱟᱵᱟᱭᱟ ᱢᱟᱥᱮ? ᱵᱤᱥᱛᱤ ᱫᱤᱱ᱾ ᱵᱤᱥᱛᱤ ᱫᱤᱱ᱾ 1 ᱜᱷᱚᱱᱴᱟ ᱠᱚ ᱠᱟᱹᱢᱤ ᱠᱷᱟᱱ ᱵᱤᱥᱛᱤ ᱫᱤᱱ, ᱮᱱᱠᱷᱟᱱ ᱪᱮᱠᱟᱭᱟᱵᱚ? ᱢᱟᱞᱴᱤᱯᱞᱟᱭ, ᱥᱟᱨ᱾ ᱢᱟᱞᱴᱤᱯᱞᱟᱭ ᱟᱵᱚ 8, ᱴᱷᱤᱠ ᱜᱮᱭᱟ? ᱱᱤᱛᱚᱝ ᱫᱚ 9 ᱜᱷᱚᱱᱴᱟ, ᱱᱚᱣᱟ ᱫᱚ ᱪᱮᱫ ᱵᱷᱮᱞᱩ ᱠᱟᱱᱟ ᱛᱟᱵᱚ? ᱚᱠᱟ ᱵᱷᱮᱞᱩ ᱠᱟᱱᱟ? ᱱᱚᱣᱟ ᱦᱚᱸ ᱢᱤᱫ ᱦᱚᱲ ᱟᱨ 1 ᱜᱷᱚᱱᱴᱟ ᱠᱟᱹᱢᱤ ᱠᱟᱛᱮ ᱱᱤᱱᱟᱹᱜ ᱫᱤᱱ ᱞᱟᱹᱠᱛᱤᱜᱼᱟ᱾ ᱱᱚᱣᱟ ᱫᱚ ᱤᱭᱩᱱᱤᱴᱟᱨᱤ ᱵᱷᱮᱞᱩ ᱵᱚᱞᱛᱮ ᱱᱚᱣᱟ ᱦᱚᱸ 1 ᱛᱟᱦᱮᱸ ᱠᱟᱱᱟ, ᱱᱚᱣᱟ ᱦᱚᱸ 1 ᱛᱟᱦᱮᱸ ᱠᱟᱱᱟ᱾ ᱱᱤᱛᱚᱜ ᱫᱚ ᱱᱚᱣᱟ 9 ᱜᱷᱚᱱᱴᱟ, ᱦᱮᱸ ᱥᱮ? 9 ᱜᱷᱚᱱᱴᱟ ᱠᱟᱹᱢᱤ ᱠᱟᱛᱮ ᱫᱚ ᱱᱚᱣᱟ ᱠᱚᱢᱯᱮᱭᱟᱨᱤᱡᱚᱱ, 9 ᱜᱷᱚᱱᱴᱟ, ᱱᱚᱣᱟ ᱫᱚ 1 ᱜᱷᱚᱱᱴᱟ ᱨᱮᱭᱟᱜ ᱠᱟᱱᱟ᱾ ᱱᱚᱣᱟ ᱫᱚ 1 ᱜᱷᱚᱱᱴᱟ ᱟᱨ ᱢᱤᱫ ᱦᱚᱲᱟᱜ ᱠᱟᱱᱟ᱾ 1 ᱜᱷᱚᱱᱴᱟ ᱠᱟᱹᱢᱤ ᱠᱟᱛᱮ ᱱᱤᱱᱟᱹᱜ ᱫᱤᱱ ᱞᱟᱹᱠᱛᱤᱜ ᱠᱟᱱᱟ᱾ 9 ᱜᱷᱚᱱᱴᱟ ᱠᱟᱛᱮ ᱠᱟᱹᱢᱤ ᱠᱷᱟᱱ ᱫᱚ ᱠᱚᱢ ᱫᱤᱱᱚᱜᱼᱟ ᱪᱮ ᱵᱮᱥᱤ ᱫᱤᱱᱚᱜᱼᱟ? ᱠᱚᱢ ᱫᱤᱱᱚᱜᱼᱟ, ᱥᱟᱨ, ᱰᱤᱵᱷᱟᱭᱤᱰᱚᱜᱼᱟ᱾ ᱠᱚᱢ ᱫᱤᱱᱚᱜᱼᱟ᱾ ᱮᱱᱠᱷᱟᱱ ᱪᱤᱠᱟᱹᱭᱟᱵᱚ? ᱰᱤᱵᱷᱟᱭᱤᱰ᱾ ᱰᱤᱵᱷᱟᱭᱤᱰ, ᱰᱤᱵᱷᱟᱭᱤᱰ᱾ ᱮᱱᱠᱷᱟᱱ ᱢᱤᱫᱴᱮᱱ ᱥᱴᱮᱯ ᱨᱮᱜᱮ ᱵᱚ ᱠᱚᱨᱟᱣ ᱠᱮᱫᱟ᱾ ᱴᱷᱤᱠ ᱜᱮᱭᱟ? ᱢᱤᱫᱴᱮᱱ ᱥᱴᱮᱯ ᱨᱮᱜᱮ ᱵᱚ ᱠᱚᱨᱟᱣ ᱠᱮᱫᱟ᱾ ᱥᱴᱮᱯ ᱵᱟᱭ ᱥᱴᱮᱯ ᱵᱟᱝ ᱠᱚᱨᱟᱣ ᱠᱟᱛᱮ ᱟᱵᱚ ᱱᱚᱣᱟ ᱵᱷᱮᱞᱩ ᱱᱚᱰᱮ ᱵᱚ ᱫᱚᱦᱚ ᱠᱮᱜᱼᱟ, ᱚᱸᱰᱮ ᱠᱷᱚᱱ ᱵᱚ ᱩᱭᱦᱟᱹᱨ ᱤᱫᱤᱭᱟ ᱡᱮ 12 ᱡᱚᱱ ᱫᱚ ᱱᱤᱱᱟᱹᱜ ᱫᱤᱱ, ᱢᱤᱫ ᱦᱚᱲ ᱠᱷᱟᱱ ᱫᱚ 12 ᱫᱤᱱ ᱢᱟᱞᱴᱤᱯᱞᱟᱭᱟ, ᱚᱱᱠᱟ ᱜᱮ 8 ᱡᱚᱱ ᱠᱷᱟᱱ ᱱᱤᱱᱟᱹᱜ ᱫᱤᱱ, ᱢᱤᱫ ᱦᱚᱲ ᱠᱷᱟᱱ ᱫᱚ ᱵᱤᱥᱛᱤᱜᱼᱟ, ᱚᱱᱟ ᱫᱤᱱ ᱢᱟᱞᱴᱤᱯᱞᱟᱭᱟ, ᱮᱸᱰᱮᱠᱷᱟᱱ 9 ᱡᱚᱱ ᱠᱷᱟᱱ ᱫᱚ ᱠᱚᱢᱚᱜᱼᱟ, ᱚᱱᱟᱛᱮ 9 ᱫᱤᱱ ᱰᱤᱵᱷᱟᱭᱤᱰ ᱠᱮᱜᱼᱟ᱾ ᱢᱤᱫᱴᱮᱱ ᱥᱴᱮᱯ ᱨᱮᱜᱮ ᱱᱚᱝᱠᱟ ᱤᱭᱟᱹ ᱠᱟᱛᱮ ᱥᱤᱫᱷᱟᱹ ᱟᱱᱥᱟᱨ ᱤᱧ ᱚᱰᱚᱠ᱾ ᱦᱮᱸ ᱪᱮ? ᱮᱱᱠᱷᱟᱱ ᱛᱤᱱᱟᱹᱜ ᱦᱩᱭᱩᱜᱼᱟ ᱡᱟᱦᱟᱸ ᱜᱮ ᱱᱟᱦᱟᱜ? 9 ᱫᱩᱜᱩᱱᱮ 18, ᱦᱮᱸ ᱪᱮ? ᱟᱨ 12 ᱫᱩᱜᱩᱱᱮ 24, 24 ᱚᱥᱴᱟ ᱛᱤᱱᱟᱹᱜ ᱛᱟᱵᱚ? ᱦᱮᱸ? 24 ᱚᱥᱴᱟ ᱛᱤᱱᱟᱹᱜ ᱢᱟᱥᱮ? ᱚᱠᱚᱭ ᱠᱚ 92, ᱥᱟᱨ᱾ ᱦᱮᱸ? 92᱾ 192, ᱥᱟᱨ᱾ ᱢᱤᱫ ᱦᱚᱲᱟᱜ ᱛᱮ ᱪᱷᱚ ᱦᱚᱲᱟᱜ ᱚᱰᱚᱠ ᱠᱚᱜᱼᱟ ᱱᱟᱦᱟᱜ ᱟᱨᱦᱚᱸ᱾ ᱵᱟᱝ, ᱵᱟᱝ, ᱱᱚᱣᱟ ᱫᱚ, ᱦᱳᱭ, ᱱᱚᱣᱟ ᱫᱚ 9 ᱜᱷᱚᱱᱴᱟ᱾ ᱟᱪᱪᱷᱟ, ᱪᱷᱚ ᱡᱚᱱ, ᱟᱨ ᱱᱚᱰᱮ ᱢᱮᱱᱟᱜᱼᱟ ᱪᱷᱚ ᱡᱚᱱ᱾ ᱱᱚᱰᱮ ᱪᱷᱚ ᱡᱚᱱ, ᱱᱚᱣᱟ ᱵᱷᱮᱞᱩ ᱟᱹᱣᱨᱤ ᱠᱚ ᱪᱮᱠᱟ᱾ ᱱᱚᱣᱟ ᱫᱚ 9 ᱜᱷᱚᱱᱴᱟ ᱨᱮᱭᱟᱜ ᱢᱤᱢᱤᱫ ᱦᱚᱲ, 9 ᱜᱷᱚᱱᱴᱟ ᱢᱤᱫ ᱦᱚᱲᱟᱜ ᱠᱚ ᱚᱰᱚᱠ ᱠᱮᱜᱼᱟ᱾ ᱱᱤᱛᱚᱝ ᱫᱚ ᱪᱷᱚ ᱡᱚᱱ᱾ ᱟᱪᱪᱷᱟ, ᱪᱷᱚ ᱡᱚᱱ, ᱱᱚᱣᱟ ᱫᱚ ᱢᱤᱫ ᱦᱚᱲᱟᱜ ᱠᱟᱱᱟ᱾ ᱪᱷᱚ ᱡᱚᱱ ᱫᱚ ᱵᱤᱥᱛᱤ ᱫᱤᱱ ᱪᱮ ᱠᱚᱢ ᱫᱤᱱ ᱠᱚ ᱤᱫᱤᱭᱟ? ᱠᱚᱢᱚᱜᱼᱟ᱾ ᱠᱚᱢᱚᱜᱼᱟ, ᱮᱱᱠᱷᱟᱱ ᱫᱚ ᱱᱚᱣᱟ ᱠᱷᱚᱱᱟᱜ ᱚᱸᱰᱮ ᱫᱚᱵᱚ ᱰᱤᱵᱷᱟᱭᱤᱰ, ᱞᱟᱛᱟᱨ ᱨᱮ 6 ᱵᱚ ᱚᱞᱟ᱾ ᱞᱟᱛᱟᱨ ᱨᱮ 6 ᱵᱚ ᱚᱞᱟ, 6 ᱫᱩ ᱨᱮ 12, 1 2 4, 8 32᱾ ᱴᱷᱤᱠ ᱜᱮᱭᱟ ᱛᱚ? ᱢᱟᱥᱮ᱾ 32 ᱰᱮᱡ᱾ ᱴᱷᱤᱠ ᱜᱮᱭᱟ᱾ ᱴᱷᱤᱠ ᱜᱮᱭᱟ? ᱦᱮᱸ? ᱮᱱᱠᱷᱟᱱ ᱢᱤᱫᱴᱮᱱ ᱥᱴᱮᱯ ᱨᱮᱜᱮ ᱱᱚᱝᱠᱟ ᱵᱚ ᱠᱚᱨᱟᱣ ᱫᱟᱲᱮᱭᱟᱜᱼᱟ᱾ ᱱᱚᱣᱟ ᱵᱷᱮᱞᱩ ᱥᱴᱮᱴᱤᱠ ᱫᱚᱦᱚ ᱠᱟᱛᱮ ᱱᱚᱣᱟ ᱵᱚ ᱩᱭᱦᱟᱹᱨ ᱤᱫᱤᱭᱟ, ᱮᱱᱛᱮ ᱵᱷᱮᱞᱩ ᱵᱚ ᱪᱮᱧᱡᱽ ᱤᱫᱤᱭᱟ᱾ ᱢᱤᱫ ᱦᱚᱲ ᱠᱷᱟᱱ ᱫᱚ ᱵᱤᱥᱛᱤᱜᱼᱟ, ᱚᱱᱟ ᱠᱚ ᱢᱟᱞᱴᱤᱯᱞᱟᱭᱟ, ᱟᱨ 1 ᱜᱷᱚᱱᱴᱟ ᱠᱟᱛᱮ ᱠᱟᱹᱢᱤ ᱨᱮᱦᱚᱸ ᱫᱚ ᱵᱤᱥᱛᱤ ᱫᱤᱱ ᱦᱩᱭᱩᱜᱼᱟ᱾ ᱮᱸᱰᱮ ᱠᱷᱚᱱ 9 ᱜᱷᱚᱱᱴᱟ ᱠᱟᱛᱮ ᱠᱟᱹᱢᱤ ᱠᱷᱟᱱ ᱫᱚ ᱠᱚᱢ ᱫᱤᱱ ᱦᱩᱭᱩᱜᱼᱟ᱾ ᱮᱸᱰᱮ ᱠᱷᱚᱱ ᱱᱚᱣᱟ ᱢᱟ ᱢᱤᱫ ᱦᱚᱲᱟᱜ ᱵᱷᱮᱞᱩ ᱠᱟᱱᱟ, ᱚᱱᱟᱛᱮ ᱪᱷᱚ ᱡᱚᱱ ᱠᱷᱟᱱ ᱫᱚ ᱟᱨᱦᱚᱸ ᱠᱚᱢ ᱫᱤᱱ, ᱚᱱᱟᱛᱮ ᱰᱤᱵᱷᱟᱭᱤᱰ, ᱚᱱᱟᱛᱮ ᱟᱱᱥᱟᱨ ᱫᱚ ᱦᱩᱭᱱᱟ 32 ᱰᱮᱡ᱾ ᱱᱚᱜᱼᱚ ᱱᱚᱝᱠᱟ ᱣᱟᱨᱠ ᱟᱨ ᱴᱟᱭᱤᱢ ᱨᱮᱦᱚᱸ ᱱᱚᱝᱠᱟ ᱟᱵᱚ ᱵᱚ ᱤᱭᱩᱡᱽ ᱫᱟᱲᱮᱭᱟᱜᱼᱟ᱾ ᱟᱪᱪᱷᱟ, ᱚᱸᱰᱮ ᱟᱵᱚ ᱵᱟᱫᱚᱞ ᱥᱟᱨ ᱠᱤᱱ ᱛᱤᱱᱟᱹᱜ ᱜᱟᱱ ᱠᱚᱥᱪᱮᱱ ᱠᱤᱱ ᱰᱟᱞᱟᱣ ᱠᱟᱜᱼᱟ ᱤᱭᱩᱱᱤᱴᱟᱨᱤ ᱤᱭᱟᱹ ᱨᱮᱭᱟᱜ᱾ ᱚᱸᱰᱮ ᱠᱷᱚᱱᱟᱜ ᱢᱤᱫᱴᱮᱱ ᱵᱟᱨᱭᱟ ᱠᱚᱥᱪᱮᱱ ᱵᱚ ᱤᱫᱤᱭᱟ᱾ ᱦᱟᱞᱟᱝᱠᱤ ᱚᱸᱰᱮ ᱵᱟᱨᱭᱟ ᱜᱟᱱ ᱠᱚᱥᱪᱮᱱ ᱧᱮᱞ ᱠᱮᱜᱼᱟ, ᱮᱠᱡᱟᱠᱴᱞᱤ ᱚᱱᱟ ᱤᱭᱩᱱᱤᱴᱟᱨᱤ ᱢᱮᱛᱷᱚᱰ ᱛᱮᱫᱚ ᱵᱟᱭ ᱜᱟᱱᱚᱜ ᱠᱟᱱᱟ, ᱚᱸᱰᱮ ᱫᱚ ᱤᱠᱩᱭᱮᱥᱚᱱ ᱞᱟᱜᱟᱣ ᱞᱮ ᱮᱱᱟᱝ ᱜᱮ ᱜᱟᱱᱚᱜ ᱠᱟᱱᱟ᱾ ᱟᱫᱚ ᱚᱸᱰᱮᱱᱟᱜ ᱧᱮᱞ ᱢᱟᱵᱚ ᱛᱤᱱᱟᱹᱜ ᱜᱟᱱ ᱠᱚᱥᱪᱮᱱ ᱦᱟᱸᱜ ᱚᱰᱚᱠ ᱮᱜᱼᱟᱹᱧ, ᱦᱮᱸ ᱪᱮ? ᱱᱚᱰᱮ ᱢᱤᱫᱴᱮᱱ ᱠᱚᱥᱪᱮᱱ ᱦᱟᱸᱜ ᱚᱸᱰᱮ ᱚᱞ ᱟᱠᱟᱱᱟ, Ankit runs on a circular track of length 400 meter. He makes three rounds daily on it. How much distance in kilometer does he cover the cover on the track in a week, in a week, ᱦᱮᱸ ᱪᱮ? ᱟᱪᱪᱷᱟ, 400 ᱢᱤᱴᱟᱨ, 400 ᱢᱤᱴᱟᱨ ᱮ ᱫᱟᱹᱲᱤᱜᱼᱟ᱾ ᱚᱱᱟ ᱴᱨᱟᱠ ᱨᱮᱭᱟᱜ ᱞᱚᱢᱵᱟᱭ ᱫᱚ ᱦᱩᱭᱩᱜ ᱠᱟᱱᱟ 400 ᱢᱤᱴᱟᱨ ᱠᱟᱱᱟ᱾ ᱚᱱᱟ ᱫᱚ ᱛᱤᱱᱟᱹᱜ ᱫᱷᱟᱣ ᱫᱟᱹᱲ ᱞᱮᱠᱷᱟᱱ ᱤᱱᱟᱹᱜ 400 ᱢᱤᱴᱟᱨ? ᱢᱤᱫ ᱫᱷᱟᱣ ᱫᱟᱹᱲ ᱞᱮᱠᱷᱟᱱ, ᱦᱮᱸ ᱪᱮ? ᱣᱟᱱ ᱨᱟᱣᱩᱱᱰ ᱨᱮᱫᱚ, ᱢᱟᱱᱮ ᱦᱟᱸᱜ ᱪᱮᱫ ᱦᱩᱭᱩᱜ ᱠᱟᱱᱟ? ᱣᱟᱱ ᱨᱟᱣᱩᱱᱰ ᱨᱮᱫᱚ ᱛᱤᱱᱟᱹᱜ ᱮ ᱠᱚᱵᱷᱟᱨᱟ ᱮᱱᱠᱷᱟᱱ? ᱣᱟᱱ ᱨᱟᱣᱩᱱᱰ ᱨᱮᱫᱚ 400 ᱢᱤᱴᱟᱨ ᱮ ᱠᱚᱵᱷᱟᱨ ᱫᱟᱲᱮᱭᱟᱜᱼᱟ᱾ ᱡᱮᱢᱚᱱ ᱣᱟᱱ ᱨᱟᱣᱩᱱᱰ ᱨᱮᱫᱚ 400 ᱢᱤᱴᱟᱨ ᱮ ᱠᱚᱵᱷᱟᱨ ᱫᱟᱲᱮᱭᱟᱜᱼᱟ᱾ ᱱᱚᱣᱟ ᱠᱟᱱᱟ ᱦᱟᱸᱜ ᱤᱱᱯᱷᱚᱨᱢᱮᱥᱚᱱ ᱫᱚ᱾ ᱦᱮᱸ, ᱴᱨᱟᱠ ᱨᱮᱭᱟᱜ ᱮᱢ ᱟᱠᱟᱫᱟ, ᱢᱟᱱᱮ ᱱᱚᱣᱟ ᱫᱚ ᱢᱤᱫᱴᱟᱝ ᱨᱟᱣᱩᱱᱰ ᱢᱤᱫ ᱫᱷᱟᱣ ᱮ ᱫᱟᱹᱲ ᱯᱩᱨᱟᱹᱣ ᱞᱮᱠᱷᱟᱱ ᱫᱚ 400 ᱢᱤᱴᱟᱨ ᱮ ᱪᱟᱞᱟᱜᱼᱟ᱾ ᱠᱚᱥᱪᱮᱱ ᱫᱚ ᱦᱟᱸᱜ ᱪᱮᱫ ᱮ ᱢᱮᱱᱮᱜᱼᱟ? ᱠᱚᱥᱪᱮᱱ ᱫᱚ ᱦᱟᱸᱜ ᱢᱮᱱᱮᱜᱼᱟ, ᱰᱮᱞᱤ ᱛᱤᱱ ᱨᱟᱣᱩᱱᱰ ᱮ ᱪᱟᱞᱟᱜᱼᱟ? ᱰᱮᱞᱤ ᱩᱱᱤ ᱫᱚ ᱛᱤᱱ ᱨᱟᱣᱩᱱᱰ ᱮ ᱪᱟᱞᱟᱜᱼᱟ ᱟᱨ ᱢᱤᱫ ᱦᱟᱯᱛᱟ ᱨᱮ ᱛᱤᱱᱟᱹᱜ ᱫᱤᱱ ᱮ ᱤᱭᱟᱹ ᱫᱟᱲᱮᱭᱟᱜᱼᱟ? ᱪᱮᱫ ᱦᱟᱸᱜ ᱠᱩᱞᱤ ᱠᱟᱱᱟ? ᱛᱤᱱ ᱨᱟᱣᱩᱱᱰ ᱛᱟᱭ ᱪᱟᱞᱟᱜᱼᱟ? 3 ᱨᱟᱣᱩᱱᱰ ᱚᱯᱷ 7 ᱰᱮᱡ ᱮ ᱢᱮᱱᱟ, 7 ᱰᱮᱡ ᱱᱚᱝᱠᱟᱭ ᱢᱮᱱᱮᱜᱼᱟ᱾ ᱮᱱᱠᱷᱟᱱ ᱫᱚ ᱟᱵᱚ ᱫᱚ ᱪᱮᱫ 400 ᱢᱤᱴᱟᱨ ᱫᱚ ᱪᱮᱫ ᱠᱟᱱᱟ? ᱪᱮᱫ ᱨᱮᱭᱟᱜ ᱵᱷᱮᱞᱩ ᱠᱟᱱᱟ? ᱣᱟᱱ ᱨᱟᱣᱩᱱᱰ ᱨᱮᱭᱟᱜ ᱵᱷᱮᱞᱩ ᱠᱟᱱᱟ, ᱦᱮᱸ ᱪᱮ? ᱣᱟᱱ ᱨᱟᱣᱩᱱᱰ ᱨᱮᱭᱟᱜ ᱵᱷᱮᱞᱩ ᱠᱟᱱᱟ 400 ᱢᱤᱴᱟᱨ᱾ ᱮᱱᱠᱷᱟᱱ ᱛᱷᱨᱤ ᱨᱟᱣᱩᱱᱰ ᱨᱮᱭᱟᱜ ᱵᱷᱮᱞᱩ ᱫᱚ ᱪᱮᱫ? ᱵᱮᱥᱤ ᱟᱹᱰᱤ ᱠᱚᱢᱚᱜᱼᱟ᱾ ᱢᱤᱫ ᱫᱷᱟᱣ ᱫᱟᱹᱲ ᱠᱷᱟᱱ ᱫᱚ 400 ᱢᱤᱴᱟᱨ, ᱯᱮ ᱫᱷᱟᱣ ᱫᱟᱹᱲ ᱠᱷᱟᱱ ᱫᱚ ᱵᱮᱥᱤ ᱟᱹᱰᱤ ᱠᱚᱢᱚᱜᱼᱟ? ᱵᱮᱥᱤ ᱜᱮ ᱠᱚᱢ ᱮ ᱠᱚᱵᱷᱟᱨᱟ? ᱰᱷᱮᱨᱚᱜᱼᱟ᱾ ᱵᱮᱥᱤ ᱥᱟᱨ᱾ ᱰᱷᱮᱨᱚᱜᱼᱟ, ᱮᱱᱠᱷᱟᱱ ᱪᱤᱠᱟᱹᱭᱟ ᱵᱚ? ᱢᱟᱞᱴᱤᱯᱞᱟᱭ᱾ ᱢᱟᱞᱴᱤᱯᱞᱟᱭ᱾ ᱛᱤᱱ ᱨᱟᱣᱩᱱᱰ ᱠᱷᱟᱱ ᱫᱚ ᱱᱤᱱᱟᱹᱜ ᱡᱷᱟᱹᱞ ᱮ ᱠᱚᱵᱷᱟᱨ ᱫᱟᱲᱮᱭᱟᱜᱼᱟ᱾ ᱱᱚᱣᱟ ᱫᱚ ᱤᱭᱩᱱᱤᱴ, ᱱᱚᱣᱟ ᱫᱚ ᱛᱤᱱ ᱨᱟᱣᱩᱱᱰ ᱨᱮᱭᱟᱜ, ᱦᱮᱸ ᱪᱮ? ᱛᱤᱱ, ᱟᱪᱪᱷᱟ, ᱱᱚᱰᱮ ᱫᱚ ᱤᱭᱩᱱᱤᱴᱟᱨᱤ ᱵᱷᱮᱞᱩ ᱚᱞᱨᱮᱰᱤ ᱮᱢ ᱟᱠᱟᱫᱼᱟᱭ᱾ ᱱᱚᱰᱮ ᱫᱚ ᱤᱭᱩᱱᱤᱴᱟᱨᱤ ᱵᱷᱮᱞᱩ ᱚᱞᱨᱮᱰᱤ ᱮᱢ ᱟᱠᱟᱫᱼᱟᱭ᱾ ᱤᱭᱩᱱᱤᱴ ᱵᱷᱮᱞᱩ ᱫᱚ ᱱᱚᱰᱮ ᱫᱚ ᱵᱟᱵᱚ ᱚᱰᱚᱠᱮᱜᱼᱟ, ᱦᱮᱸ ᱪᱮ? ᱱᱚᱰᱮ ᱫᱚ ᱤᱭᱩᱱᱤᱴ ᱵᱷᱮᱞᱩ ᱵᱟᱵᱚ ᱚᱰᱚᱠᱮᱜᱼᱟ᱾ ᱟᱨᱚ ᱢᱮᱱᱮᱜᱼᱟ, ᱛᱤᱱᱟᱹᱜ ᱫᱤᱱ ᱮᱢ ᱧᱟᱢ? 3 ᱨᱟᱣᱩᱱᱰ 7 ᱰᱮ, 3 ᱨᱟᱣᱩᱱᱰ 7 ᱰᱮ ᱫᱮ ᱢᱮᱱᱮᱜᱼᱟ᱾ ᱱᱚᱣᱟ ᱫᱚ ᱪᱮᱫ ᱠᱟᱱᱟ? ᱢᱤᱫ ᱫᱤᱱᱟᱜ ᱠᱟᱱᱟ᱾ 3 ᱨᱟᱣᱩᱱᱰ 1 ᱰᱮ, 3 ᱨᱟᱣᱩᱱᱰ 1 ᱰᱮ ᱨᱮᱭᱟᱜ ᱵᱷᱮᱞᱩ ᱠᱟᱱᱟ᱾ 3 ᱨᱟᱣᱩᱱᱰ 1 ᱰᱮ ᱨᱮ, 3 ᱨᱟᱣᱩᱱᱰ 1 ᱰᱮ ᱨᱮᱭᱟᱜ ᱠᱟᱱᱟ᱾ 3 ᱨᱟᱣᱩᱱᱰ 7 ᱰᱮ, ᱱᱚᱣᱟ ᱫᱚ ᱢᱤᱫ ᱫᱤᱱᱟᱜ ᱵᱷᱮᱞᱩ ᱠᱟᱱᱟ, ᱱᱚᱣᱟ ᱫᱚ ᱢᱤᱫ ᱫᱤᱱᱟᱜ ᱵᱷᱮᱞᱩ ᱠᱟᱱᱟ᱾ ᱱᱤᱛᱚᱜ 7 ᱰᱮᱡ ᱨᱮᱭᱟᱜ ᱵᱷᱮᱞᱩ ᱫᱚ ᱱᱚᱣᱟ ᱠᱚᱢᱯᱮᱨᱤᱡᱚᱱ ᱪᱮᱫᱟᱜ ᱰᱷᱮᱨᱚᱜᱼᱟ ᱪᱮ ᱠᱚᱢᱚᱜᱼᱟ? 84,000᱾ ᱱᱚᱰᱮ ᱫᱚ ᱟᱨᱚ ᱰᱷᱮᱨᱚᱜ᱾ ᱟᱨ ᱱᱚᱣᱟ ᱫᱚ ᱡᱚᱛᱚ ᱜᱮ ᱰᱟᱭᱨᱮᱠᱴ ᱵᱷᱮᱨᱤᱭᱮᱥᱚᱱ ᱠᱟᱱᱟ᱾ ᱪᱮᱠᱟᱛᱮ ᱯᱮ ᱨᱟᱣᱩᱱᱰ ᱨᱮᱫᱚ ᱰᱤᱥᱴᱮᱱᱥ ᱵᱮᱥᱤᱜᱼᱟ ᱟᱨ ᱢᱤᱫ ᱫᱤᱱᱟᱜ ᱵᱷᱮᱞᱩ ᱠᱟᱱᱟ, ᱟᱨ 7 ᱫᱤᱱ ᱨᱮᱫᱚ ᱟᱨᱦᱚᱸ ᱵᱤᱥᱛᱤ ᱠᱚᱵᱷᱟᱨᱟ, ᱚᱱᱟ 700 ᱧᱮᱞᱮᱭᱟ, 7, ᱦᱮᱸ ᱪᱮ? ᱡᱟᱦᱟᱸ ᱛᱤᱱᱟᱹᱜ ᱦᱩᱭᱩᱜ, ᱛᱤᱱᱟᱹᱜ ᱦᱩᱭᱩᱜ ᱠᱟᱱᱟ ᱚᱱᱟ ᱨᱮ ᱰᱤᱥᱠᱟᱣᱩᱱᱴ ᱫᱚ, ᱦᱮᱸ ᱪᱮ? 4 ᱛᱤᱨᱤ 12, 12 ᱪᱚᱠᱟ 84, 7400 ᱢᱤᱴᱟᱨ, ᱦᱮᱸ ᱪᱮ? ᱤᱠᱣᱟᱞ ᱴᱩ 8.4 ᱢᱤᱴᱟᱨ ᱨᱮ ᱠᱚᱵᱷᱟᱨᱤᱝ᱾ ᱛᱚ ᱱᱚᱰᱮ ᱦᱚᱸ ᱚᱱᱠᱟ ᱭᱩᱱᱤᱴᱟᱨᱤ ᱢᱮᱛᱷᱚᱰ ᱵᱚ ᱟᱯᱞᱟᱭ ᱫᱟᱲᱮᱭᱟᱜᱼᱟ᱾ ᱟᱪᱪᱷᱟ, ᱥᱟᱨ᱾ ᱴᱷᱤᱠ ᱜᱮᱭᱟ᱾ ᱟᱫᱚ ᱱᱚᱰᱮᱱᱟᱜ ᱟᱨ ᱢᱤᱫᱴᱟᱝ ᱠᱚᱥᱪᱮᱱ ᱤᱧ ᱤᱫᱤᱭᱮᱜᱼᱟ, ᱚᱱᱟ ᱜᱨᱩᱯ ᱨᱮᱱᱟᱜ ᱡᱟᱦᱟᱸ ᱰᱟᱞᱟᱣ ᱠᱟᱱᱟ ᱚᱸᱰᱮ ᱠᱷᱚᱱ ᱜᱮ ᱱᱟᱜ, ᱦᱮᱸ ᱪᱮ? ᱱᱚᱰᱮ ᱢᱤᱫᱴᱟᱝ ᱠᱚᱥᱪᱮᱱ ᱠᱤᱱ ᱤᱭᱟᱹ ᱠᱟᱜᱼᱟ ᱡᱮ, in a camp there is enough provision for 500 student for 30 days, ᱦᱮᱸ ᱪᱮ? 500 ᱡᱚᱱ ᱥᱴᱩᱰᱮᱱᱴ ᱞᱟᱹᱜᱤᱫ 30 ᱫᱤᱱ ᱞᱟᱹᱜᱤᱫ ᱡᱚᱢ ᱢᱮᱱᱟᱜᱼᱟ, ᱦᱮᱸ ᱪᱮ? ᱛᱤᱱᱟᱹᱜ ᱥᱴᱩᱰᱮᱱᱴ? 500 ᱡᱚᱱ ᱥᱴᱩᱰᱮᱱᱴ, ᱦᱮᱸ, ᱱᱤᱱᱟᱹᱜ ᱟᱠᱚ ᱥᱴᱩᱰᱮᱱᱴ, ᱱᱩᱠᱩ ᱞᱟᱹᱜᱤᱫ ᱛᱤᱱᱟᱹᱜ ᱫᱤᱱ ᱞᱟᱹᱜᱤᱫ ᱡᱚᱢ ᱢᱮᱱᱟᱜᱼᱟ? 30 ᱰᱮ, 30 ᱫᱤᱱ ᱠᱚ ᱡᱚᱢ ᱫᱟᱲᱮᱭᱟᱜᱼᱟ, ᱦᱮᱸ ᱪᱮ? ᱡᱟᱦᱟᱸ ᱜᱮ ᱦᱟᱸᱜ ᱚᱸᱰᱮ ᱡᱚᱢ ᱢᱮᱱᱟᱜᱼᱟ, ᱚᱱᱟ ᱫᱚ 500 ᱡᱚᱱ 30 ᱫᱤᱱ ᱨᱮᱠᱚ ᱡᱚᱢ ᱫᱟᱲᱮᱭᱟᱜᱼᱟ᱾ ᱠᱚᱥᱪᱮᱱ ᱮ ᱢᱮᱱᱮᱜᱼᱟ, 100 more students join the camp, for how many days will the provision last now? ᱱᱚᱰᱮ 100 ᱡᱚᱱ ᱟᱨ ᱥᱴᱩᱰᱮᱱᱴ ᱠᱚ ᱡᱚᱭᱮᱱ ᱠᱮᱜᱼᱟ, ᱮᱦᱚᱵ ᱠᱷᱚᱱ ᱜᱮᱠᱚ ᱡᱚᱭᱮᱱ ᱠᱮᱜᱼᱟ, ᱮᱱᱠᱷᱟᱱ ᱚᱱᱟ ᱫᱚ ᱛᱤᱱᱟᱹᱜ ᱫᱤᱱ ᱚᱱᱟ ᱫᱚᱠᱚ ᱡᱚᱢ ᱫᱟᱲᱮᱭᱟᱜᱼᱟ? ᱟᱪᱪᱷᱟ, ᱟᱪᱪᱷᱟ, ᱱᱚᱰᱮ ᱥᱤᱢᱯᱩᱞ ᱱᱚᱝᱠᱟ ᱩᱭᱦᱟᱹᱨ ᱢᱟᱥᱮ, 500 ᱦᱚᱲ ᱞᱟᱹᱜᱤᱫ ᱱᱤᱱᱟᱹᱜ, 100 ᱠᱚ ᱵᱤᱥᱛᱤᱭᱮᱱᱟ, ᱮᱱᱠᱷᱟᱱ ᱫᱚ ᱱᱚᱣᱟ ᱱᱚᱢᱵᱚᱨ ᱚᱯᱷ ᱰᱮᱡ ᱫᱚ, ᱭᱟ ᱱᱚᱣᱟ ᱫᱤᱱ ᱫᱚ ᱠᱚᱢᱚᱜᱼᱟ ᱪᱮ ᱵᱤᱥᱛᱤᱜᱼᱟ? ᱢᱟᱲᱟᱝ ᱱᱚᱝᱠᱟ ᱩᱭᱦᱟᱹᱨ ᱢᱟᱥᱮ᱾ ᱦᱮᱸ? ᱠᱚᱢᱚᱜᱼᱟ ᱥᱟᱨ᱾ ᱠᱚᱢᱚᱜᱼᱟ᱾ ᱦᱮᱸ ᱪᱮ? ᱚᱱᱟ ᱫᱚ ᱠᱚᱢᱚᱜᱼᱟ᱾ ᱱᱚᱣᱟ ᱦᱚᱸ ᱪᱮᱫ ᱦᱟᱸᱜ ᱠᱚᱥᱪᱮᱱ ᱫᱚ, 100 ᱡᱚᱱ ᱮᱰᱤᱥᱚᱱᱟᱞ ᱠᱚ ᱦᱤᱡᱩᱜ ᱠᱟᱱᱟ᱾ 100 ᱡᱚᱱ ᱠᱚ ᱦᱤᱡᱩᱜ ᱠᱟᱱᱟ ᱢᱟᱱᱮ ᱛᱤᱱᱟᱹᱜ ᱡᱚᱛᱚ ᱦᱚᱲ ᱠᱚ ᱦᱩᱭᱩᱜᱼᱟ? 600᱾ 600 ᱡᱚᱱ᱾ ᱡᱚᱛᱚ ᱨᱮᱫᱚ 600 ᱡᱚᱱ ᱠᱚ ᱦᱩᱭᱩᱜᱼᱟ᱾ ᱱᱚᱰᱮ 100 ᱡᱚᱱ ᱦᱟᱸᱜ ᱠᱚ ᱦᱤᱡᱩᱜ ᱠᱟᱱᱟ, ᱮᱱᱠᱷᱟᱱ ᱫᱚ ᱡᱚᱛᱚ ᱨᱮ ᱱᱤᱛᱚᱝ ᱫᱚ 600 ᱡᱚᱱ᱾ ᱱᱚᱣᱟ 600 ᱡᱚᱱ ᱞᱟᱹᱜᱤᱫ ᱫᱚ ᱛᱤᱱᱟᱹᱜ ᱫᱤᱱ ᱨᱮ ᱛᱤᱱᱟᱹᱜ ᱫᱤᱱ ᱠᱚ ᱡᱚᱢᱟ, ᱚᱱᱟ ᱠᱟᱱᱟ ᱠᱚᱥᱪᱮᱱ ᱫᱚ᱾ ᱦᱮᱸ ᱪᱮ? ᱮᱱᱠᱷᱟᱱ ᱫᱚ ᱟᱵᱚ ᱤᱱᱯᱷᱚᱨᱢᱮᱥᱚᱱ ᱫᱚ ᱪᱮᱫ ᱞᱮᱠᱟ? 500 ᱡᱚᱱ ᱫᱚ 30 ᱫᱤᱱ ᱠᱚ ᱡᱚᱢᱟ᱾ ᱭᱩᱱᱤᱴᱟᱨᱤ ᱢᱮᱛᱷᱚᱰ ᱞᱮᱠᱟᱛᱮ ᱢᱤᱫ ᱦᱚᱲ ᱫᱚ ᱛᱤᱱᱟᱹᱜ ᱫᱤᱱᱮ ᱡᱚᱢᱟ? 500 ᱡᱚᱱ ᱫᱚ 30 ᱫᱤᱱ ᱠᱚ ᱡᱚᱢᱟ᱾ ᱢᱤᱫᱴᱟᱝ ᱥᱴᱩᱰᱮᱱᱴ ᱫᱚ ᱛᱤᱱᱟᱹᱜ ᱫᱤᱱᱮ ᱡᱚᱢᱟ? ᱵᱤᱥᱛᱤ ᱫᱤᱱ ᱪᱮ ᱠᱚᱢ ᱫᱤᱱᱮ ᱡᱚᱢᱟ? ᱰᱷᱮᱨ ᱫᱤᱱ ᱥᱟᱨ᱾ ᱮᱱᱠᱷᱟᱱ ᱪᱤᱠᱟᱹᱭᱟᱵᱚ? ᱢᱟᱞᱴᱤᱯᱞᱟᱭ᱾ ᱢᱟᱞᱴᱤᱯᱞᱟᱭ᱾ ᱱᱚᱣᱟ ᱫᱚ ᱤᱱᱰᱟᱭᱨᱮᱠᱴ ᱵᱷᱮᱨᱤᱭᱮᱥᱚᱱ ᱠᱟᱱᱟ, ᱱᱚᱣᱟ ᱫᱚ ᱤᱱᱰᱟᱭᱨᱮᱠᱴ ᱵᱷᱮᱨᱤᱭᱮᱥᱚᱱ ᱠᱟᱱᱟ᱾ ᱱᱚᱣᱟ ᱵᱷᱮᱞᱩ ᱠᱚᱢᱚᱜ ᱠᱟᱱᱟ, ᱤᱠᱷᱟᱹᱱ ᱫᱤᱱ ᱫᱚ ᱵᱤᱥᱛᱤᱜᱼᱟ᱾ ᱦᱮᱸ ᱪᱮ? ᱚᱸᱰᱮ ᱪᱮᱫ ᱤᱭᱟᱹ ᱦᱚᱸ ᱢᱩᱥᱠᱤᱞ ᱫᱚ ᱱᱟᱦᱟᱜ ᱵᱟᱝᱟ, ᱰᱟᱭᱨᱮᱠᱴ ᱪᱮ ᱤᱱᱰᱟᱭᱨᱮᱠᱴ ᱵᱷᱮᱨᱤᱭᱮᱥᱚᱱ ᱠᱟᱱᱟ, ᱦᱮᱸ ᱪᱮ? ᱠᱚᱢᱚᱜᱼᱟ ᱪᱮ ᱵᱤᱥᱛᱤᱜᱼᱟ, ᱛᱩᱞᱚᱱᱟ ᱫᱟᱲᱮᱭᱟᱜ ᱜᱮᱭᱟ ᱵᱚ᱾ ᱢᱤᱫᱴᱮᱡ ᱥᱴᱩᱰᱮᱱᱴ ᱫᱚ ᱵᱤᱥᱛᱤ ᱫᱤᱱᱮ ᱡᱚᱢᱟ, ᱱᱚᱣᱟ ᱠᱚᱢᱯᱮᱨᱤᱡᱚᱱ ᱫᱚ ᱰᱮᱡ ᱵᱤᱥᱛᱤᱜᱼᱟ᱾ ᱮᱱᱠᱷᱟᱱ ᱱᱚᱣᱟ ᱠᱚᱢᱯᱮᱨᱤᱡᱚᱱ ᱫᱚ 30, 30 ᱤᱱᱴᱩ ᱪᱮᱫ ᱵᱚ ᱚᱞᱟ? 500᱾ ᱵᱤᱥᱛᱤᱜᱼᱟ, ᱦᱮᱸ ᱪᱮ? ᱱᱤᱛᱚᱝ ᱫᱚ ᱮᱠ ᱡᱚᱱ ᱥᱴᱩᱰᱮᱱᱴ ᱤᱭᱩᱱᱤᱴᱟᱨᱤ ᱢᱮᱛᱷᱚᱰ ᱵᱚ ᱢᱮᱱᱮᱜᱼᱟ, ᱦᱮᱸ ᱪᱮ? ᱤᱭᱩᱱᱤᱴ ᱵᱷᱮᱞᱩ ᱵᱚ ᱚᱰᱚᱠ ᱠᱮᱜᱼᱟ᱾ ᱱᱤᱛᱚᱝ ᱫᱚ 600 ᱡᱚᱱ ᱨᱮᱭᱟᱜ ᱫᱚ, 600 ᱡᱚᱱ ᱥᱴᱩᱰᱮᱱᱴ ᱫᱚ, 600 ᱡᱚᱱ ᱥᱴᱩᱰᱮᱱᱴ ᱫᱚ ᱱᱚᱰᱮ ᱱᱟᱜ ᱡᱟᱦᱟᱸ ᱢᱤᱫᱴᱟᱝ ᱥᱴᱩᱰᱮᱱᱴ ᱛᱤᱱᱟᱹᱜ ᱫᱤᱱ ᱨᱮ ᱡᱚᱢᱟ, ᱚᱱᱟ ᱥᱟᱞᱟᱜ ᱠᱚ ᱛᱩᱞᱚᱱᱟᱭᱟ᱾ 600 ᱡᱚᱱ ᱫᱚ ᱵᱤᱥᱛᱤ ᱫᱤᱱ ᱠᱚ ᱡᱚᱢᱟ ᱪᱮ ᱠᱚᱢ ᱫᱤᱱ ᱠᱚ ᱡᱚᱢᱟ? ᱠᱚᱢ ᱫᱤᱱ, ᱥᱟᱨ᱾ ᱠᱚᱢ ᱫᱤᱱ᱾ ᱮᱱᱠᱷᱟᱱ ᱪᱤᱠᱟᱹᱭᱟᱵᱚ? ᱡᱟᱦᱟᱸ ᱨᱮ ᱠᱚᱢᱚᱜ ᱠᱟᱱᱟ ᱵᱷᱮᱞᱩ, ᱚᱸᱰᱮ ᱫᱚᱵᱚ ᱦᱚᱨᱚᱱᱟ, ᱡᱟᱦᱟᱸ ᱨᱮ ᱵᱤᱥᱛᱤᱜ ᱠᱟᱱᱟ ᱵᱷᱮᱞᱩ, ᱚᱸᱰᱮ ᱫᱚᱵᱚ ᱜᱩᱬᱟ, ᱚᱸᱰᱮ ᱫᱚᱵᱚ ᱢᱟᱞᱴᱤᱯᱞᱟᱭ᱾ ᱦᱮᱸ ᱪᱮ? ᱮᱱᱠᱷᱟᱱ ᱚᱸᱰᱮ ᱫᱚ ᱪᱤᱠᱟᱹᱭᱟᱵᱚ? 600 ᱛᱮᱵᱚ ᱦᱚᱨᱚᱱᱟ᱾ ᱢᱤᱫᱴᱮᱡ ᱥᱴᱮᱯ ᱨᱮᱜᱮ ᱪᱟᱞᱟᱜ ᱠᱟᱱᱟ, ᱪᱟᱵᱟᱜ ᱠᱟᱱᱟ, ᱦᱮᱸ ᱪᱮ? ᱱᱩᱱᱟᱹᱜ ᱡᱟᱦᱟᱸ ᱨᱮᱱᱟᱜ ᱥᱚᱨᱴ ᱠᱚᱥᱪᱮᱱ ᱛᱟᱦᱮᱱᱟ, ᱚᱸᱰᱮ ᱫᱚ ᱩᱱᱟᱹᱜ ᱰᱤᱴᱮᱞ ᱚᱞ ᱨᱮᱭᱟᱜ ᱫᱚ ᱞᱟᱹᱠᱛᱤ ᱫᱚ ᱵᱟᱝᱟ᱾ ᱢᱤᱫᱴᱮᱡ ᱥᱴᱮᱯ ᱨᱮᱜᱮ ᱱᱚᱣᱟ ᱤᱭᱟᱹ ᱛᱟᱵᱚ, ᱜᱚᱱᱛᱚ ᱛᱟᱵᱚ ᱪᱟᱵᱟᱜ, ᱦᱮᱸ ᱪᱮ? 25 ᱰᱮᱡ᱾ ᱪᱮᱫ? 25 ᱰᱮᱡ᱾ ᱮᱱᱠᱷᱟᱱ ᱛᱤᱱᱟᱹᱜ ᱦᱩᱭᱱᱟ ᱛᱟᱵᱚ? 25 ᱰᱮᱡ᱾ ᱛᱤᱱᱟᱹᱜ ᱞᱮᱠᱷᱟᱱ 600 ᱡᱚᱱ ᱫᱚ 25 ᱫᱤᱱ ᱨᱮᱠᱚ, 25 ᱫᱤᱱ ᱫᱷᱟᱹᱵᱤᱡ ᱠᱚ ᱡᱚᱢ ᱫᱟᱲᱮᱭᱟᱜᱼᱟ᱾ ᱦᱮᱸ ᱪᱮ? ᱱᱚᱰᱮ ᱚᱱᱮ ᱚᱱᱠᱟ ᱤᱭᱩᱱᱤᱴᱟᱨᱤ ᱢᱮᱛᱷᱚᱰ ᱱᱚᱰᱮ ᱦᱚᱸᱵᱚ ᱟᱯᱞᱟᱭ ᱫᱟᱲᱮᱭᱟᱜᱼᱟ᱾ ᱦᱮᱸ ᱪᱮ? ᱟᱪᱪᱷᱟ, ᱱᱚᱰᱮ ᱟᱨ ᱢᱤᱫᱴᱮᱱ ᱠᱚᱥᱪᱮᱱ ᱤᱧ ᱤᱫᱤᱭᱮᱫᱼᱟ᱾ ᱱᱚᱣᱟ ᱱᱚᱰᱮ ᱢᱤᱫᱴᱮᱱ ᱠᱚᱥᱪᱮᱱ ᱮᱢ ᱟᱠᱟᱫ, ᱚᱱᱟ ᱦᱟᱸᱜ ᱮᱠᱡᱟᱠᱴᱞᱤ ᱚᱱᱟ ᱞᱮᱠᱟ ᱫᱚ ᱵᱟᱭ ᱟᱯᱞᱟᱭᱚᱜ ᱠᱟᱱᱟ, ᱚᱱᱟᱛᱮ ᱚᱱᱟ ᱫᱚ ᱵᱟᱹᱧ ᱤᱭᱟᱹᱭᱮᱫᱼᱟ᱾ ᱱᱚᱰᱮ ᱟᱨ ᱢᱤᱫᱴᱮᱱ ᱠᱚᱥᱪᱮᱱ ᱮ ᱢᱮᱱᱮᱫᱼᱟ ᱡᱮ Sally received a salary of 18,200 for February 2014. Then how many days will she have to work to get another 14,950 rupees? ᱦᱮᱸ ᱪᱮ? ᱱᱚᱣᱟ ᱠᱚᱥᱪᱮᱱ ᱦᱚᱸ ᱵᱚ ᱧᱮᱞᱟ, ᱚᱱᱟ ᱤᱭᱩᱱᱤᱴᱟᱨᱤ ᱢᱮᱛᱷᱚᱰ ᱛᱮ ᱪᱮᱫ ᱞᱮᱠᱟ ᱵᱚ ᱠᱚᱨᱟᱣ ᱫᱟᱲᱮᱭᱟᱜᱼᱟ᱾ ᱢᱮᱱᱮᱜᱼᱟ, ᱯᱷᱮᱵᱽᱨᱩᱣᱟᱨᱤ ᱢᱟᱥ ᱨᱮ ᱛᱤᱱᱟᱹᱜ ᱫᱚᱨᱢᱟᱭ ᱧᱟᱢ ᱟᱠᱟᱫᱟ? 18,200᱾ ᱯᱷᱮᱵᱽᱨᱩᱣᱟᱨᱤ ᱢᱟᱥ ᱨᱮᱫᱚ ᱛᱤᱱᱟᱹᱜ ᱫᱤᱱ? ᱱᱚᱰᱮ ᱫᱚ ᱱᱟᱦᱟᱜ ᱱᱚᱢᱵᱚᱨ ᱚᱯᱷ ᱰᱮᱡ ᱦᱤᱥᱟᱹᱵ ᱛᱮ ᱫᱚᱨᱢᱟ ᱫᱚ ᱧᱟᱢᱟ᱾ ᱱᱚᱰᱮ ᱫᱚ ᱢᱟᱥᱚ ᱦᱤᱥᱟᱹᱵ ᱛᱮᱫᱚ ᱦᱟᱸᱜ ᱵᱟᱝᱟ, ᱪᱤᱠᱟᱹᱛᱮ ᱱᱚᱰᱮ ᱰᱮᱡ ᱮ ᱤᱭᱩᱡᱽ ᱟᱠᱟᱫᱼᱟ, ᱢᱮᱱᱠᱷᱟᱱ ᱵᱟᱭ ᱤᱭᱩᱡᱽ ᱟᱠᱟᱫᱼᱟ, ᱱᱚᱰᱮ ᱢᱮᱱᱟᱜᱼᱟ ᱰᱮᱡ᱾ ᱛᱤᱱᱟᱹᱜ ᱫᱤᱱ ᱵᱤᱥᱛᱤ ᱟᱨ ᱛᱤᱱᱟᱹᱜ ᱫᱤᱱ ᱵᱤᱥᱛᱤ ᱠᱟᱹᱢᱤ ᱛᱮ ᱦᱩᱭ ᱟᱭᱟ, ᱛᱟᱠᱤ ᱟᱡ ᱟᱨ 14,950 ᱴᱟᱠᱟ ᱠᱟᱢᱟᱣ ᱫᱟᱲᱮᱭᱟᱜᱼᱟ᱾ ᱱᱚᱰᱮ ᱫᱚ ᱤᱱᱯᱷᱚᱨᱢᱮᱥᱚᱱ ᱢᱮᱱᱟᱜ ᱪᱮᱫ ᱮ ᱢᱮᱱᱮᱜᱼᱟ? ᱢᱟᱲᱟᱝ ᱫᱚ ᱢᱮᱱᱮᱜᱼᱟ ᱯᱷᱮᱵᱽᱨᱩᱣᱟᱨᱤ ᱨᱮ ᱟᱡ 18,200 ᱴᱟᱠᱟ ᱫᱚᱨᱢᱟᱭ ᱧᱟᱢᱮᱜᱼᱟ᱾ ᱮᱱᱠᱷᱟᱱ ᱯᱷᱮᱵᱽᱨᱩᱣᱟᱨᱤ ᱫᱚ ᱛᱤᱱᱟᱹᱜ ᱢᱟᱥ, ᱛᱤᱱᱟᱹᱜ ᱫᱤᱱ ᱛᱟᱦᱮᱱᱟ? ᱯᱷᱮᱵᱽᱨᱩᱣᱟᱨᱤ ᱫᱚ ᱱᱚᱨᱢᱟᱞᱤ, ᱱᱚᱨᱢᱟᱞ ᱤᱭᱟᱨ ᱨᱮ, ᱞᱤᱯ ᱤᱭᱟᱨ ᱨᱮ ᱫᱚ 28 ᱫᱤᱱ ᱨᱮ ᱟᱡ ᱫᱚ ᱛᱤᱱᱟᱹᱜ ᱴᱟᱠᱟ ᱧᱟᱢᱮᱜᱼᱟ ᱫᱚᱨᱢᱟ ᱫᱚ? ᱢᱮᱱᱮᱜᱼᱟ 18,200, 18,200 ᱴᱟᱠᱟᱭ ᱧᱟᱢᱮᱜᱼᱟ᱾ ᱟᱫᱚᱭ ᱢᱮᱱᱟ ᱛᱤᱱᱟᱹᱜ ᱫᱤᱱ ᱨᱮ ᱛᱤᱱᱟᱹᱜ ᱮ ᱠᱟᱢᱟᱣ ᱫᱟᱲᱮᱭᱟᱜᱼᱟ? ᱢᱮᱱᱮᱜᱼᱟ ᱛᱤᱱᱟᱹᱜ ᱮ ᱧᱟᱢ ᱠᱟᱱᱟ? ᱢᱮᱱᱮᱜᱼᱟ 14,950, 14,950 ᱴᱟᱠᱟ ᱠᱟᱢᱟᱣ ᱞᱟᱹᱜᱤᱫ ᱫᱚ ᱛᱤᱱᱟᱹᱜ ᱫᱤᱱ ᱠᱟᱹᱢᱤ ᱛᱮ ᱦᱩᱭᱟ? ᱱᱤᱛᱚᱝ ᱫᱚ ᱪᱮᱫ ᱮ ᱢᱮᱱᱮᱜᱼᱟ? ᱴᱟᱠᱟᱭ ᱮᱢᱟ ᱠᱚᱣᱟ, ᱰᱮᱡ ᱮ ᱧᱟᱢ᱾ ᱵᱩᱡᱷᱟᱹᱣ? ᱱᱚᱰᱮᱱᱟᱜ ᱤᱢᱯᱚᱨᱴᱮᱱᱴ ᱠᱟᱛᱷᱟ ᱧᱮᱞ ᱢᱟ, ᱱᱤᱛᱚᱜ ᱫᱚ ᱟᱵᱚ ᱩᱞᱴᱟᱹ ᱛᱮ ᱚᱞ ᱦᱩᱭᱩᱜᱼᱟ᱾ ᱱᱚᱰᱮ ᱫᱚ ᱩᱞᱴᱟᱹ ᱛᱮ, ᱱᱚᱣᱟ ᱤᱱᱯᱷᱚᱨᱢᱮᱥᱚᱱ ᱦᱟᱸᱜ ᱩᱞᱴᱟᱹ ᱛᱮ ᱵᱚ ᱚᱞᱟ᱾ ᱪᱤᱠᱟᱛᱮ? ᱱᱤᱛᱚᱝ ᱫᱚ ᱟᱡ ᱫᱚ ᱪᱮᱫ ᱢᱮᱱᱟ, ᱴᱟᱠᱟᱭ ᱮᱢ ᱟᱠᱟᱫᱼᱟ, ᱰᱮᱡ ᱮ ᱠᱚᱢ ᱧᱟᱢ ᱠᱟᱱᱟ᱾ ᱚᱱᱟᱛᱮ ᱱᱚᱣᱟ ᱜᱤᱵᱷᱮᱱ ᱤᱱᱯᱷᱚᱨᱢᱮᱥᱚᱱ, ᱡᱟᱦᱟᱸ ᱚᱞ ᱟᱠᱟᱱᱟ ᱤᱱᱯᱷᱚᱨᱢᱮᱥᱚᱱ, ᱚᱱᱟ ᱫᱚ ᱩᱞᱴᱟᱹ ᱛᱮ ᱵᱚ ᱚᱞᱟ᱾ ᱪᱮᱫ ᱢᱟᱲᱟᱝ ᱵᱚ ᱚᱞᱟ? ᱴᱟᱠᱟ ᱢᱟᱲᱟᱝ ᱵᱚ ᱚᱞᱟ ᱟᱨ ᱰᱮᱡ ᱛᱟᱭᱚᱢ ᱛᱮ ᱵᱚ ᱚᱞᱟ᱾ ᱦᱮᱸ ᱪᱮ? 18,200 ᱴᱟᱠᱟ ᱠᱟᱢᱟᱣ ᱞᱟᱹᱜᱤᱫ ᱫᱚ ᱛᱤᱱᱟᱹᱜ ᱰᱮᱡ ᱦᱩᱭᱩᱜ ᱠᱟᱱᱟ? ᱱᱤᱱᱟᱹᱜ ᱴᱟᱠᱟ ᱠᱟᱢᱟᱣ ᱞᱟᱹᱜᱤᱫ ᱫᱚ ᱛᱤᱱᱟᱹᱜ ᱫᱤᱱ ᱞᱟᱹᱠᱛᱤᱭᱟᱭ ᱠᱟᱱᱟ? 28 ᱫᱤᱱ᱾ 28 ᱫᱤᱱ᱾ ᱞᱟᱹᱠᱛᱤᱭᱟᱭ ᱠᱟᱱᱟ᱾ ᱩᱞᱴᱟᱹ ᱛᱤᱧ ᱚᱞ ᱠᱮᱜᱼᱟ, ᱪᱮᱫ ᱠᱷᱟᱹᱛᱤᱨ ᱩᱞᱴᱟᱹ ᱛᱤᱧ ᱚᱞ ᱠᱮᱜᱼᱟ ᱢᱟᱥᱮ? ᱚᱸᱰᱮ ᱯᱩᱭᱥᱟᱹᱭ ᱮᱢ ᱟᱠᱟᱫᱼᱟ, ᱰᱮᱡ ᱮ ᱧᱟᱢ ᱠᱟᱱᱟ᱾ ᱚᱱᱟᱛᱮ ᱱᱚᱣᱟ ᱜᱤᱵᱷᱮᱱ ᱤᱱᱯᱷᱚᱨᱢᱮᱥᱚᱱ ᱦᱚᱸ ᱚᱱᱠᱟ ᱜᱤᱧ ᱚᱞᱟ᱾ ᱱᱚᱣᱟ ᱡᱟᱦᱟᱸ ᱜᱤᱵᱷᱮᱱ ᱤᱱᱯᱷᱚᱨᱢᱮᱥᱚᱱ, ᱮᱢ ᱟᱠᱟᱫ ᱤᱱᱯᱷᱚᱨᱢᱮᱥᱚᱱ, ᱠᱩᱞᱤ ᱠᱟᱱ ᱤᱱᱯᱷᱚᱨᱢᱮᱥᱚᱱ ᱫᱚ ᱡᱚᱡᱚᱢ ᱯᱟᱦᱴᱟ ᱨᱮ ᱧᱟᱢᱚᱜᱼᱟ᱾ ᱱᱚᱰᱮ ᱫᱚ ᱠᱩᱞᱤ ᱠᱟᱱ ᱤᱱᱯᱷᱚᱨᱢᱮᱥᱚᱱ ᱪᱮᱫ ᱠᱟᱱᱟ? ᱰᱮᱡ ᱠᱟᱱᱟ, ᱫᱤᱱ ᱮ ᱠᱩᱞᱤ ᱠᱟᱱᱟ᱾ ᱦᱟᱸᱰᱮ ᱫᱚ ᱵᱟᱱᱟᱨ ᱤᱱᱯᱷᱚᱨᱢᱮᱥᱚᱱ ᱜᱮ ᱢᱮᱱᱟᱜᱼᱟ, ᱱᱚᱰᱮ ᱫᱚ ᱴᱟᱠᱟ ᱦᱚᱸ ᱢᱮᱱᱟᱜᱼᱟ ᱟᱨ ᱰᱮᱡ ᱦᱚᱸ ᱢᱮᱱᱟᱜᱼᱟ᱾ ᱟᱨ ᱠᱚᱥᱪᱮᱱ ᱨᱮᱫᱚ ᱪᱮᱫ ᱢᱮᱱᱟᱜᱼᱟ? ᱴᱟᱠᱟ ᱢᱮᱱᱟᱜᱼᱟ, ᱰᱮᱡ ᱮ ᱠᱩᱞᱤ ᱠᱟᱱᱟ᱾ ᱚᱱᱟᱛᱮ ᱱᱚᱣᱟ ᱜᱤᱵᱷᱮᱱ ᱤᱱᱯᱷᱚᱨᱢᱮᱥᱚᱱ, ᱡᱟᱦᱟᱸ ᱮᱢ ᱟᱠᱟᱫ ᱤᱱᱯᱷᱚᱨᱢᱮᱥᱚᱱ ᱨᱮ ᱩᱞᱴᱟᱹ ᱨᱤᱧ ᱚᱞᱟ, ᱦᱮᱸ? 18,200 ᱴᱟᱠᱟ ᱠᱟᱢᱟᱣ ᱞᱟᱹᱜᱤᱫ ᱫᱚ 28 ᱰᱮᱡ ᱞᱟᱹᱠᱛᱤᱜ ᱠᱟᱱᱟ᱾ ᱟᱪᱪᱷᱟ, 1 ᱴᱟᱠᱟ ᱠᱟᱢᱟᱣ ᱞᱟᱹᱜᱤᱫ ᱫᱚ ᱛᱤᱱᱟᱹᱜ ᱫᱤᱱ ᱞᱟᱹᱠᱛᱤᱜᱼᱟ? ᱭᱩᱱᱤᱴᱟᱨᱤ ᱢᱮᱛᱷᱚᱰ, 1 ᱴᱟᱠᱟ ᱨᱮᱭᱟᱜ ᱵᱚᱲᱚ ᱠᱟᱢ᱾ ᱱᱚᱰᱮ ᱱᱟᱜ ᱟᱯ ᱯᱟᱴᱟ ᱜᱮ ᱯᱟᱞᱮ ᱛᱤᱱᱟᱹᱜ ᱦᱚᱲ ᱫᱚ ᱵᱩᱡᱷᱟᱹᱣᱮᱫᱼᱟ᱾ ᱟᱨᱮ 1 ᱴᱟᱠᱟ ᱠᱟᱢᱟᱣ ᱞᱟᱹᱜᱤᱫ ᱫᱚ ᱪᱮᱫ? ᱦᱮᱸ ᱡᱮ, ᱱᱚᱣᱟ ᱠᱷᱟᱹᱞᱤ ᱠᱚᱢᱯᱮᱭᱟᱨ ᱢᱟ, ᱱᱚᱣᱟ ᱞᱮᱠᱟ ᱠᱷᱟᱹᱞᱤ ᱠᱚᱢᱯᱮᱭᱟᱨ ᱢᱟ᱾ ᱱᱤᱱᱟᱹᱜ ᱴᱟᱠᱟ ᱠᱟᱢᱟᱣ ᱞᱟᱹᱜᱤᱫ ᱫᱚ 28 ᱫᱤᱱ᱾ ᱱᱤᱛᱚᱜ 1 ᱴᱟᱠᱟ ᱠᱟᱢᱟᱣ ᱞᱟᱹᱜᱤᱫ ᱫᱚ ᱫᱤᱱ ᱫᱚ ᱵᱮᱥᱤᱜᱼᱟ ᱪᱮ ᱠᱚᱢᱚᱜᱼᱟ? ᱚᱱᱟ ᱩᱭᱦᱟᱹᱨ ᱢᱟᱥᱮ᱾ ᱠᱚᱢᱚᱜᱼᱟ᱾ ᱠᱚᱢᱚᱜᱼᱟ ᱪᱮ ᱵᱟᱝᱟ? ᱮᱱᱠᱷᱟᱱ ᱪᱤᱠᱟᱹᱭᱟᱵᱚ ᱠᱚᱢᱚᱜ ᱠᱷᱟᱱ ᱫᱚ? ᱵᱷᱮᱞᱩ ᱵᱚ ᱠᱚᱢ ᱦᱚᱪᱚ ᱠᱷᱟᱱ ᱪᱤᱠᱟᱹᱭᱟᱵᱚ? ᱰᱤᱵᱷᱟᱭᱤᱰ ᱟᱵᱚ᱾ ᱰᱤᱵᱷᱟᱭᱤᱰ᱾ ᱰᱤᱵᱷᱟᱭᱤᱰ ᱟᱵᱚ᱾ ᱮᱱᱠᱷᱟᱱ ᱱᱚᱜᱼᱚ ᱱᱚᱣᱟ ᱵᱷᱮᱞᱩ ᱵᱚ ᱰᱤᱵᱷᱟᱭᱤᱰᱟ, 28 ᱰᱤᱵᱷᱟᱭᱰᱮᱰ ᱵᱟᱭ ᱱᱚᱣᱟ᱾ ᱪᱤᱠᱟᱹᱛᱮ ᱱᱚᱣᱟ ᱱᱟᱦᱟᱜ 1 ᱛᱮᱵᱚ ᱟᱹᱜᱩᱭᱮᱫᱼᱟ, ᱚᱠᱟ 1 ᱛᱮᱵᱚ ᱟᱹᱜᱩᱭᱮᱫᱼᱟ, ᱚᱱᱟ ᱵᱷᱮᱞᱩ ᱛᱮᱵᱚ ᱰᱤᱵᱷᱟᱭᱤᱰᱟ᱾ ᱛᱤᱱᱟᱹᱜ ᱛᱮᱵᱚ ᱰᱤᱵᱷᱟᱭᱤᱰᱟ? 18,200 ᱛᱮᱵᱚ ᱤᱭᱟᱹᱭᱟ, 18,200 ᱛᱮᱵᱚ ᱰᱤᱵᱷᱟᱭᱤᱰ᱾ ᱦᱮᱸᱥᱮ? ᱮᱱᱠᱷᱟᱱ ᱛᱤᱱᱟᱹᱜ ᱴᱟᱠᱟᱭ ᱮᱢ ᱟᱠᱟᱫ ᱛᱟᱵᱚᱱ? 14,950 ᱴᱟᱠᱟᱭ ᱮᱢ ᱟᱠᱟᱫ᱾ 14,950 ᱴᱟᱠᱟ ᱞᱟᱹᱜᱤᱫ ᱫᱚ ᱛᱤᱱᱟᱹᱜ ᱫᱤᱱ ᱤᱭᱟᱹ? ᱱᱚᱣᱟ ᱫᱚ 1 ᱴᱟᱠᱟ ᱠᱟᱢᱟᱣ ᱞᱟᱹᱜᱤᱫ ᱫᱚ ᱱᱤᱱᱟᱹᱜ ᱫᱤᱱ, ᱱᱤᱱᱟᱹᱜ ᱴᱟᱠᱟ᱾ ᱱᱤᱛᱚᱜ 1 ᱴᱟᱠᱟ ᱞᱟᱹᱜᱤᱫ ᱫᱚ ᱱᱤᱱᱟᱹᱜ ᱫᱤᱱ ᱞᱟᱹᱠᱛᱤᱜ ᱠᱟᱱᱟ᱾ ᱱᱤᱛᱚᱜ ᱫᱚ ᱴᱟᱠᱟ ᱵᱤᱥᱛᱤ ᱠᱟᱢᱟᱣ ᱥᱟᱱᱟᱭᱮᱫ ᱵᱚᱱ ᱠᱷᱟᱱ ᱠᱚᱢ ᱫᱤᱱ ᱞᱟᱹᱠᱛᱤᱜᱼᱟ ᱠᱤ ᱵᱤᱥᱛᱤ ᱫᱤᱱ ᱞᱟᱹᱠᱛᱤᱜᱼᱟ? ᱵᱤᱥᱛᱤ ᱫᱤᱱ᱾ ᱵᱟᱹᱠᱤ ᱦᱚᱲ ᱵᱟᱵᱚ ᱢᱮᱱᱮᱜᱼᱟ, 1 ᱴᱟᱠᱟ ᱞᱟᱹᱜᱤᱫ ᱫᱚ ᱱᱤᱱᱟᱹᱜ ᱫᱤᱱ᱾ ᱱᱚᱣᱟ ᱫᱚ ᱱᱟᱦᱟᱜ ᱫᱤᱱ ᱠᱟᱱᱟ, ᱡᱟᱦᱟᱸ ᱜᱮ᱾ ᱟᱨ ᱯᱷᱟᱝᱥᱚᱱ ᱛᱮ ᱚᱰᱚᱠᱚᱜ ᱠᱟᱱᱟ, ᱵᱤᱪᱟᱨ ᱛᱮ ᱚᱰᱚᱠᱚᱜ ᱠᱟᱱᱟ, ᱡᱟᱦᱟᱸ ᱜᱮ, ᱱᱚᱣᱟ ᱫᱚ ᱱᱟᱦᱟᱜ ᱟᱹᱰᱤ ᱠᱚᱢ ᱫᱤᱱ ᱠᱟᱱᱟ, ᱦᱮᱸ ᱥᱮ? ᱱᱚᱣᱟ ᱤᱭᱟᱹ ᱠᱟᱱᱟ ᱛᱚ, ᱟᱹᱰᱤ ᱠᱚᱢ ᱫᱤᱱ ᱠᱟᱱᱟ᱾ 1 ᱴᱟᱠᱟ ᱠᱟᱢᱟᱣ ᱞᱟᱹᱜᱤᱫ ᱫᱚ ᱢᱤᱫ ᱫᱤᱱ ᱦᱚᱸ ᱵᱟᱭ ᱞᱟᱹᱠᱛᱤᱜᱼᱟ, ᱟᱹᱰᱤ ᱠᱚᱢ ᱫᱤᱱ ᱠᱟᱱᱟ ᱱᱚᱣᱟ ᱫᱚ, ᱦᱮᱸ ᱥᱮ? 1 ᱴᱟᱠᱟ ᱠᱟᱢᱟᱣ ᱞᱟᱹᱜᱤᱫ ᱱᱤᱱᱟᱹᱜ ᱴᱟᱠᱟ ᱠᱟᱢᱟᱣ ᱠᱷᱟᱱ ᱫᱚ ᱪᱤᱠᱟᱹᱭᱟᱵᱚ ᱮᱱᱠᱷᱟᱱ ᱫᱚ? ᱵᱤᱥᱛᱤ ᱠᱟᱱᱟ ᱵᱚ ᱢᱮᱱᱮᱜᱼᱟ, ᱢᱟᱱᱮ ᱪᱤᱠᱟᱹᱭᱟᱵᱚ? ᱢᱟᱞᱴᱤᱯᱞᱟᱭ, ᱢᱟᱞᱴᱤᱯᱞᱟᱭ, 14,950 ᱴᱟᱠᱟ ᱵᱚ ᱢᱟᱞᱴᱤᱯᱞᱟᱭ᱾ ᱟᱨ ᱢᱤᱫᱴᱮᱡ ᱥᱴᱮᱯ ᱨᱮᱜᱮ ᱱᱚᱣᱟ ᱛᱟᱵᱚ ᱪᱟᱵᱟ ᱞᱮᱱᱟ᱾ ᱱᱚᱰᱮ ᱡᱟᱦᱟᱸ ᱜᱮᱵᱚ, ᱱᱚᱣᱟ ᱱᱚᱰᱮ ᱢᱟᱲᱟᱝ ᱵᱟᱵᱚ ᱰᱤᱵᱷᱟᱭᱤᱰ ᱦᱟᱛᱟᱲᱟ, ᱟᱨ ᱱᱚᱣᱟ ᱜᱮ ᱤᱭᱟᱹ ᱠᱟᱛᱮ ᱢᱟᱥᱮ ᱚᱰᱚᱠ ᱢᱟ ᱛᱤᱱᱟᱹᱜ ᱦᱩᱭᱩᱜ ᱠᱟᱱ ᱛᱟᱵᱚᱱᱟ ᱚᱠᱚᱭ ᱠᱚ? ᱥᱟᱨ, 23 ᱰᱮᱡ᱾ 23 ᱰᱮᱡ, ᱦᱮᱸ ᱥᱮ? ᱱᱚᱣᱟ ᱡᱩᱫᱤ 14 ᱛᱮ ᱠᱚᱴᱟᱜ ᱠᱟᱱᱟ ᱯᱟᱞᱮ ᱱᱚᱣᱟ, ᱦᱮᱸ ᱥᱮ? 14 ᱠᱮ 14, 14 ᱛᱤᱨᱤ 42, ᱦᱮᱸ? 14 ᱫᱩᱬᱮ 28, ᱱᱚᱣᱟ ᱦᱩᱭᱩᱜ ᱠᱟᱱᱟ, 14 ᱠᱮ 14, 4 ᱥᱟᱨᱮᱡ ᱮᱱᱟ, 14 ᱛᱤᱨᱤ 42, ᱵᱟᱨᱭᱟ 0 ᱥᱟᱨᱮᱡ ᱮᱱᱟ, ᱦᱮᱸ ᱥᱮ? ᱟᱨ ᱱᱚᱣᱟ ᱢᱤᱫᱴᱟᱝ 0, ᱱᱚᱣᱟ ᱢᱤᱫᱴᱟᱝ 0, ᱮᱱᱠᱷᱟᱱ ᱱᱚᱰᱮ ᱛᱟᱦᱮᱸᱭᱮᱱᱟ 13 ᱱᱟᱦᱟᱜ ᱢᱮᱱᱟᱜᱼᱟ᱾ ᱮᱱᱠᱷᱟᱱ ᱠᱚᱥᱪᱮᱱ ᱚᱱᱠᱟ ᱮᱢ ᱠᱟᱱᱟ, ᱧᱮᱞ ᱢᱮ ᱱᱟᱦᱟᱜ, ᱱᱚᱣᱟ ᱥᱟᱞᱟᱜ ᱯᱟᱞᱮ ᱱᱚᱣᱟ ᱰᱤᱵᱷᱟᱭᱤᱰᱚᱜᱼᱟ, ᱚᱱᱠᱟ ᱠᱩᱞᱤᱭᱮᱫ ᱢᱮ᱾ 13 ᱛᱮ ᱯᱟᱞᱮ ᱱᱚᱣᱟ ᱰᱤᱵᱷᱟᱭᱤᱰᱚᱜᱼᱟ᱾ 13 ᱛᱮ ᱰᱤᱵᱷᱟᱭᱤᱰᱚᱜ ᱠᱟᱱᱟ ᱪᱮ ᱵᱟᱝ ᱢᱟᱥᱮ? 13 ᱠᱮ 13, 13 ᱛᱤᱨᱤ 39᱾ ᱵᱟᱠᱷᱟᱱ ᱱᱚᱣᱟ ᱢᱟ 2 ᱛᱤᱧ ᱠᱚᱴᱟᱣ ᱞᱮᱜᱮ, 130 ᱮᱱᱠᱷᱟᱱ ᱚᱸᱰᱮ ᱦᱩᱭᱩᱜ ᱠᱟᱱᱟ ᱛᱤᱱᱟᱹᱜ? 65 ᱦᱩᱭᱩᱜ ᱠᱟᱱᱟ᱾ 2 ᱛᱤᱧ ᱠᱚᱴᱟᱣ 130 ᱠᱷᱟᱱ ᱫᱚ 65 ᱦᱩᱭᱩᱜ ᱠᱟᱱᱟ᱾ ᱱᱤᱛᱚᱜ ᱫᱚ 5 ᱛᱤᱧ ᱠᱚᱴᱟᱣᱟ, 5 ᱛᱤᱧ ᱠᱚᱴᱟᱣ ᱞᱮᱠᱷᱟᱱ ᱫᱚ 13 ᱦᱩᱭᱩᱜ ᱠᱟᱱᱟ᱾ ᱟᱨ 5 ᱛᱮ ᱱᱚᱣᱟᱧ ᱠᱚᱴᱟᱣ, 5 ᱫᱩᱬᱮ 10, ᱟᱨ 5 9 45 ᱟᱨ 5 9 45᱾ ᱟᱨ ᱱᱚᱣᱟ 13 ᱛᱚ ᱠᱚᱴᱟᱣ ᱦᱚᱪᱚ ᱞᱟᱝ ᱢᱟᱥᱮ᱾ 13 ᱛᱚ ᱠᱚᱴᱟᱣ ᱠᱟᱱ, 13 ᱫᱩᱬᱮ 24, ᱥᱟᱨᱮᱡ ᱮᱱᱟ 3, 13 3 39, 23 ᱰᱮᱡ᱾ ᱟᱱᱥᱟᱨ ᱛᱟᱵᱚ 23, 23 ᱰᱮᱡ᱾ ᱤᱱᱟᱹ ᱜᱮ ᱦᱩᱭᱩᱜᱼᱟ᱾ ᱦᱮᱸ? 23 ᱰᱮᱡ ᱦᱩᱭᱱᱟ᱾ ᱦᱮᱸ? ᱮᱱᱠᱷᱟᱱ ᱱᱚᱜᱼᱚ ᱱᱚᱝᱠᱟ ᱤᱭᱩᱱᱤᱴᱟᱨᱤ ᱢᱮᱛᱷᱚᱰ ᱛᱮ ᱱᱚᱝᱠᱟ ᱵᱚ ᱠᱚᱨᱟᱣ ᱫᱟᱲᱮᱭᱟᱜᱼᱟ᱾ ᱦᱮᱸ ᱪᱮ? ᱟᱹᱰᱤ ᱜᱟᱱ ᱜᱚᱬᱤᱛᱚ ᱨᱮ, ᱟᱹᱰᱤ ᱜᱟᱱ ᱤᱭᱟᱹ ᱨᱮ ᱱᱚᱣᱟ ᱤᱭᱩᱡᱽ ᱫᱟᱲᱮᱭᱟᱜᱼᱟ ᱵᱚ᱾ ᱟᱨ ᱱᱚᱝᱠᱟ ᱵᱚ ᱤᱭᱩᱱᱤᱴᱟᱨᱤ ᱢᱮᱛᱷᱚᱰ ᱤᱭᱩᱡᱽ ᱠᱟᱛᱮ ᱵᱚ ᱤᱭᱟᱹ ᱫᱟᱲᱮᱭᱟᱜᱼᱟ᱾ ᱚᱱᱟ ᱠᱷᱟᱹᱛᱤᱨ ᱱᱚᱣᱟ ᱫᱚ ᱛᱮᱦᱮᱧ ᱱᱚᱣᱟᱧ ᱤᱭᱟᱹ ᱠᱮᱜᱼᱟ ᱱᱟᱦᱟᱜ ᱛᱟᱵᱚ᱾ ᱪᱤᱠᱟᱹᱛᱮ ᱡᱟᱦᱟᱸ ᱜᱮ ᱱᱟᱦᱟᱜ ᱦᱟᱱᱛᱮ ᱱᱟᱦᱟᱜ ᱵᱚ ᱠᱚᱨᱟᱣᱟ, ᱟᱨ ᱜᱮ ᱱᱟᱦᱟᱜ ᱤᱭᱟᱹ ᱠᱚ, ᱡᱟᱦᱟᱱᱟᱜ ᱠᱚᱜᱮ ᱟᱹᱰᱤ ᱫᱷᱟᱣ ᱱᱟᱦᱟᱜ ᱱᱚᱣᱟ ᱞᱟᱹᱠᱛᱤᱜᱼᱟ᱾ ᱚᱱᱟᱛᱤᱧ ᱢᱮᱱᱮᱫᱼᱟ ᱛᱮᱦᱮᱧ ᱱᱚᱣᱟ ᱵᱤᱥᱚᱭ ᱛᱮ ᱠᱟᱹᱴᱤᱡ ᱤᱧ ᱞᱟᱹᱭ ᱧᱚᱜ ᱟᱵᱚᱱᱟ, so that ᱠᱤ ᱦᱟᱱᱛᱮ ᱤᱭᱟᱹ ᱡᱚᱦᱚᱜ ᱟᱞᱚ ᱵᱚ ᱤᱭᱟᱹᱜ ᱢᱟ᱾ ᱟᱨ ᱱᱚᱣᱟ ᱱᱚᱝᱠᱟᱱᱟᱜ ᱧᱮᱞ ᱢᱟ ᱟᱹᱰᱤ ᱜᱟᱱ, ᱡᱟᱦᱟᱱᱟᱜ ᱢᱤᱫᱴᱟᱝ ᱵᱩᱦᱤ ᱤᱫᱤ ᱢᱟ, ᱤᱭᱟᱹ ᱠᱚᱨᱮᱱᱟᱜ, 6, 7 ᱠᱚᱨᱮᱱᱟᱜ ᱚᱱᱟ ᱤᱭᱩᱱᱤᱴᱟᱨᱤ ᱢᱮᱛᱷᱚᱰ ᱠᱚ ᱢᱮᱱᱟᱜᱼᱟ, ᱚᱸᱰᱮ ᱚᱱᱟ ᱧᱮᱞ ᱢᱟ ᱪᱮᱫ ᱞᱮᱠᱟ ᱠᱟᱹᱢᱤ ᱠᱟᱱᱟ, ᱤᱭᱟᱹ ᱫᱟᱲᱮᱭᱟᱜᱼᱟ᱾ ᱟᱹᱰᱤ ᱜᱚᱴᱟ ᱵᱟᱲᱟ, ᱟᱹᱰᱤ ᱜᱟᱱ ᱡᱟᱭᱜᱟ ᱨᱮ ᱱᱚᱣᱟ ᱵᱚ ᱤᱭᱩᱡᱽ ᱫᱟᱲᱮᱭᱟᱜᱼᱟ᱾ ᱴᱷᱤᱠ ᱜᱮᱭᱟ? ᱦᱳᱭ, ᱥᱟᱨ᱾ ᱟᱪᱪᱷᱟ, ᱥᱤᱢᱯᱚᱞ ᱤᱱᱴᱟᱨᱮᱥᱴ ᱤᱫᱤ ᱠᱟᱛᱮ ᱢᱤᱫᱴᱟᱝ ᱜᱟᱱ ᱱᱚᱣᱟ ᱱᱚᱝᱠᱟ ᱵᱚ ᱟᱯᱞᱟᱭ ᱫᱟᱲᱮᱭᱟᱜᱼᱟ᱾ ᱟᱪᱪᱷᱟ, ᱢᱤᱫᱴᱟᱝ ᱠᱚᱥᱪᱮᱱ ᱱᱚᱝᱠᱟ ᱦᱚᱸ ᱢᱮᱱ ᱫᱟᱲᱮᱭᱟᱜᱼᱟ, ᱦᱮᱸ ᱪᱮ? ᱢᱤᱫᱴᱟᱝ ᱱᱚᱢᱵᱚᱨ ᱨᱮᱭᱟᱜ 15% ᱵᱷᱮᱞᱩ, ᱢᱤᱫᱴᱟᱝ ᱱᱚᱢᱵᱚᱨ ᱨᱮᱭᱟᱜ 15% ᱵᱷᱮᱞᱩ ᱦᱩᱭᱩᱜ ᱠᱟᱱᱟ, ᱫᱷᱚᱨᱟ ᱡᱟᱣ, 90, ᱦᱮᱸ ᱪᱮ? 15% ᱵᱷᱮᱞᱩ ᱦᱩᱭᱩᱜ ᱠᱟᱱᱟ, ᱡᱟᱦᱟᱸ ᱜᱮ ᱢᱤᱫᱴᱮᱱ ᱱᱚᱢᱵᱚᱨ ᱢᱮᱱᱟᱜᱼᱟ, ᱚᱱᱟ ᱵᱷᱮᱞᱩ ᱦᱩᱭᱩᱜ ᱠᱟᱱᱟ 90᱾ 15% ᱨᱮᱭᱟᱜ ᱵᱷᱮᱞᱩ ᱦᱩᱭᱩᱜ ᱠᱟᱱᱟ 90᱾ ᱮᱱᱠᱷᱟᱱ ᱚᱱᱟ ᱱᱚᱢᱵᱚᱨ ᱨᱮᱭᱟᱜ 6% ᱵᱷᱮᱞᱩ ᱫᱚ ᱛᱤᱱᱟᱹᱜ ᱦᱩᱭᱩᱜᱼᱟ? ᱱᱚᱰᱮ ᱦᱚᱸ ᱱᱚᱣᱟ ᱤᱭᱩᱱᱤᱴᱟᱨᱤ ᱢᱮᱛᱷᱚᱰ ᱵᱚ ᱠᱚᱨᱟᱣ ᱫᱟᱲᱮᱭᱟᱜᱼᱟ᱾ ᱯᱨᱚᱥᱱᱚ ᱵᱚ ᱵᱩᱡᱷᱟᱹᱣ ᱠᱮᱜᱼᱟ ᱪᱮ ᱵᱟᱝᱟ? ᱢᱤᱫᱴᱮᱱ ᱱᱚᱢᱵᱚᱨ ᱜᱮ ᱱᱟᱦᱟᱜ, ᱡᱟᱦᱟᱸ ᱜᱮ ᱱᱟᱦᱟᱜ ᱱᱚᱢᱵᱚᱨ, ᱱᱚᱰᱮ ᱤᱠᱩᱭᱮᱥᱚᱱ ᱫᱚ ᱵᱟᱵᱚ ᱠᱚᱨᱟᱣᱟ᱾ ᱟᱵᱚ ᱵᱚ ᱢᱮᱱᱟ, suppose the number, let the number be x, ᱚᱱᱠᱟ ᱵᱚ ᱠᱚᱨᱟᱣᱟ᱾ ᱚᱱᱠᱟ ᱵᱟᱝ ᱠᱚᱨᱟᱣ ᱠᱟᱛᱮ ᱥᱤᱢᱯᱚᱞᱤ ᱱᱚᱣᱟ ᱤᱭᱩᱱᱤᱴᱟᱨᱤ ᱢᱮᱛᱷᱚᱰ ᱛᱮᱵᱚ ᱠᱚᱨᱟᱣᱟ᱾ ᱠᱚᱥᱪᱮᱱ ᱫᱚ ᱱᱟᱦᱟᱜ ᱪᱮᱫ ᱤᱧ ᱢᱮᱱ ᱠᱮᱭᱟ? ᱢᱤᱫᱴᱮᱱ ᱱᱚᱢᱵᱚᱨ ᱨᱮᱭᱟᱜ 15% ᱵᱷᱮᱞᱩ ᱫᱚ ᱦᱩᱭᱩᱜ ᱠᱟᱱᱟ 90᱾ ᱚᱱᱟ ᱱᱚᱢᱵᱚᱨ ᱨᱮᱭᱟᱜ 6% ᱵᱷᱮᱞᱩ ᱫᱚ ᱛᱤᱱᱟᱹᱜ ᱦᱩᱭᱩᱜᱼᱟ? 600, ᱥᱟᱨ᱾ ᱦᱳᱭ, ᱧᱮᱞᱟᱵᱚᱱ, ᱦᱮᱸ ᱪᱮ? ᱪᱮᱫ ᱞᱮᱠᱟ ᱠᱚᱨᱟᱣ ᱠᱮᱜᱼᱟ ᱧᱮᱞ ᱯᱮ᱾ ᱪᱮᱫ ᱱᱟᱦᱟᱜ ᱤᱧ ᱠᱷᱚᱡ ᱠᱟᱱᱟ, 6% ᱵᱷᱮᱞᱩ ᱧᱟᱢ ᱠᱟᱜ᱾ ᱡᱟᱦᱟᱸ ᱱᱚᱢᱵᱚᱨ ᱜᱮ ᱱᱟᱦᱟᱜ ᱢᱮᱱᱟᱜᱼᱟ, ᱚᱱᱟ ᱨᱮᱭᱟᱜ 6% ᱵᱷᱮᱞᱩ ᱫᱚ ᱢᱤᱫᱴᱮᱡ ᱥᱴᱮᱯ ᱨᱮᱜᱮ ᱵᱚ ᱠᱚᱨᱟᱣ ᱫᱟᱲᱮᱭᱟᱜᱼᱟ᱾ ᱦᱮᱸ ᱪᱮ? ᱱᱚᱣᱟ ᱛᱤᱱᱟᱹᱜ ᱯᱟᱨᱥᱮᱱᱴ ᱵᱷᱮᱞᱩ ᱠᱟᱱᱟ? 15% ᱵᱷᱮᱞᱩ ᱠᱟᱱᱟ᱾ 15% ᱵᱷᱮᱞᱩ ᱫᱚ ᱱᱤᱱᱟᱹᱜ, 1% ᱵᱷᱮᱞᱩ ᱫᱚ ᱪᱮᱠᱟ ᱠᱚᱢᱚᱜᱼᱟ ᱪᱮ ᱰᱷᱮᱨᱚᱜᱼᱟ? ᱠᱚᱢᱚᱜᱼᱟ, ᱥᱟᱨ᱾ ᱠᱚᱢᱚᱜᱼᱟ᱾ ᱮᱱᱠᱷᱟᱱ ᱪᱮᱠᱟᱭᱟᱵᱚ? ᱰᱤᱵᱷᱟᱭᱤᱰ ᱟᱵᱚ 90 ᱵᱟᱭ 15᱾ ᱱᱚᱰᱮ 15% ᱫᱚ ᱵᱟᱵᱚ ᱚᱞᱟ, ᱫᱷᱮᱭᱟᱱ ᱯᱮ ᱢᱟ, ᱱᱚᱰᱮ 15% ᱫᱚ ᱵᱟᱵᱚ ᱚᱞᱟ᱾ ᱱᱚᱰᱮ ᱫᱚ ᱤᱭᱩᱱᱤᱴᱟᱨᱤ ᱢᱮᱛᱷᱚᱰ ᱵᱚ ᱤᱭᱩᱡᱟ᱾ 15% ᱵᱷᱮᱞᱩ ᱫᱚ 90, 1% ᱵᱷᱮᱞᱩ ᱫᱚ ᱱᱚᱣᱟ ᱰᱤᱵᱷᱟᱭᱰᱮᱰ, ᱡᱚᱡᱚᱢ ᱯᱟᱦᱴᱟ ᱰᱤᱵᱷᱟᱭᱰᱮᱰ ᱵᱟᱭ ᱞᱮᱸᱜᱟ ᱯᱟᱦᱴᱟ, ᱴᱷᱤᱠ ᱜᱮᱭᱟ? ᱱᱚᱣᱟ ᱰᱤᱵᱷᱟᱭᱰᱮᱰ ᱵᱟᱭ, ᱱᱤᱛᱚᱜ ᱫᱚ 1% ᱵᱷᱮᱞᱩ ᱥᱟᱞᱟᱜ 6% ᱵᱚ ᱠᱚᱢ ᱯᱮ, 1% ᱵᱷᱮᱞᱩ ᱫᱚ ᱱᱤᱱᱟᱹᱜ, 6% ᱵᱷᱮᱞᱩ ᱫᱚ ᱵᱤᱥᱛᱤᱜᱼᱟ ᱥᱮ ᱠᱚᱢᱚᱜᱼᱟ? ᱵᱤᱥᱛᱤᱜᱼᱟ᱾ ᱱᱚᱣᱟ ᱠᱚᱢᱯᱮᱭᱟᱨ ᱵᱤᱥᱛᱤᱜᱼᱟ, ᱮᱱᱠᱷᱟᱱ ᱵᱤᱥᱛᱤ ᱠᱷᱟᱱ ᱪᱤᱠᱟᱹᱭᱟᱵᱚ? ᱢᱟᱞᱴᱤᱯᱚᱞ᱾ ᱢᱟᱞᱴᱤᱯᱞᱟᱭ ᱟᱵᱚ᱾ ᱡᱟᱦᱟᱸ ᱜᱮ ᱱᱟᱦᱟᱜ 1% ᱨᱮᱱᱟᱜ ᱵᱷᱮᱞᱩ ᱢᱮᱱᱟᱜᱼᱟ, ᱚᱸᱰᱮ 6 ᱵᱚ ᱢᱟᱞᱴᱤᱯᱞᱟᱭ᱾ 6% ᱫᱚ ᱵᱟᱵᱚ ᱚᱞᱟ, ᱫᱷᱮᱭᱟᱱ ᱮᱢ ᱢᱟ, ᱠᱷᱟᱹᱞᱤ 6 ᱵᱚ ᱢᱟᱞᱴᱤᱯᱞᱟᱭ᱾ ᱦᱮᱸ ᱪᱮ? 1590 46᱾ ᱛᱤᱱᱟᱹᱜ ᱢᱤᱴᱤᱝ ᱦᱩᱭ ᱞᱮᱱᱟ, ᱛᱤᱱᱟᱹᱜ ᱪᱤᱠᱟᱹ? 46᱾ ᱚᱠᱚᱭ ᱢᱟᱹᱭ ᱜᱤᱫᱽᱨᱟᱹ ᱫᱚ ᱢᱮᱱ ᱞᱮᱜᱼᱟ, ᱛᱤᱱᱟᱹᱜ ᱟᱱᱥᱟᱨ ᱮ ᱢᱮᱱ ᱞᱮᱜᱼᱟ? ᱱᱤᱱᱟᱹᱜ ᱜᱮ ᱢᱮᱱ ᱞᱮᱜᱼᱟ᱾ 600 ᱢᱮᱱ ᱠᱮᱫᱟ᱾ 600ᱧ ᱢᱮᱱ ᱞᱮᱜᱼᱟ᱾ 600᱾ ᱵᱷᱩᱞ ᱜᱮᱭᱟ ᱛᱟᱢ, ᱴᱷᱤᱠ ᱜᱮᱭᱟ ᱮᱱᱠᱷᱟᱱ ᱢᱟᱥᱮ᱾ 600 ᱢᱟᱱᱮ ᱟᱢ ᱫᱚ ᱚᱱᱟ ᱱᱚᱢᱵᱚᱨ ᱮᱢ ᱚᱰᱚᱠ ᱠᱮᱭᱟ, ᱵᱩᱡᱷᱟᱹᱣ ᱠᱮᱫ ᱢᱮ? ᱥᱟᱨ, ᱚᱱᱟ 6% ᱵᱷᱮᱞᱩ ᱢᱮᱱᱮᱫᱼᱟ, ᱛᱚ ᱤᱧ ᱫᱚ 6 ᱵᱩᱡᱷᱟᱹᱣ ᱠᱮᱫ ᱢᱮ, ᱵᱩᱡᱷᱟᱹᱣ ᱠᱮᱫ ᱢᱮ᱾ ᱟᱢ ᱫᱚ ᱪᱮᱫ ᱮᱢ ᱪᱤᱠᱟ ᱠᱮᱭᱟ? ᱚᱱᱟ ᱱᱚᱢᱵᱚᱨ ᱛᱤᱱᱟᱹᱜ, ᱚᱱᱟ ᱱᱚᱰᱮ ᱠᱚᱥᱪᱮᱱ ᱫᱚ ᱵᱟᱭ ᱛᱟᱦᱮᱸ ᱠᱟᱱᱟ, ᱚᱱᱟ ᱱᱚᱢᱵᱚᱨ ᱫᱚ ᱛᱤᱱᱟᱹᱜ, ᱚᱱᱟ ᱫᱚ ᱵᱟᱹᱧ ᱠᱩᱞᱤ ᱠᱟᱱ ᱛᱟᱦᱮᱸᱫ᱾ ᱚᱱᱟ ᱱᱚᱢᱵᱚᱨ ᱨᱮᱭᱟᱜ 6% ᱛᱤᱱᱟᱹᱜ ᱦᱩᱭᱩᱜᱼᱟ, ᱚᱱᱟᱧ ᱠᱩᱞᱤ ᱠᱟᱱ ᱛᱟᱦᱮᱸᱫ᱾ ᱵᱩᱡᱷᱟᱹᱣ ᱠᱮᱜᱼᱟᱢ ᱯᱨᱚᱥᱱᱚ? ᱦᱳᱭ ᱥᱟᱨ, ᱤᱧ ᱫᱚ 6% ᱫᱚ ᱵᱟᱹᱧ ᱟᱸᱡᱚᱢ ᱞᱮᱫᱟ, ᱤᱧ ᱫᱚ 100% ᱤᱧ ᱟᱸᱡᱚᱢ ᱞᱮᱫᱟ, 100%, ᱚᱱᱟ ᱠᱷᱟᱹᱛᱤᱨ ᱚᱱᱠᱟᱧ ᱤᱭᱟᱹ ᱠᱮᱫᱟ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ᱾ ᱟᱪᱪᱷᱟ, ᱱᱚᱣᱟ ᱱᱚᱢᱵᱚᱨ ᱫᱚ ᱛᱤᱱᱟᱹᱜ ᱢᱟᱥᱮ? ᱱᱚᱰᱮ ᱡᱩᱫᱤ ᱠᱚᱥᱪᱮᱱ ᱠᱮᱭᱟ ᱦᱩᱱᱟᱹᱝ, ᱚᱱᱟ ᱱᱚᱢᱵᱚᱨ ᱫᱚ ᱛᱤᱱᱟᱹᱜ? ᱚᱱᱟ ᱱᱚᱢᱵᱚᱨ ᱫᱚ ᱚᱠᱟ ᱱᱚᱢᱵᱚᱨ ᱠᱟᱱᱟ? ᱠᱚᱥᱪᱮᱱ ᱫᱚ ᱵᱟᱝ ᱛᱟᱦᱮᱸ ᱠᱟᱱᱟ᱾ ᱡᱩᱫᱤ ᱦᱩᱱᱟᱹᱝ ᱱᱚᱣᱟᱧ ᱠᱚᱥᱪᱮᱱ ᱠᱮᱭᱟ ᱡᱮ ᱚᱠᱟ ᱱᱚᱢᱵᱚᱨ ᱨᱮᱭᱟᱜ 15% ᱫᱚ 90 ᱦᱩᱭᱩᱜ ᱠᱟᱱᱟ, ᱩᱱ ᱡᱚᱦᱚᱜ ᱫᱚ ᱫᱮᱠᱷᱚ, 1% ᱵᱷᱮᱞᱩ, ᱚᱱᱟ ᱱᱚᱢᱵᱚᱨ ᱫᱚ ᱪᱮᱫ ᱠᱚ ᱢᱮᱱᱟ, 100% ᱠᱟᱱᱟ᱾ ᱚᱱᱟ ᱡᱟᱦᱟᱸ ᱱᱚᱢᱵᱚᱨ ᱨᱮ ᱱᱚᱰᱮ ᱯᱟᱨᱥᱮᱱᱴ ᱨᱮ ᱚᱰᱚᱠ ᱟᱠᱟᱫᱼᱟ, ᱢᱟᱱᱮ ᱚᱱᱟ ᱯᱩᱨᱟᱹ ᱱᱚᱢᱵᱚᱨ ᱫᱚ 100% ᱠᱟᱱᱟ᱾ ᱚᱱᱟ ᱫᱚ 100%᱾ 1% ᱵᱷᱮᱞᱩ ᱫᱚ ᱦᱩᱭᱩᱜ ᱠᱟᱱᱟ ᱛᱟᱵᱚ ᱛᱤᱱᱟᱹᱜ? 90᱾ 90 ᱵᱟᱭ 15᱾ 6᱾ ᱟᱵᱚ 100% ᱵᱷᱮᱞᱩ ᱵᱚ ᱧᱟᱢ ᱠᱟᱱᱟ, ᱢᱟᱱᱮ ᱯᱩᱨᱟᱹ ᱱᱚᱢᱵᱚᱨ ᱵᱚ ᱧᱟᱢ ᱠᱟᱱᱟ, ᱢᱟᱱᱮ ᱚᱱᱟ ᱱᱚᱢᱵᱚᱨ ᱫᱚ ᱛᱤᱱᱟᱹᱜ? 100% ᱵᱷᱮᱞᱩ ᱫᱚ 90 ᱵᱟᱭ 15 ᱤᱱᱴᱩ 100, ᱚᱱᱟᱛᱮ 1500, ᱱᱚᱣᱟ ᱫᱚ ᱦᱩᱭᱱᱟ 600᱾ ᱱᱚᱢᱵᱚᱨ ᱫᱚ ᱠᱟᱱᱟ 600, ᱮᱠᱪᱩᱭᱟᱞ ᱱᱚᱢᱵᱚᱨ ᱫᱚ 600 ᱠᱟᱱᱟ᱾ ᱠᱚᱥᱪᱮᱱ ᱫᱚ ᱛᱟᱦᱮᱸ ᱠᱟᱱᱟ ᱚᱱᱟ ᱱᱚᱢᱵᱚᱨ ᱨᱮᱭᱟᱜ 6% ᱛᱤᱱᱟᱹᱜ ᱦᱩᱭᱩᱜᱼᱟ᱾ ᱧᱮᱞ ᱢᱟ, ᱱᱚᱣᱟ 600 ᱱᱚᱢᱵᱚᱨ ᱵᱟᱝ ᱚᱰᱚᱠ ᱠᱟᱛᱮ ᱨᱮᱦᱚᱸ ᱰᱟᱭᱨᱮᱠᱴ ᱤᱧ ᱚᱰᱚᱠ ᱠᱮᱜᱼᱟ᱾ ᱮᱱᱟᱝ ᱱᱚᱰᱮ 600 ᱱᱚᱢᱵᱚᱨ ᱫᱚ ᱵᱟᱭ ᱛᱟᱦᱮᱸ ᱠᱟᱱᱟ ᱮᱱᱟᱝ ᱟᱱᱥᱟᱨ ᱨᱮᱫᱚ, ᱱᱚᱰᱮ ᱠᱚᱨᱟᱣ ᱡᱚᱠᱷᱮᱡ 600 ᱛᱟᱦᱮᱸ ᱠᱟᱱ ᱛᱮ ᱵᱟᱝᱟ? ᱦᱮᱸ ᱪᱮ? ᱥᱤᱫᱷᱟᱹ ᱥᱤᱫᱷᱟᱹ ᱪᱮᱫ ᱤᱧ ᱪᱤᱠᱟᱹ ᱠᱮᱜᱼᱟ? 90 ᱵᱟᱭ 15 ᱤᱱᱴᱩ 6 ᱠᱮᱜᱼᱟ᱾ ᱦᱮᱸ ᱪᱮ? ᱱᱚᱣᱟ ᱫᱚ ᱵᱟᱝ ᱛᱟᱦᱮᱸ ᱠᱟᱱᱟ ᱚᱸᱰᱮ᱾ ᱱᱚᱣᱟ ᱫᱚ ᱦᱩᱭᱩᱜ ᱠᱟᱱᱟ ᱮᱠᱪᱩᱭᱮᱞᱤ ᱚᱱᱟ ᱱᱚᱢᱵᱚᱨ ᱠᱟᱱᱟ ᱱᱟᱦᱟᱜ, ᱡᱟᱦᱟᱸ ᱱᱟᱜ 6% ᱟᱫᱚ 36 ᱦᱩᱭᱩᱜ ᱠᱟᱱᱟ᱾ ᱴᱷᱤᱠ ᱜᱮᱭᱟ? ᱛᱚ ᱚᱱᱠᱟ ᱱᱚᱰᱮ ᱧᱮᱞ ᱯᱮ, ᱱᱚᱰᱮ ᱪᱮᱫ ᱦᱚᱸ ᱱᱚᱰᱮ ᱱᱟᱜ ᱤᱠᱩᱭᱮᱥᱚᱱ ᱫᱚ ᱵᱟᱹᱧ ᱵᱮᱱᱟᱣ ᱞᱮᱜᱼᱟ᱾ ᱢᱤᱫᱴᱮᱱ ᱟᱨ ᱢᱤᱫᱴᱮᱱ ᱥᱴᱮᱯ ᱨᱮᱜᱮ ᱪᱟᱵᱟᱭᱮᱱᱟ, ᱢᱤᱫᱴᱮᱱ ᱥᱴᱮᱯ ᱨᱮᱜᱮ ᱪᱟᱵᱟᱭᱮᱱᱟ᱾ ᱱᱚᱰᱮ ᱫᱚ ᱪᱮᱫ ᱠᱟᱱᱟ ᱠᱚᱥᱪᱮᱱ, ᱪᱮᱫ ᱞᱮᱠᱟ ᱵᱚ ᱢᱮᱱᱮᱜᱼᱟ ᱡᱮ ᱢᱤᱫᱴᱮᱱ ᱱᱚᱢᱵᱚᱨ ᱨᱮᱭᱟᱜ 15% ᱵᱷᱮᱞᱩ 90 ᱦᱩᱭᱩᱜ ᱠᱟᱱᱟ, ᱚᱱᱟ ᱱᱚᱢᱵᱚᱨ ᱨᱮᱭᱟᱜ 6% ᱛᱤᱱᱟᱹᱜ ᱦᱩᱭᱩᱜᱼᱟ? ᱮᱱᱠᱷᱟᱱ ᱪᱮᱫ ᱠᱚ ᱪᱤᱠᱟᱹ ᱠᱮᱫᱟ? ᱥᱤᱫᱷᱟᱹ ᱥᱮ 90, 1% ᱫᱚ ᱦᱩᱭᱩᱜ ᱠᱟᱱᱟ 15, 6% ᱫᱚ ᱦᱩᱭᱩᱜ ᱠᱟᱱᱟ 6᱾ ᱥᱤᱫᱷᱟᱹ ᱛᱤᱱᱟᱹᱜ ᱞᱚᱜᱚᱱ ᱚᱰᱚᱠ ᱮᱱᱟ? ᱮᱵᱚᱝ ᱤᱠᱩᱣᱟᱞ ᱴᱩ 36᱾ ᱦᱮᱸ ᱪᱮ? ᱢᱤᱫᱴᱮᱱ ᱥᱴᱮᱯ ᱨᱮᱜᱮ, ᱦᱮᱸ ᱪᱮ, ᱚᱱᱟ ᱚᱨᱤᱡᱤᱱᱟᱞ ᱱᱚᱢᱵᱚᱨ ᱛᱤᱱᱟᱹᱜᱼᱟ, ᱚᱱᱟ ᱦᱚᱸ ᱵᱟᱝ ᱚᱰᱚᱠ ᱠᱟᱛᱮ ᱥᱤᱫᱷᱟᱹ ᱥᱮ ᱱᱚᱰᱮ ᱵᱚ ᱚᱰᱚᱠ᱾ ᱵᱩᱡᱷᱟᱹᱣ ᱮᱱᱟ? ᱦᱳᱭ ᱥᱟᱨ, ᱵᱩᱡᱷᱟᱹᱣ ᱮᱱᱟ᱾ ᱴᱷᱤᱠ ᱜᱮᱭᱟ? ᱛᱚ ᱱᱚᱝᱠᱟ ᱜᱮ ᱱᱟᱜ ᱦᱟᱱᱛᱮ ᱡᱟᱦᱟᱸ ᱠᱚᱥᱮ ᱱᱟᱜ ᱱᱚᱝᱠᱟ ᱱᱟᱜ ᱠᱚᱨᱟᱣ ᱤᱫᱤᱭᱟᱵᱚ, ᱩᱱ ᱡᱚᱦᱚᱜ ᱟᱹᱰᱤ ᱜᱚᱴᱟᱝ ᱨᱮ ᱱᱟᱜ ᱱᱚᱣᱟ ᱤᱭᱟᱹ ᱠᱚ ᱤᱭᱩᱡᱽ ᱫᱟᱲᱮᱭᱟᱜᱼᱟ ᱵᱚ, ᱤᱭᱩᱱᱤᱴᱟᱨᱤ ᱢᱮᱛᱷᱚᱰ ᱠᱚ, ᱱᱚᱣᱟ ᱡᱟᱦᱟᱸ ᱵᱳᱴ ᱮᱱᱰ ᱥᱴᱨᱤᱢ, ᱱᱚᱣᱟ ᱠᱚᱵᱚ ᱤᱭᱩᱡᱽ ᱮᱜᱼᱟ, ᱰᱤᱥᱴᱮᱱᱥ, ᱴᱟᱭᱤᱢ, ᱚᱱᱟ ᱠᱚᱨᱮ ᱦᱚᱸ ᱤᱭᱩᱡᱽ ᱫᱟᱲᱮᱭᱟᱜᱼᱟ, ᱯᱟᱨᱥᱮᱱᱴᱮᱡᱽ ᱨᱮᱦᱚᱸ ᱤᱭᱩᱡᱽ ᱫᱟᱲᱮᱭᱟᱜᱼᱟ, ᱟᱹᱰᱤ ᱜᱚᱴᱟᱝ ᱨᱮ ᱤᱭᱩᱡᱽ ᱫᱟᱲᱮᱭᱟᱜᱼᱟ, ᱦᱮᱸ ᱪᱮ? ᱵᱩᱡᱷᱟᱹᱣ? ᱱᱮᱛᱟᱨ ᱞᱮᱠᱟᱱᱟᱜ ᱡᱚᱢᱟᱱᱟ ᱫᱚ ᱟᱵᱚ, ᱮᱠᱪᱩᱭᱮᱞᱤ ᱟᱞᱮ ᱡᱮᱛᱮ ᱞᱮ ᱯᱟᱲᱦᱟᱜ ᱠᱟᱱ ᱛᱟᱦᱮᱸᱫ, ᱱᱚᱣᱟ ᱟᱞᱡᱮᱵᱨᱟ ᱠᱚᱫᱚᱧ ᱢᱮᱛᱟ ᱵᱚᱱᱟ, ᱟᱞᱮ ᱫᱚ ᱠᱞᱟᱥ 8 ᱨᱮᱞᱮ ᱮᱦᱚᱵ ᱞᱮᱜᱼᱟ᱾ ᱱᱮᱛᱟᱨ ᱫᱚ ᱠᱞᱟᱥ 6 ᱠᱚᱨᱮ ᱠᱷᱚᱱ ᱟᱞᱡᱮᱵᱨᱟ ᱠᱚ ᱮᱦᱚᱵ ᱮᱜᱼᱟ, ᱚᱸᱰᱮ ᱠᱷᱚᱱ ᱤᱠᱩᱭᱮᱥᱚᱱ ᱠᱚ ᱥᱚᱞᱵᱷ ᱮᱜᱼᱟ᱾ ᱥᱮᱫᱟᱭ ᱫᱚ ᱚᱱᱠᱟ ᱫᱚ ᱵᱟᱝ ᱛᱟᱦᱮᱸ ᱠᱟᱱ ᱛᱟᱦᱮᱸᱫ᱾ ᱟᱞᱮ ᱡᱚᱠᱷᱚᱱ ᱤᱧ ᱩᱭᱦᱟᱹᱨ ᱛᱤᱭᱳᱜ ᱛᱟᱦᱮᱸᱫ, ᱟᱞᱮ ᱫᱚ ᱟᱞᱡᱮᱵᱨᱟ ᱠᱚᱫᱚ ᱠᱞᱟᱥ 8 ᱨᱮ ᱮᱱᱟᱝ ᱞᱮ ᱮᱦᱚᱵ ᱞᱮᱜᱼᱟ᱾ ᱛᱚ ᱩᱱ ᱡᱚᱦᱚᱜ ᱠᱚᱫᱚ ᱩᱱᱟᱹᱜ ᱚᱱᱠᱟ ᱤᱠᱩᱭᱮᱥᱚᱱ ᱥᱚᱞᱵᱷ ᱵᱟᱝ, ᱤᱠᱩᱭᱮᱥᱚᱱ ᱵᱟᱝ ᱵᱮᱱᱟᱣ ᱠᱟᱛᱮ ᱥᱤᱫᱷᱟᱹ ᱥᱤᱫᱷᱟᱹ ᱱᱚᱝᱠᱟ ᱦᱚᱸᱠᱚ ᱚᱰᱚᱠ ᱛᱟᱦᱮᱸᱫ, ᱦᱮᱸ ᱪᱮ? ᱴᱷᱤᱠ ᱜᱮᱭᱟ? ᱛᱚ ᱛᱮᱦᱮᱧ ᱫᱚ ᱛᱟᱵᱚᱱ ᱱᱚᱜᱼᱚ ᱱᱚᱝᱠᱟ, ᱱᱚᱣᱟ ᱤᱭᱩᱱᱤᱴᱟᱨᱤ ᱢᱮᱛᱷᱚᱰ ᱪᱮᱛᱟᱱ ᱨᱮ ᱵᱮᱥᱤᱠ ᱤᱧ ᱵᱩᱡᱷᱟᱹᱣ ᱠᱟᱱᱟ᱾ ᱦᱟᱱᱛᱮ ᱱᱟᱜ ᱱᱚᱣᱟ ᱨᱮ ᱤᱭᱩᱡᱽ ᱫᱚ ᱟᱨ ᱟᱵᱚ ᱤᱭᱟᱹᱭᱟ, ᱮᱴᱟᱜᱟᱜ ᱠᱷᱚᱱᱟᱜ ᱡᱮᱛᱮ ᱵᱚᱲᱚ ᱠᱚᱨᱟᱣᱟ, ᱩᱱ ᱡᱚᱦᱚᱜ ᱱᱟᱜ ᱱᱚᱣᱟ ᱠᱚᱵᱚ ᱤᱭᱩᱡᱽ ᱤᱫᱤᱭᱟ, ᱟᱨ ᱩᱱ ᱡᱚᱦᱚᱜ ᱪᱮᱫ ᱞᱮᱠᱟᱭ ᱠᱟᱹᱢᱤ ᱠᱟᱱᱟ ᱟᱨ ᱵᱚ ᱠᱚᱨᱟᱣ ᱤᱫᱤᱭᱟ᱾ ᱴᱷᱤᱠ ᱜᱮᱭᱟ? ᱴᱷᱤᱠ ᱜᱮᱭᱟ ᱥᱟᱨ᱾ ᱪᱚᱞᱚ᱾ ᱟᱹᱰᱤ ᱱᱟᱯᱟᱭ᱾ ᱦᱚᱸ, ᱟᱨ ᱜᱟᱯᱟ ᱫᱚ ᱚᱱᱟ ᱤᱭᱟᱹ ᱵᱚᱱ ᱧᱮᱞᱟ, ᱚᱱᱟ ᱟᱵᱷᱨᱮᱡᱽ ᱵᱚᱱ ᱧᱮᱞᱟ, ᱴᱷᱤᱠ ᱜᱮᱭᱟ? ᱟᱪᱪᱷᱟ, ᱧᱮᱞ ᱯᱮ, ᱱᱚᱰᱮ ᱫᱚ ᱦᱟᱸᱜ ᱜᱚᱱᱤᱛ ᱫᱚ ᱟᱹᱰᱤ ᱥᱤᱥᱴᱮᱢᱮᱴᱤᱠᱟᱞᱤ ᱵᱚ ᱠᱚᱨᱟᱣ ᱫᱟᱲᱮᱭᱟᱜᱼᱟ᱾ ᱴᱷᱤᱠ ᱜᱮᱭᱟ, ᱱᱚᱰᱮ ᱫᱚ ᱟᱵᱚ ᱢᱟᱞᱴᱤᱯᱚᱞ ᱪᱚᱭᱮᱥ ᱠᱚᱥᱪᱮᱱ ᱠᱟᱱᱟ, ᱴᱟᱭᱤᱢ ᱠᱚᱱᱥᱴᱮᱱᱴ ᱦᱚᱸ ᱛᱟᱦᱮᱱᱟ᱾ ᱪᱮᱫ ᱞᱮᱠᱟᱨᱮ ᱜᱚᱱᱤᱛ ᱞᱚᱜᱚᱱ ᱵᱚ ᱠᱚᱨᱟᱣᱟ, ᱚᱱᱟ ᱵᱚ ᱪᱮᱥᱴᱟᱭᱟ᱾ ᱟᱨ ᱪᱮᱠᱟᱛᱮ ᱱᱟᱦᱟᱜ ᱴᱟᱭᱤᱢ ᱟᱹᱰᱤ ᱢᱟᱨᱟᱝ ᱡᱤᱱᱤᱥ ᱠᱟᱱᱟ᱾ ᱚᱱᱟ ᱤᱫᱤ ᱠᱟᱛᱮ, ᱫᱮᱠᱷᱚ, ᱱᱚᱣᱟ RRB ᱠᱚᱨᱮ ᱱᱟᱦᱟᱜ ᱤᱧ ᱧᱮᱞ ᱮᱫᱟ, ᱚᱱᱟ ᱠᱚᱨᱮ ᱫᱚ ᱴᱟᱭᱤᱢ ᱯᱟᱞᱮ ᱛᱤᱱᱟᱹᱜ ᱜᱟᱱ, ᱪᱮᱫ ᱞᱮᱠᱟ ᱠᱚ ᱮᱢᱚᱜ ᱠᱟᱱᱟ ᱵᱟᱹᱧ ᱵᱟᱰᱟᱭᱟ᱾ ᱦᱟᱞᱟᱸᱠᱤ ᱤᱧ ᱦᱚᱸ ᱨᱮᱞᱣᱮ ᱠᱚᱨᱮ ᱯᱚᱨᱤᱠᱠᱷᱟᱧ ᱮᱢ ᱞᱮᱫ ᱜᱮᱭᱟ᱾ ᱤᱵᱷᱮᱱ ᱵᱮᱝᱠᱤᱝ ᱠᱚᱦᱚᱸ ᱟᱯᱮ ᱯᱮ ᱧᱮᱞᱮᱜᱼᱟ ᱛᱤᱱᱟᱹᱜ ᱥᱚᱨᱴ ᱴᱟᱭᱤᱢ ᱠᱚ ᱮᱢᱚᱜ ᱠᱟᱱᱟ, ᱵᱩᱡᱷᱟᱹᱣ? ᱚᱸᱰᱮ ᱫᱚ ᱟᱹᱰᱤ ᱟᱢ ᱥᱚᱨᱴᱠᱟᱴ ᱛᱟᱹᱨᱤᱠᱟ ᱛᱮ ᱠᱚᱨᱟᱣ ᱛᱮ ᱦᱩᱭᱩᱜᱼᱟ, ᱵᱟᱴ ᱵᱮᱥᱤᱠ ᱛᱟᱢ ᱠᱚᱱᱥᱮᱯᱴ, ᱵᱮᱥᱤᱠ ᱯᱷᱟᱱᱰᱟ ᱡᱩᱫᱤ ᱠᱞᱤᱭᱟᱨ ᱛᱟᱦᱮᱱᱟ, ᱮᱱᱠᱷᱟᱱ ᱫᱚ ᱟᱹᱰᱤ ᱞᱚᱜᱚᱱᱮᱢ ᱠᱚᱨᱟᱣ ᱫᱟᱲᱮᱭᱟᱜᱼᱟ᱾ ᱦᱮᱸ ᱪᱮ? ᱱᱚᱰᱮ ᱪᱮᱫ ᱞᱮᱠᱟ ᱰᱤᱯᱷᱟᱨᱮᱱᱴ ᱣᱮ ᱛᱮᱵᱚ ᱠᱚᱨᱟᱣᱟ, ᱚᱱᱟ ᱠᱚ ᱠᱟᱹᱴᱤᱡ ᱪᱮᱫ ᱢᱟ, ᱴᱷᱤᱠ ᱜᱮᱭᱟ? ᱦᱳᱭ ᱥᱟᱨ, ᱴᱷᱤᱠ ᱜᱮᱭᱟ᱾ ᱪᱚᱞᱚ᱾ ᱟᱪᱪᱷᱟ ᱥᱟᱨ, ᱟᱹᱵᱤᱱᱟᱜ ᱠᱞᱟᱥ ᱪᱟᱵᱟᱭᱮᱱ ᱠᱷᱟᱱ ᱱᱤᱛᱚᱜ ᱱᱟᱦᱟᱜ ᱛᱮᱦᱮᱧ ᱡᱟᱦᱟᱸ ᱠᱚ ᱠᱚᱥᱪᱮᱱ ᱠᱚ ᱦᱮᱡ ᱞᱮᱱᱟ, ᱛᱮᱦᱮᱧ ᱢᱟ ᱱᱟᱦᱟᱜ ᱮᱠᱡᱟᱢ ᱥᱮᱱᱴᱟᱨ ᱨᱮᱞᱤᱧ ᱛᱟᱦᱮᱸ ᱠᱟᱱᱟ, ᱛᱚ ᱚᱱᱟᱞᱤᱧ ᱠᱟᱞᱮᱠᱴ ᱞᱮᱜᱼᱟ, ᱚᱱᱟ ᱠᱷᱚᱱ ᱱᱟᱦᱟᱜ ᱰᱤᱥᱠᱟᱥᱚᱱ ᱦᱩᱭᱩᱜᱼᱟ᱾ ᱟᱫᱚ ᱚᱱᱟ ᱰᱤᱥᱠᱟᱥᱚᱱ ᱵᱷᱤᱛᱤᱨ ᱨᱮ ᱢᱤᱫᱴᱤᱡ ᱠᱚᱥᱪᱮᱱ ᱠᱟᱱᱟ, ᱡᱟᱦᱟᱸ ᱯᱟᱞᱮᱫ ᱟᱹᱵᱤᱱ ᱵᱮᱥ ᱞᱮᱠᱟ ᱵᱤᱱ ᱵᱟᱲᱟᱭᱟᱵᱤᱱ, ᱱᱚᱣᱟ ᱫᱚ ᱤᱠᱳᱱᱚᱢᱤ ᱨᱤᱞᱮᱴᱮᱰ ᱠᱟᱱᱟ᱾ ᱛᱚ ᱚᱱᱟ ᱞᱤᱧ ᱞᱟᱹᱭᱮᱜᱼᱟ ᱱᱟᱦᱟᱜ, ᱚᱱᱟ ᱟᱹᱵᱤᱱ ᱠᱟᱹᱡ ᱱᱟᱦᱟᱜ ᱱᱟᱥᱮ ᱰᱤᱥᱠᱟᱥ ᱧᱚᱜ ᱵᱤᱱ, ᱛᱟᱨᱯᱚᱨᱮ ᱫᱚ ᱟᱹᱵᱤᱱ ᱛᱟᱭᱚᱢ ᱫᱤᱱ ᱞᱮᱯᱴᱚᱯ ᱴᱷᱤᱠ ᱵᱤᱱ, ᱦᱮᱸ᱾ ᱞᱟᱹᱭ ᱵᱤᱱ ᱱᱟᱦᱟᱜ, ᱡᱩᱫᱤ ᱫᱟᱲᱮᱭᱟᱜ ᱠᱷᱟᱱ ᱵᱤᱱ ᱞᱟᱹᱭ ᱜᱚᱫᱟ, ᱟᱨ ᱡᱩᱫᱤ ᱵᱟᱹᱞᱤᱧ ᱤᱭᱟᱹ ᱟᱠᱟᱫ ᱮᱱᱠᱷᱟᱱ ᱦᱟᱸᱜ ᱞᱤᱧ, ᱵᱟᱹᱞᱤᱧ ᱞᱟᱹᱭ ᱫᱟᱲᱮᱭᱟᱜ ᱠᱷᱟᱱ ᱫᱚ ᱱᱟᱦᱟᱜ ᱞᱤᱧ ᱟᱹᱵᱤᱱᱟᱜ ᱨᱤᱞᱮᱴᱮᱰ ᱠᱟᱱᱟ ᱱᱟᱦᱟᱜ, ᱚᱱᱟ ᱨᱮᱱᱟᱜ ᱮᱱᱥᱟᱨ ᱪᱮᱫ ᱠᱟᱱᱟ ᱱᱟᱦᱟᱜ, ᱚᱱᱟ ᱦᱚᱸᱞᱤᱧ ᱞᱟᱹᱭᱮᱫ ᱜᱮᱭᱟ᱾ ᱠᱚᱥᱪᱮᱱ ᱮᱠᱪᱩᱭᱮᱞᱤ ᱱᱚᱣᱟ ᱛᱟᱦᱮᱸ ᱠᱟᱱᱟ, what is the difference between economic growth and economic development? ᱛᱚ ᱚᱱᱟ ᱨᱮᱱᱟᱜ ᱚᱯᱥᱚᱱ ᱛᱟᱦᱮᱸ ᱠᱟᱱᱟ, ᱚᱯᱥᱚᱱ ᱫᱚ ᱱᱟᱦᱟᱜ ᱵᱟᱹᱞᱤᱧ ᱩᱭᱦᱟᱹᱨ ᱫᱟᱲᱮ ᱟᱠᱟᱣᱫᱟ᱾ ᱛᱚ ᱟᱹᱞᱤᱧ ᱡᱟᱦᱟᱱᱟᱜ ᱜᱩᱜᱚᱞ ᱠᱷᱚᱱ ᱞᱤᱧ ᱧᱮᱞ ᱠᱮᱜᱼᱟ, ᱧᱟᱢ ᱠᱮᱜᱼᱟ ᱞᱤᱧ, ᱚᱱᱟᱨᱮ ᱱᱚᱝᱠᱟ ᱚᱞ ᱟᱠᱟᱱᱟ, economic growth is a quantitative measure of a country's economic output, while economic development is a broader concept that consider quality of life. ᱢᱟᱱᱮ ᱫᱚ ᱱᱟᱦᱟᱜ, ᱱᱚᱣᱟ ᱟᱹᱵᱤᱱ ᱠᱟᱹᱡ ᱵᱩᱡᱷᱟᱹᱣ ᱧᱚᱜ ᱵᱤᱱ, ᱦᱳᱭ, ᱦᱳᱭ᱾ Yes, yes, yes. Economic growth and economic development. Economic growth and economic development ᱨᱮᱱᱟᱜ ᱤᱧ ᱢᱮᱱᱟ, ᱦᱮᱸ ᱥᱮ? ᱢᱤᱫᱴᱟᱝ ᱫᱚ ᱜᱨᱳᱛᱷ ᱟᱨ ᱢᱤᱫᱴᱟᱝ ᱫᱚ ᱢᱮᱱᱟᱜᱼᱟ ᱰᱮᱵᱷᱞᱚᱯᱢᱮᱱᱴ᱾ Growth and development. ᱦᱮᱸ ᱪᱮ? ᱜᱨᱳᱛᱷ, ᱱᱚᱣᱟ ᱫᱚ ᱪᱮᱫ ᱢᱮᱱᱛᱮ ᱠᱣᱟᱱᱴᱤᱴᱮᱴᱤᱵᱷ᱾ ᱠᱣᱟᱱᱴᱤᱴᱮᱴᱤᱵᱷ ᱢᱟᱱᱮ ᱟᱵᱚ ᱱᱚᱣᱟ ᱫᱚᱵᱚ ᱤᱭᱟᱹ ᱫᱟᱲᱮᱭᱟᱜᱼᱟ ᱪᱮᱫ ᱞᱮᱠᱟ ᱜᱨᱳᱛᱷ ᱦᱩᱭᱩᱜ ᱠᱟᱱᱟ᱾ ᱟᱵᱚ ᱤᱠᱳᱱᱚᱢᱤ, ᱟᱵᱚ ᱢᱮᱱᱟ ᱡᱤᱰᱤᱯᱤ ᱜᱨᱳᱛᱷ ᱠᱚᱵᱚᱱ ᱟᱸᱡᱚᱢᱮᱜᱼᱟ, ᱡᱤᱰᱤᱯᱤ, ᱜᱨᱚᱥ, ᱡᱤᱰᱤᱯᱤ ᱨᱮᱭᱟᱜ ᱯᱷᱩᱞ ᱯᱷᱚᱨᱢ ᱫᱚ ᱪᱮᱫ ᱠᱟᱱᱟ ᱢᱟᱥᱮ? Gross domestic product. Gross domestic. ᱦᱮᱸ ᱪᱮ? ᱟᱵᱚ ᱤᱠᱳᱱᱚᱢᱤ ᱜᱨᱳ ᱠᱟᱱᱟ ᱪᱮ ᱵᱟᱝᱟ, ᱚᱱᱟ ᱵᱚ ᱡᱚᱠᱷᱟ ᱫᱟᱲᱮᱭᱟᱜᱼᱟ, ᱚᱱᱟ ᱵᱚ ᱱᱟᱯᱚ ᱫᱟᱲᱮᱭᱟᱜᱼᱟ, ᱱᱚᱣᱟ ᱤᱫᱤ ᱠᱟᱛᱮ, ᱡᱤᱰᱤᱯᱤ ᱤᱫᱤ ᱠᱟᱛᱮ᱾ ᱢᱟᱱᱮ ᱪᱮᱫ ᱠᱟᱱᱟ ᱱᱟ, ᱟᱵᱚ ᱟᱹᱰᱤ ᱜᱟᱱ ᱤᱭᱟᱹ ᱠᱚᱢᱯᱞᱤᱠᱮᱴ ᱵᱟᱝ ᱠᱟᱛᱮ ᱱᱚᱝᱠᱟ ᱵᱚ ᱩᱭᱦᱟᱹᱨ ᱢᱟ, ᱟᱵᱚ ᱡᱩᱫᱤ ᱚᱲᱟᱜ ᱨᱮᱧ ᱤᱭᱟᱹᱭᱮᱫᱟ, ᱪᱟᱥ ᱤᱭᱟᱹᱧ, ᱟᱞᱮᱭᱟᱜ ᱰᱮᱵᱷᱞᱚᱯᱢᱮᱱᱴ ᱦᱩᱭᱩᱜ ᱠᱟᱱᱟ ᱪᱮ ᱵᱟᱝ, ᱵᱟᱝᱟ, ᱮᱱᱠᱷᱟᱱ ᱫᱚ ᱪᱮᱫ ᱞᱮᱠᱟᱨᱤᱧ ᱵᱟᱲᱟᱭ ᱫᱟᱲᱮᱭᱟᱜᱼᱟ ᱟᱞᱮᱭᱟᱜ ᱰᱮᱵᱷᱞᱚᱯᱢᱮᱱᱴ ᱦᱩᱭᱩᱜ ᱠᱟᱱᱟ ᱪᱮ ᱵᱟᱝᱟ? ᱮᱱᱠᱷᱟᱱ ᱪᱮᱫ ᱤᱧ ᱪᱤᱠᱟᱹᱭᱟ? ᱟᱞᱮ ᱢᱤᱫ ᱥᱮᱨᱢᱟ ᱨᱮ ᱛᱤᱱᱟᱹᱜ ᱦᱩᱲᱩ ᱪᱟᱣᱞᱮ ᱵᱟᱸᱫᱤᱭᱮᱫᱼᱟ ᱞᱮ, ᱟᱨ ᱛᱤᱱᱟᱹᱜ ᱦᱟᱱᱛᱮ ᱠᱷᱚᱱ ᱞᱮ ᱠᱟᱢᱟᱣᱮᱫᱼᱟ, ᱦᱮᱸ ᱪᱮ? ᱟᱨ ᱫᱤᱱ ᱠᱟᱞᱚᱢ ᱛᱤᱱᱟᱹᱜ ᱞᱮ ᱵᱟᱸᱫᱤ ᱞᱮᱜᱼᱟ, ᱛᱤᱱᱟᱹᱜ ᱞᱮ ᱠᱟᱢᱟᱣ ᱞᱮᱜᱼᱟ, ᱚᱱᱟ ᱥᱟᱞᱟᱜ ᱤᱧ ᱠᱚᱢᱯᱮᱭᱟᱨᱟ, ᱮᱱᱠᱷᱟᱱ ᱢᱮᱛᱷᱢᱮᱴᱤᱠᱟᱞᱤ ᱠᱚᱢᱯᱮᱭᱟᱨ ᱫᱟᱲᱮᱭᱟᱜᱼᱟ᱾ ᱪᱮ ᱵᱟᱹᱧ ᱠᱚᱢᱯᱮᱭᱟᱨ ᱫᱟᱲᱮᱭᱟᱜᱼᱟ ᱢᱟᱥᱮ? ᱫᱤᱱ ᱠᱟᱞᱚᱢ ᱛᱤᱱᱟᱹᱜ ᱞᱮ ᱵᱟᱸᱫᱤ ᱞᱮᱜᱼᱟ, ᱫᱤᱱ ᱠᱟᱞᱚᱢ ᱛᱤᱱᱟᱹᱜ ᱞᱮ ᱴᱟᱠᱟ ᱞᱮ ᱟᱨᱡᱟᱣ ᱞᱮᱜᱼᱟ, ᱮᱢᱟᱱ ᱛᱮᱭᱟᱜ ᱨᱚᱦᱚᱭ ᱠᱟᱛᱮ, ᱵᱮᱸᱜᱟᱲ ᱠᱚᱞᱮ ᱨᱚᱦᱚᱭ ᱠᱮᱜᱼᱟ, ᱡᱟᱦᱟᱱᱟᱜ ᱜᱮ, ᱚᱱᱟ ᱟᱨ ᱱᱚᱣᱟ ᱵᱟᱸᱫᱤ ᱠᱚ, ᱦᱩᱲᱩ ᱠᱚ ᱵᱟᱸᱫᱤ ᱫᱤᱱ ᱠᱟᱞᱚᱢ ᱱᱤᱱᱟᱹᱜ ᱜᱮ ᱞᱮᱜᱼᱟ, ᱟᱨ ᱱᱮᱥ ᱛᱤᱱᱟᱹᱜ ᱞᱮ ᱵᱟᱸᱫᱤ ᱠᱮᱜᱼᱟ, ᱱᱮᱥ ᱛᱤᱱᱟᱹᱜ ᱞᱮ ᱤᱭᱟᱹ ᱞᱮᱜᱼᱟ, ᱮᱱᱠᱷᱟᱱ ᱢᱮᱛᱷᱢᱮᱴᱤᱠᱟᱞᱤ ᱠᱚᱢᱯᱮᱭᱟᱨ ᱫᱟᱲᱮᱭᱟᱜᱼᱟ ᱪᱮ ᱵᱟᱝ ᱢᱟᱥᱮ? ᱚᱱᱟ ᱨᱮᱭᱟᱜ ᱵᱷᱮᱞᱩᱧ ᱚᱰᱚᱠᱟ, ᱵᱟᱸᱫᱤ ᱦᱩᱲᱩ ᱨᱮᱭᱟᱜ ᱵᱷᱮᱞᱩ ᱦᱚᱸᱧ ᱚᱰᱚᱠᱟ, ᱟᱨ ᱢᱟ ᱴᱟᱠᱟ ᱢᱟ ᱢᱮᱱᱟᱜ ᱜᱮᱭᱟ, ᱚᱱᱟ ᱵᱷᱮᱞᱩᱧ ᱚᱰᱚᱠᱟ, ᱱᱟᱛᱮ ᱦᱚᱸ ᱵᱷᱮᱞᱩᱧ ᱚᱰᱚᱠᱟ, ᱠᱚᱢᱯᱮᱭᱟᱨ ᱫᱟᱲᱮᱭᱟᱜᱼᱟ ᱪᱮ ᱵᱟᱝᱟ ᱜᱨᱳᱛᱷ? ᱦᱮᱸ ᱪᱮ? ᱥᱤᱢᱤᱞᱟᱨᱞᱤ, ᱡᱤᱰᱤᱯᱤ, ᱜᱨᱚᱥ ᱰᱚᱢᱮᱥᱴᱤᱠ ᱯᱨᱚᱰᱟᱠᱴ ᱫᱚ ᱪᱮᱫ ᱦᱩᱭᱩᱜ ᱠᱟᱱᱟ? ᱟᱵᱚ ᱫᱤᱥᱚᱢ ᱨᱮ ᱛᱤᱱᱟᱹᱜ ᱜᱩᱰᱥ ᱵᱟᱝᱠᱷᱟᱱ ᱥᱟᱨᱵᱷᱤᱥ ᱛᱟᱵᱚ ᱟᱵᱚ ᱵᱚ ᱡᱮᱱᱟᱨᱮᱴ ᱮᱜᱼᱟ, ᱚᱱᱟ ᱵᱷᱮᱞᱩ ᱠᱟᱱᱟ᱾ ᱟᱨ ᱫᱤᱱ ᱠᱟᱞᱚᱢ ᱠᱚᱢᱯᱮᱨᱤᱡᱚᱱ ᱨᱮ ᱛᱤᱱᱟᱹᱜ ᱛᱟᱵᱚ ᱵᱤᱥᱛᱤ ᱦᱩᱭᱩᱜ ᱠᱟᱱᱟ, ᱮᱱᱠᱷᱟᱱ ᱯᱟᱨᱥᱮᱱᱴᱮᱡᱽ ᱴᱟᱨᱢ ᱨᱮ ᱢᱮᱱ ᱫᱟᱲᱮᱭᱟᱜᱼᱟ ᱛᱤᱱᱟᱹᱜ ᱛᱟᱵᱚ ᱤᱠᱳᱱᱚᱢᱤᱠ ᱜᱨᱳᱛᱷ᱾